ᱤᱧ ᱯᱨᱚᱵᱷᱟᱛ ᱴᱩᱰᱩ ᱫᱚ ᱡᱚᱠᱷᱚᱱ ᱱᱚᱣᱟ ᱵᱟᱝᱞᱟᱫᱮᱥ ᱨᱮᱭᱟᱜ ᱤᱛᱤᱦᱟᱥ ᱨᱮ ᱯᱨᱚᱛᱷᱚᱢ ᱥᱩᱯᱨᱤᱢ ᱠᱳᱨᱴ ᱨᱮᱱ ᱟᱭᱤᱱᱡᱤᱵᱤᱧ ᱦᱩᱭᱱᱟ, ᱤᱧ ᱫᱚ ᱠᱤᱱᱛᱩ ᱚᱸᱰᱮ ᱫᱚ ᱫᱷᱚᱨᱚᱢ ᱦᱚᱸ ᱵᱟᱠᱚ ᱩᱞᱞᱮᱠᱷ ᱞᱮᱫ ᱛᱤᱧᱟ᱾ ᱤᱧᱟᱹᱜ ᱫᱚ ᱪᱮᱫ ᱠᱚ ᱩᱞᱞᱮᱠᱷ ᱠᱮᱫᱟ ᱡᱮ ᱵᱟᱝᱞᱟᱫᱮᱥ ᱨᱮ ᱢᱟᱱᱮ ᱥᱟᱶᱛᱟᱞ ᱡᱚᱱᱚᱜᱳᱥᱴᱤ ᱯᱨᱚᱛᱷᱚᱢ ᱥᱩᱯᱨᱤᱢ ᱠᱳᱨᱴ ᱨᱮᱱ ᱟᱭᱤᱱᱡᱤᱵᱤ᱾ ᱱᱤᱭᱟᱹ ᱩᱫᱟᱦᱚᱨᱚᱱ ᱮᱢ ᱮᱢ ᱠᱮᱫᱟ, ᱱᱤᱭᱟᱹ ᱩᱫᱟᱦᱚᱨᱚᱱ ᱵᱮᱥ ᱠᱚᱭᱮᱠᱴᱤᱢ ᱮᱢ ᱠᱮᱫᱟ᱾ ᱛᱚ ᱱᱤᱭᱟᱹ ᱡᱟᱭᱜᱟ ᱨᱮ ᱟᱢᱟᱜ ᱠᱟᱛᱷᱟ ᱛᱮᱜᱤᱧ ᱦᱮᱡ ᱮᱱᱟ ᱤᱧ ᱢᱟ, ᱡᱮ ᱡᱟᱹᱛᱤ ᱫᱚ ᱠᱷᱟᱹᱞᱤ ᱡᱟᱱᱟᱢ ᱥᱩᱢᱩᱝ ᱛᱮᱫᱚ ᱡᱟᱹᱛᱤ ᱫᱚ ᱵᱟᱝ ᱠᱟᱱᱟ ᱵᱚᱱ ᱛᱚ᱾ ᱡᱟᱹᱛᱤ ᱨᱮᱱᱟᱜ ᱵᱮᱠᱠᱷᱟ ᱠᱚᱨᱛᱮ ᱜᱮ ᱟᱢ ᱜᱮᱢ ᱞᱟᱹᱭ ᱠᱮᱫ ᱛᱟᱵᱚᱱᱟ, ᱤᱛᱤᱦᱟᱥ ᱨᱮᱱᱟᱜ ᱠᱟᱛᱷᱟᱢ ᱞᱟᱹᱭ ᱠᱮᱫᱟ, ᱡᱚᱱᱢᱚ ᱨᱮᱱᱟᱜ ᱠᱟᱛᱷᱟᱢ ᱞᱟᱹᱭ ᱠᱮᱫᱟ, ᱥᱚᱝᱥᱠᱨᱤᱛᱤ ᱨᱮᱱᱟᱜ, ᱵᱷᱟᱥᱟ ᱨᱮᱱᱟᱜ ᱠᱟᱛᱷᱟᱢ ᱞᱟᱹᱭ ᱠᱮᱫᱟ᱾ ᱮᱠᱷᱚᱱ ᱢᱤᱫᱴᱮᱡ ᱚᱝᱥᱚ ᱵᱟᱹᱜᱤ ᱠᱟᱛᱮ ᱠᱷᱟᱹᱞᱤ ᱢᱤᱫᱴᱮᱡ ᱚᱝᱥᱚ ᱛᱮ ᱢᱤᱫ ᱦᱚᱲ ᱡᱟᱹᱛᱤ ᱦᱩᱭᱩᱜᱼᱟ? ᱥᱮ ᱱᱤᱭᱟᱹ ᱠᱚ ᱡᱚᱛᱚ ᱢᱤᱞᱮ ᱜᱮ ᱢᱤᱫ ᱦᱚᱲ ᱫᱚ ᱡᱟᱹᱛᱤ ᱫᱚᱵᱚᱱ ᱢᱟᱱᱟᱣᱮᱭᱟ? ᱟᱢ ᱚᱸᱰᱮ ᱯᱨᱚᱵᱷᱟᱛ ᱴᱩᱰᱩ ᱧᱩᱛᱩᱢᱮᱢ ᱵᱮᱵᱚᱦᱟᱨ ᱠᱟᱜ ᱠᱟᱨᱚᱱ ᱛᱮᱜᱮ ᱟᱢ ᱥᱟᱱᱛᱟᱞ ᱦᱤᱥᱟᱹᱵ ᱛᱮᱠᱚ ᱯᱚᱨᱤᱪᱚᱭᱮᱫ ᱢᱮᱭᱟ᱾ ᱟᱸᱡᱚᱢᱚᱜ ᱠᱟᱱᱟ ᱥᱮ ᱵᱟᱝ? ᱦᱮᱞᱳ, ᱮᱴᱟᱜ ᱦᱚᱲ ᱠᱚᱦᱚᱸ ᱯᱮ ᱟᱸᱡᱚᱢ ᱫᱟ ᱥᱮ ᱵᱟᱝ? ᱦᱮᱞᱳ, ᱱᱮᱴᱣᱟᱨᱠ ᱯᱟᱥᱮᱡ ᱰᱤᱥᱴᱟᱨᱵ ᱧᱚᱜ ᱠᱟᱱᱟ᱾ ᱟᱸᱡᱚᱢ ᱧᱟᱢᱚᱜ ᱠᱟᱱᱟ ᱥᱮ ᱵᱟᱝ? ᱟᱢᱮᱢ ᱟᱸᱡᱚᱢ ᱧᱟᱢ, ᱟᱢᱟᱜ ᱨᱚᱲ ᱵᱟᱹᱧ ᱟᱸᱡᱚᱢ ᱧᱟᱢ ᱮᱫᱟ᱾ ᱟᱪᱪᱷᱟ, ᱤᱧ ᱞᱟᱹᱭ ᱮᱫᱟ ᱡᱮᱴᱟ, ᱡᱮ ᱯᱨᱚᱵᱷᱟᱛ ᱫᱟ ᱡᱮᱴᱟ ᱠᱳᱨᱴ ᱨᱮ, ᱢᱟᱱᱮ ᱥᱩᱯᱨᱤᱢ ᱠᱳᱨᱴ ᱨᱮᱱ ᱩᱠᱤᱞ ᱦᱤᱥᱟᱹᱵ ᱛᱮ ᱡᱮᱴᱟ ᱠᱚ ᱯᱚᱨᱤᱪᱤᱛᱚ ᱟᱠᱟᱫᱮ ᱡᱮ ᱡᱟᱭᱜᱟ ᱨᱮ, ᱥᱮᱴᱟ ᱨᱮᱱᱟᱜ ᱢᱤᱫᱴᱮᱡ ᱜᱮ ᱠᱟᱨᱚᱱ, ᱥᱮᱴᱟ ᱫᱚ ᱦᱩᱭᱩᱜ ᱠᱟᱱᱟ ᱚᱸᱰᱮ ᱯᱟᱹᱨᱤᱥ ᱮᱢ ᱵᱮᱵᱚᱦᱟᱨ ᱠᱟᱫᱟ, ᱡᱮ ᱯᱨᱚᱵᱷᱟᱛ ᱴᱩᱰᱩ᱾ ᱮᱠᱷᱚᱱ ᱯᱟᱹᱨᱤᱥ ᱨᱮᱱᱟᱜ ᱡᱩᱫᱤ ᱟᱢ ᱛᱤᱦᱤᱧ ᱵᱚᱱ ᱧᱮᱞ ᱞᱮᱠᱷᱟᱡ, ᱯᱟᱹᱨᱤᱥ ᱫᱚ ᱠᱤᱱᱛᱩ ᱥᱟᱝᱥᱠᱨᱤᱛᱤᱠ ᱢᱤᱫᱴᱮᱡ ᱩᱯᱟᱫᱟᱱ ᱠᱟᱱᱟ, ᱡᱮᱴᱟᱨ ᱥᱟᱛᱮ ᱫᱷᱚᱨᱚᱢ ᱨᱮᱱᱟᱜ ᱥᱚᱢᱯᱚᱨᱠᱚ ᱦᱚᱸ ᱢᱮᱱᱟᱜᱼᱟ᱾ ᱮᱠᱷᱚᱱ ᱱᱤᱭᱟᱹ ᱡᱟᱭᱜᱟ ᱨᱮ ᱨᱚᱲ ᱵᱟᱝ ᱟᱸᱡᱚᱢᱚᱜ ᱠᱟᱱᱟ, ᱩᱱᱤᱭᱟᱜ ᱨᱮᱥᱯᱚᱱᱥ ᱵᱟᱹᱧ ᱵᱟᱲᱟᱭ, ᱟᱸᱡᱚᱢ ᱧᱟᱢ ᱮᱫᱟ᱾ ᱟᱸᱡᱚᱢ ᱧᱟᱢ ᱫᱟᱢ ᱥᱮ ᱵᱟᱝ? ᱩᱱᱤᱭᱟᱜ ᱞᱟᱭᱤᱱ ᱠᱟᱴᱟᱣ ᱠᱟᱱᱟ᱾ ᱩᱱᱤ ᱡᱮ ᱥᱚᱝᱡᱳᱜᱽ ᱨᱮ ᱛᱟᱦᱮᱸ ᱠᱟᱱᱟ, ᱥᱚᱝᱡᱳᱜᱽ ᱠᱟᱴᱟᱣ ᱮᱱ ᱛᱟᱭᱟ᱾ ᱨᱚᱲ ᱢᱮ ᱱᱤᱛᱚᱜ ᱫᱚ᱾ ᱦᱮᱸ᱾ ᱥᱚᱨᱤ, ᱱᱮᱴ ᱨᱮᱭᱟᱜ ᱛᱤᱭᱟᱜ ᱯᱨᱚᱵᱞᱮᱢ ᱦᱩᱭᱩᱜ ᱠᱟᱱᱟ᱾ ᱟᱪᱪᱷᱟ, ᱤᱧ ᱡᱮᱴᱟᱧ ᱞᱟᱹᱭᱮᱫ ᱠᱟᱱ ᱛᱟᱦᱮᱱᱟ, ᱟᱪᱪᱷᱟ, ᱚᱱᱟᱧ ᱞᱟᱹᱭ ᱯᱩᱨᱟᱹᱣ ᱠᱟᱜ ᱞᱮᱜᱮ᱾ ᱟᱸᱡᱚᱢᱚᱜ ᱠᱟᱱᱟ ᱱᱤᱛᱚᱜ? ᱦᱮᱸ, ᱟᱸᱡᱚᱢᱚᱜ ᱠᱟᱱ ᱜᱮᱭᱟ᱾ ᱟᱸᱡᱚᱢ ᱧᱟᱢ ᱫᱟᱢ ᱯᱟᱥᱮᱡ? ᱤᱧ ᱡᱮᱴᱟᱧ ᱢᱮᱱᱫᱟ ᱡᱮ ᱟᱢ ᱥᱩᱯᱨᱤᱢ ᱠᱳᱨᱴ ᱨᱮ ᱥᱟᱱᱛᱟᱞ ᱦᱤᱥᱟᱹᱵ ᱛᱮᱠᱚ ᱧᱮᱞ ᱴᱷᱤᱠ ᱠᱟᱜ ᱢᱮᱭᱟ, ᱠᱤᱪᱷᱩ ᱩᱯᱟᱫᱟᱱ ᱢᱮᱱᱟᱜᱼᱟ ᱟᱢᱟᱜ ᱧᱩᱛᱩᱢ ᱨᱮ, ᱡᱮ ᱯᱨᱚᱵᱷᱟᱛ ᱴᱩᱰᱩ, ᱱᱚᱰᱮ ᱴᱩᱰᱩ ᱯᱚᱫᱚᱵᱤ ᱵᱮᱵᱚᱦᱟᱨ ᱠᱟᱜ ᱠᱟᱨᱚᱱ ᱛᱮ ᱟᱢ ᱥᱟᱱᱛᱟᱞ ᱠᱚ ᱢᱚᱱᱮ ᱠᱟᱜ ᱢᱮᱭᱟ᱾ ᱠᱤᱱᱛᱩ ᱩᱱᱠᱩ ᱫᱚ ᱡᱟᱥᱴ ᱳᱭᱴᱩᱠᱩ ᱚᱝᱥᱚ ᱧᱮᱞ ᱠᱟᱛᱮ ᱟᱢ ᱠᱚ ᱢᱚᱱᱮᱭᱮᱫ ᱢᱮᱭᱟ᱾ ᱠᱤᱱᱛᱩ ᱱᱚᱰᱮ ᱦᱚᱸ ᱡᱩᱫᱤ ᱵᱚᱱ ᱧᱮᱞ ᱞᱮᱠᱷᱟᱡ, ᱡᱮ ᱴᱩᱰᱩ ᱫᱚ ᱦᱩᱭᱩᱜ ᱠᱟᱱᱟ ᱟᱵᱚᱣᱟᱜ ᱥᱚᱝᱥᱠᱨᱤᱛᱤ ᱨᱮᱱᱟᱜ ᱢᱤᱫᱴᱮᱱ ᱚᱝᱥᱚ, ᱮᱵᱚᱝ ᱚᱱᱟ ᱥᱚᱝᱥᱠᱨᱤᱛᱤ ᱟᱵᱚᱣᱟᱜ ᱫᱷᱚᱨᱚᱢ ᱥᱟᱛᱮ ᱨᱤᱞᱮᱴᱮᱰ᱾ ᱟᱵᱚᱣᱟᱜ ᱫᱷᱚᱨᱚᱢ ᱥᱟᱛᱮ ᱨᱤᱞᱮᱴᱮᱰ ᱪᱮᱫ ᱞᱮᱠᱟ ᱢᱮᱱᱟᱜᱼᱟ? ᱴᱩᱰᱩ ᱯᱟᱹᱨᱤᱥ ᱫᱚ ᱟᱵᱚᱣᱟᱜ ᱫᱷᱚᱨᱚᱢ ᱯᱟᱹᱛᱭᱟᱹᱣ ᱞᱮᱠᱟᱛᱮ ᱡᱮ ᱢᱟᱨᱟᱝ ᱵᱩᱨᱩᱭ ᱮᱢ ᱠᱟᱜ ᱵᱚᱱᱟ᱾ ᱯᱤᱞᱪᱩ ᱵᱩᱰᱷᱤ ᱛᱟᱹᱠᱤᱱ ᱟᱹᱠᱤᱱ ᱨᱮᱱ ᱜᱤᱫᱽᱨᱟᱹ ᱡᱚᱠᱷᱚᱱ ᱟᱹᱠᱤᱱ ᱛᱟᱞᱟ ᱨᱮᱠᱤᱱ ᱵᱟᱯᱞᱟ ᱠᱮᱫ ᱠᱚᱣᱟ, ᱛᱚᱠᱷᱚᱱ ᱛᱟᱭᱚᱢ ᱫᱟᱨᱟᱢ ᱛᱮ ᱡᱟᱛᱮ ᱱᱚᱝᱠᱟᱱᱟᱜ ᱵᱟᱝ ᱦᱩᱭᱩᱜ, ᱯᱟᱹᱨᱤᱥ ᱮ ᱦᱟᱹᱴᱤᱧᱟᱜ ᱵᱚᱱᱟ᱾ ᱮᱠᱷᱚᱱ ᱱᱚᱜᱼᱚᱭ ᱡᱮ ᱯᱚᱫᱚᱵ ᱵᱮᱵᱚᱦᱟᱨ ᱫᱟ, ᱠᱤᱪᱷᱩ ᱦᱚᱲ ᱫᱷᱚᱨᱚᱢ ᱵᱚᱱ ᱵᱚᱫᱚᱞ ᱠᱮᱫᱟ, ᱦᱤᱱᱫᱩᱭ ᱱᱟᱵᱚᱱ, ᱢᱩᱥᱞᱟᱹᱭ ᱱᱟᱵᱚᱱ, ᱛᱟᱨᱯᱚᱨᱮ ᱦᱚᱸ ᱯᱚᱫᱚᱵᱤ ᱵᱚᱱ ᱵᱮᱵᱚᱦᱟᱨ ᱫᱟ᱾ ᱱᱤᱭᱟᱹ ᱦᱚᱸᱛᱚ ᱡᱳᱠᱛᱤᱠ ᱫᱚ ᱵᱟᱝ ᱠᱟᱱᱟ᱾ ᱛᱚ ᱠᱷᱟᱹᱞᱤ ᱢᱤᱫᱴᱮᱡ ᱡᱤᱱᱤᱥ ᱠᱟᱨᱚᱱ ᱛᱮᱫᱚ ᱠᱤᱱᱛᱩ ᱟᱵᱚ ᱱᱤᱭᱟᱹ ᱥᱟᱛᱮ ᱱᱚᱜᱼᱚᱭ ᱟᱵᱚᱣᱟᱜ ᱤᱛᱤᱦᱟᱥ ᱱᱚᱰᱮ ᱥᱟᱛᱮ ᱜᱮ ᱟᱢᱟᱜ ᱤᱛᱤᱦᱟᱥ ᱦᱮᱡ ᱮᱱᱟ, ᱥᱨᱤᱥᱴᱤ ᱛᱚᱛᱛᱚ ᱨᱮᱱᱟᱜ ᱡᱮᱴᱟ ᱠᱟᱛᱷᱟ ᱵᱚᱱ ᱢᱮᱱ ᱠᱟᱱᱟ, ᱚᱱᱟ ᱡᱤᱱᱤᱥ ᱦᱮᱡ ᱮᱱᱟ᱾ ᱚᱱᱟ ᱴᱩᱰᱩ ᱥᱟᱛᱮ ᱜᱮ ᱟᱵᱚᱣᱟᱜ ᱫᱷᱚᱨᱚᱢ ᱨᱮᱱᱟᱜ ᱠᱟᱛᱷᱟ ᱦᱮᱡ ᱮᱱᱟ, ᱥᱚᱝᱥᱠᱨᱤᱛᱤ ᱨᱮᱱᱟᱜ ᱠᱟᱛᱷᱟ ᱦᱮᱡ ᱮᱱᱟ, ᱟᱨ ᱵᱷᱟᱥᱟ ᱢᱟ ᱢᱮᱱᱟᱜ ᱜᱮ, ᱵᱷᱟᱥᱟᱜᱚᱛᱚ ᱩᱯᱟᱫᱟᱱ ᱢᱟ ᱢᱮᱱᱟᱜ ᱜᱮ᱾ ᱛᱟᱦᱞᱮ ᱥᱚᱵ ᱢᱤᱞᱮ ᱠᱤᱱᱛᱩ ᱟᱢᱟᱜ ᱧᱩᱛᱩᱢ ᱨᱮ ᱚᱱᱟ ᱡᱤᱱᱤᱥ ᱮ ᱯᱨᱮᱡᱮᱱᱴ ᱫᱟ᱾ ᱛᱚ ᱱᱤᱭᱟᱹ ᱯᱨᱮᱡᱮᱱᱴ, ᱱᱚᱣᱟ ᱡᱮ ᱯᱨᱮᱡᱮᱱᱴ ᱮ, ᱡᱟᱥᱴ ᱠᱷᱟᱹᱞᱤ ᱧᱩᱛᱩᱢ ᱨᱮ ᱯᱨᱮᱡᱮᱱᱴ, ᱠᱤᱱᱛᱩ ᱫᱷᱟᱨᱚᱱ ᱨᱮᱫᱚ ᱵᱟᱵᱚᱱ ᱫᱷᱟᱨᱚᱱ ᱫᱟ ᱟᱭᱢᱟ ᱦᱚᱲ᱾ ᱤᱧ ᱡᱩᱫᱤ ᱛᱤᱦᱤᱧ ᱤᱥᱟᱹᱭ ᱞᱮᱱᱠᱷᱟᱡ, ᱥᱩᱵᱷᱟᱥ ᱢᱩᱨᱢᱩ ᱜᱮ ᱡᱩᱫᱤᱧ ᱚᱞ ᱠᱷᱟᱡ, ᱚᱱᱟ ᱧᱩᱛᱩᱢ ᱫᱚ ᱠᱷᱟᱹᱞᱤ ᱧᱩᱛᱩᱢ ᱵᱮᱵᱚᱦᱟᱨ ᱦᱩᱭᱮᱱ ᱛᱤᱧᱟ᱾ ᱢᱩᱨᱢᱩ ᱨᱮᱱᱟᱜ ᱫᱷᱟᱨᱚᱱ, ᱡᱮ ᱢᱩᱨᱢᱩ ᱨᱮᱱᱟᱜ ᱵᱤᱥᱮᱥᱚᱛᱛᱚ, ᱚᱱᱟ ᱫᱚ ᱠᱤᱱᱛᱩ ᱵᱟᱹᱧ ᱫᱷᱟᱨᱚᱱ ᱞᱮᱫᱟ᱾ ᱠᱟᱨᱚᱱ ᱛᱤᱦᱤᱧ ᱢᱟᱨᱟᱝ ᱵᱩᱨᱩ ᱤᱧ ᱵᱟᱹᱧ ᱢᱟᱱᱟᱣᱮᱭᱟ, ᱛᱤᱦᱤᱧ ᱤᱧᱟᱹᱜ ᱯᱟᱹᱨᱤᱥ ᱥᱟᱛᱮ ᱡᱚᱯᱲᱟᱣ ᱡᱮᱴᱟ ᱨᱤᱛᱤ ᱱᱤᱛᱤ, ᱚᱱᱟ ᱵᱟᱹᱧ ᱢᱟᱱᱟᱣ ᱮᱫᱟ᱾ ᱠᱟᱨᱚᱱ ᱤᱥᱟᱹᱭᱚᱜ ᱠᱟᱹᱱᱟᱹᱧ ᱥᱮᱧ ᱢᱩᱥᱞᱤᱢᱚᱜ ᱠᱟᱱᱟ, ᱛᱚᱠᱷᱚᱱ ᱯᱟᱹᱨᱤᱥ ᱨᱮᱱᱟᱜ ᱜᱩᱨᱩᱛᱛᱚ ᱵᱟᱝ ᱛᱟᱦᱮᱱ ᱠᱟᱱᱟ ᱛᱚ᱾ ᱤᱥᱟᱹᱭ ᱠᱟᱛᱮ ᱟᱵᱚᱨᱮᱱ ᱦᱚᱲ ᱮᱴᱟᱜ ᱡᱟᱹᱛᱮ ᱵᱟᱯᱞᱟ ᱤᱫᱤᱭᱟ, ᱮᱴᱟᱜ ᱟᱭᱢᱟ ᱪᱮᱫ ᱪᱮᱫ ᱯᱟᱹᱨᱤᱥ, ᱢᱟᱱᱮ ᱮᱴᱟᱜ, ᱢᱟᱱᱮ ᱥᱟᱱᱛᱟᱞ ᱵᱟᱝ ᱠᱟᱱᱟ, ᱩᱱᱤ ᱵᱟᱯᱞᱟ ᱤᱫᱤᱭᱟ᱾ ᱛᱟᱦᱞᱮ ᱡᱮᱠᱷᱟᱱᱮ ᱥᱟᱱᱛᱟᱞ ᱵᱟᱝ ᱠᱟᱱᱟ, ᱩᱱᱤ ᱵᱟᱯᱞᱟ ᱤᱫᱤᱭᱟ, ᱛᱟᱦᱞᱮ ᱩᱱᱤ ᱨᱮᱱ ᱯᱨᱚᱡᱚᱱᱢᱚ ᱫᱚ ᱟᱨ ᱥᱟᱱᱛᱟᱞ ᱫᱚ ᱪᱤᱠᱟᱹ ᱛᱮᱵᱚᱱ ᱞᱮᱠᱷᱟᱭᱟ? ᱠᱩᱲᱤ ᱜᱤᱫᱽᱨᱟᱹ ᱠᱷᱟᱡ, ᱠᱩᱲᱤ ᱜᱤᱫᱽᱨᱟᱹ ᱡᱩᱫᱤ ᱮᱴᱟᱜ ᱡᱟᱹᱛ ᱨᱮ ᱵᱟᱯᱞᱟ ᱞᱮᱱᱠᱷᱟᱡ, ᱩᱱᱤ ᱫᱚ ᱟᱹᱰᱤ ᱥᱟᱯᱷᱟ ᱛᱮᱵᱚᱱ ᱢᱮᱱᱮᱫ ᱠᱟᱱ ᱡᱮ ᱩᱱᱤ ᱫᱚ ᱟᱨ ᱥᱟᱱᱛᱟᱞ ᱫᱚ ᱵᱟᱭ ᱛᱟᱦᱮᱱᱟ, ᱥᱮ ᱥᱟᱱᱛᱟᱞ ᱫᱚ ᱵᱟᱭ ᱡᱟᱱᱟᱢ ᱮᱱᱟ᱾ ᱩᱱᱤ ᱡᱩᱫᱤ ᱠᱚᱨᱢᱚᱠᱟᱨᱮ ᱵᱟᱯᱞᱟ ᱞᱮᱱᱠᱷᱟᱱ ᱠᱚᱨᱢᱚᱠᱟᱨᱮ ᱡᱟᱱᱟᱢᱮᱭᱟ᱾ ᱠᱤᱱᱛᱩ ᱡᱚᱠᱷᱚᱱ ᱠᱚᱲᱟ ᱜᱤᱫᱽᱨᱟᱹ ᱦᱚᱸ ᱮᱠᱤ ᱜᱷᱚᱴᱚᱱᱟ, ᱠᱤᱱᱛᱩ ᱢᱤᱫᱴᱮᱱ ᱠᱚᱲᱟ ᱜᱤᱫᱽᱨᱟᱹ ᱡᱩᱫᱤ, ᱤᱧ ᱡᱩᱫᱤ ᱠᱚᱨᱢᱚᱠᱟᱨ ᱢᱤᱫᱴᱮᱱ ᱠᱩᱲᱤᱧ ᱵᱟᱯᱞᱟ ᱞᱮᱠᱷᱟᱡ, ᱛᱟᱦᱞᱮ ᱟᱹᱞᱤᱧ ᱨᱮᱱ ᱜᱤᱫᱽᱨᱟᱹ ᱫᱚ ᱟᱨ ᱠᱤᱱᱛᱩ ᱡᱚᱱᱢᱚᱜᱚᱛᱚ ᱵᱷᱟᱵᱮ ᱫᱚ ᱢᱤᱫᱴᱮᱱ ᱥᱟᱱᱛᱟᱞ ᱫᱚ ᱟᱨ ᱢᱟᱱᱮ ᱥᱚᱛᱚᱵᱷᱟᱜᱽ ᱫᱚ ᱵᱟᱭ ᱫᱟᱹᱵᱤ ᱫᱟᱲᱮᱭᱟᱜᱼᱟ᱾ ᱛᱚᱠᱷᱚᱱ ᱩᱱᱤᱭᱟᱜ ᱟᱭᱢᱟ ᱡᱤᱱᱤᱥ ᱤᱭᱟᱹ ᱞᱟᱜᱟᱣᱟᱭᱟ, ᱢᱟᱱᱮ ᱚᱨᱡᱚᱱ ᱞᱟᱜᱟᱣᱟᱭᱟ᱾ ᱟᱭᱟᱜ ᱤᱛᱤᱦᱟᱥ, ᱡᱮᱴᱟ ᱟᱵᱚ ᱥᱟᱱᱛᱟᱞᱟᱜ ᱤᱛᱤᱦᱟᱥ, ᱚᱱᱟ ᱢᱟᱱᱟᱣ ᱞᱟᱜᱟᱣᱟᱭᱟ᱾ ᱡᱚᱱᱢᱚ ᱥᱩᱛᱨᱮ ᱠᱤᱪᱷᱩ ᱩᱯᱟᱫᱟᱱ ᱢᱟᱭ ᱧᱟᱢ ᱠᱟᱜ ᱜᱮ, ᱥᱚᱝᱥᱠᱨᱤᱛᱤ ᱢᱟᱱᱟᱣ ᱞᱟᱜᱟᱣᱟᱭᱟ, ᱵᱷᱟᱥᱟ ᱦᱚᱸ ᱢᱟᱱᱟᱣ ᱞᱟᱜᱟᱣᱟᱭᱟ᱾ ᱛᱚ ᱟᱢ ᱡᱮᱴᱟ ᱠᱚ ᱯᱚᱨᱤᱪᱚᱭᱮᱫ ᱢᱮᱭᱟ, ᱚᱱᱟ ᱫᱚ ᱚᱱᱟ ᱟᱢᱟᱜ ᱧᱩᱛᱩᱢ ᱥᱟᱛᱮ ᱱᱤᱭᱟᱹ ᱟᱵᱚᱣᱟᱜ ᱡᱟᱹᱛᱤ ᱯᱚᱨᱤᱪᱚᱭ ᱨᱮᱱᱟᱜ ᱡᱮᱴᱟ, ᱚᱱᱟ ᱩᱯᱟᱫᱟᱱ ᱢᱮᱱᱟᱜᱼᱟ᱾ ᱠᱤᱱᱛᱩ ᱱᱤᱭᱟᱹ ᱩᱯᱟᱫᱟᱱ ᱫᱚ ᱡᱚᱠᱷᱚᱱ ᱢᱤᱫ ᱦᱚᱲ ᱫᱷᱚᱨᱚᱢᱮ ᱵᱚᱫᱚᱞᱮᱫ ᱛᱟᱵᱚᱱᱟ, ᱩᱱᱤ ᱴᱷᱮᱱ ᱚᱱᱟ ᱯᱟᱹᱨᱤᱥ ᱛᱟᱦᱮᱸ ᱨᱮᱱᱟᱜ ᱠᱳᱱᱳ ᱡᱳᱠᱛᱤᱠᱚᱛᱟ ᱢᱮᱱᱟᱜᱼᱟ? ᱟᱢᱟᱜ ᱪᱮᱫ ᱞᱮᱠᱟ, ᱟᱢᱟᱜ ᱫᱨᱤᱥᱴᱤᱵᱷᱚᱝᱜᱤ ᱪᱮᱫ? ᱟᱸᱡᱚᱢ ᱧᱟᱢ ᱫᱟᱢ? ᱤᱧ ᱚᱠᱟᱴᱟᱜ ᱱᱚᱰᱮᱧ ᱢᱮᱱ ᱠᱮᱭᱟ, ᱚᱱᱟ ᱫᱚ ᱦᱩᱭᱩᱜ ᱠᱟᱱᱟ, ᱟᱢ ᱦᱚᱭᱛᱳᱢ ᱢᱮᱱᱫᱟ, ᱤᱧ ᱫᱩᱧ ᱢᱮᱱᱫᱟ, ᱟᱢ ᱥᱮ ᱤᱧ ᱦᱚᱭᱛᱳ ᱞᱟᱝ ᱢᱮᱱᱫᱟ ᱡᱮ ᱩᱱᱤ ᱫᱚᱭ ᱥᱟᱱᱛᱟᱞ ᱫᱚᱭ ᱵᱟᱝ ᱠᱟᱱᱟ, ᱥᱮ ᱩᱱᱤ ᱫᱚᱭ ᱟᱹᱫᱤᱵᱟᱹᱥᱤ ᱫᱚᱭ ᱵᱟᱝ ᱠᱟᱱᱟ, ᱱᱚᱣᱟ ᱫᱚ ᱟᱞᱟᱝᱟᱜ ᱛᱮᱭᱟᱨ ᱛᱮᱭᱟᱜ ᱠᱟᱱᱟ, ᱴᱷᱤᱠ ᱜᱮᱭᱟ? ᱠᱤᱱᱛᱩ ᱟᱢ ᱡᱩᱫᱤ ᱡᱚᱛᱚ ᱡᱟᱭᱜᱟ ᱨᱮᱭ ᱢᱮᱱᱫᱟ ᱡᱮ ᱩᱱᱤᱭᱟᱜ ᱡᱟᱹᱛᱤ ᱛᱚ, ᱩᱱᱤᱭᱟᱜ ᱚᱠᱟᱴᱟᱜ ᱡᱟᱹᱛᱤ ᱨᱮᱭᱟᱜ ᱥᱴᱮᱴᱟᱥ ᱥᱮ ᱢᱚᱨᱡᱟᱫᱟ, ᱚᱱᱟ ᱡᱟᱹᱛᱤ ᱥᱚᱛᱛᱟ ᱫᱚ ᱵᱟᱝ ᱵᱚᱫᱚᱞᱚᱜ ᱛᱟᱭᱟ᱾ ᱱᱤᱛ ᱫᱚ ᱟᱢ ᱟᱨ ᱤᱧ ᱞᱟᱝ ᱯᱨᱚᱪᱟᱨ ᱫᱟ ᱥᱮ ᱞᱟᱝ ᱢᱮᱱ ᱫᱟ, ᱵᱟᱨ ᱵᱟᱨ ᱞᱟᱝ ᱢᱮᱱ ᱫᱟ, ᱤᱧᱟᱹᱜ ᱠᱷᱮᱛᱨᱮ ᱦᱚᱸ ᱚᱠᱟᱴᱟᱜ ᱢᱮᱱ ᱠᱮᱫ, ᱤᱧᱟᱹᱜ ᱫᱷᱚᱨᱚᱢ ᱚᱠᱟᱴᱟᱜ ᱠᱟᱱᱟ, ᱚᱱᱟ ᱫᱚ ᱟᱨ ᱢᱤᱫᱴᱮᱱ ᱥᱟᱱᱛᱟᱞ ᱥᱮ ᱟᱨ ᱢᱤᱫᱴᱮᱱ ᱫᱤᱠᱩ ᱫᱚ ᱵᱟᱭ ᱵᱟᱲᱟᱭᱟ, ᱢᱩᱥᱞᱟᱹ ᱫᱚ ᱵᱟᱭ ᱵᱟᱲᱟᱭᱟ, ᱠᱤᱱᱛᱩ ᱤᱧ ᱡᱮᱧ ᱥᱟᱱᱛᱟᱞ ᱠᱟᱱᱟ, ᱱᱚᱣᱟ ᱫᱚ ᱠᱤᱱᱛᱩ ᱠᱚ ᱵᱟᱲᱟᱭᱟ᱾ ᱮᱵᱚᱝ ᱚᱱᱟ ᱠᱷᱟᱹᱛᱤᱨ ᱛᱮ ᱧᱮᱞᱚᱜᱚᱜ ᱠᱟᱱᱟ ᱵᱟᱨ ᱵᱟᱨ ᱚᱠᱟᱴᱟᱜ ᱠᱟᱛᱷᱟ ᱤᱧ ᱫᱚᱧ ᱢᱮᱱ ᱦᱚᱪᱚᱭᱮᱫᱟ ᱡᱮ ᱟᱢ ᱟᱨ ᱤᱧ ᱠᱷᱟᱹᱞᱤ ᱱᱤᱛ ᱫᱚᱞᱟᱝ ᱢᱮᱱᱫᱟ ᱡᱮ ᱱᱩᱠᱩ ᱫᱚᱠᱚ ᱥᱟᱱᱛᱟᱞ ᱫᱚᱠᱚ ᱵᱟᱝ ᱠᱟᱱᱟ, ᱱᱩᱠᱩ ᱫᱚ ᱟᱹᱫᱤᱵᱟᱹᱥᱤ ᱫᱚ ᱵᱟᱝ ᱠᱟᱱᱟ, ᱠᱤᱱᱛᱩ ᱟᱡ ᱫᱚ ᱪᱮᱫ ᱮ ᱢᱮᱱᱫᱟ? ᱚᱱᱟ ᱛᱮᱜᱮ ᱠᱳᱨᱴ ᱨᱮ ᱦᱤᱭᱟᱨᱤᱝ ᱡᱚᱠᱷᱮᱡ ᱢᱤᱫᱴᱮᱱ ᱫᱤᱠᱩ ᱱᱚᱝᱠᱟᱱᱟᱜ ᱢᱤᱫᱴᱮᱱ ᱢᱟᱢᱞᱟ ᱨᱮ ᱢᱤᱫᱴᱮᱱ ᱞᱚᱭᱟᱨ ᱩᱱᱤ ᱦᱚᱸᱭ ᱱᱚᱝᱠᱟᱭ ᱢᱮᱱᱮᱫ ᱛᱟᱦᱮᱱᱟ ᱡᱮ ᱩᱱᱠᱩ ᱫᱚᱠᱚ ᱥᱟᱱᱛᱟᱞ ᱫᱚᱠᱚ ᱵᱟᱝ ᱠᱟᱱᱟ᱾ ᱟᱫᱚᱧ ᱢᱮᱛᱟᱭ ᱠᱟᱱᱟ ᱡᱮ ᱢᱟᱭ ᱞᱚᱨᱰ, ᱛᱟᱦᱞᱮ ᱩᱱᱤ ᱡᱚᱠᱷᱚᱱ ᱱᱚᱣᱟ ᱠᱟᱛᱷᱟᱭ ᱢᱮᱱᱫᱟ, ᱤᱧ ᱫᱚᱧ ᱢᱮᱱᱟ ᱡᱮ ᱟᱡ ᱜᱮᱭ ᱢᱮᱱ ᱦᱚᱪᱚ ᱠᱮᱫᱟ ᱤᱧ ᱫᱚᱧ ᱥᱟᱱᱛᱟᱞ ᱠᱟᱱᱟ ᱢᱮᱱᱛᱮ᱾ ᱟᱢ ᱫᱚ ᱵᱩᱡᱷᱟᱹᱣ ᱠᱟᱢ ᱡᱮ ᱡᱚᱠᱷᱚᱱ ᱢᱤᱫᱴᱮᱱ ᱦᱚᱲ, ᱥᱟᱱᱛᱟᱞ ᱦᱚᱲ ᱡᱚᱠᱷᱚᱱ ᱤᱥᱞᱟᱢ ᱫᱷᱚᱨᱢᱚ ᱨᱮᱭ ᱠᱚᱱᱵᱷᱟᱨᱴᱚᱜ ᱠᱟᱱᱟ, ᱩᱱᱤ ᱫᱚ ᱵᱟᱭ ᱫᱟᱹᱵᱤᱭᱮᱫᱟ ᱤᱧ ᱫᱚ ᱠᱤᱱᱛᱩ ᱤᱧ ᱥᱟᱱᱛᱟᱞ ᱠᱟᱱᱟ ᱢᱮᱱᱛᱮ, ᱴᱷᱤᱠ ᱜᱮᱭᱟ? ᱠᱤᱱᱛᱩ ᱧᱮᱞᱚᱜᱚᱜ ᱠᱟᱱᱟ ᱚᱠᱚᱭ ᱫᱚ ᱦᱤᱱᱫᱩ ᱫᱷᱚᱨᱚᱢ ᱨᱮ ᱥᱮ ᱠᱷᱨᱤᱥᱴᱟᱱ ᱫᱷᱚᱨᱚᱢ ᱨᱮ ᱱᱚᱣᱟᱭ ᱦᱟᱛᱟᱣ ᱫᱟ, ᱛᱚᱠᱷᱚᱱ ᱫᱚ ᱩᱱᱤ ᱫᱚᱭ ᱢᱮᱱ ᱤᱫᱤᱭᱮᱫ ᱜᱮᱭᱟ ᱡᱮ ᱤᱧ ᱫᱚᱧ ᱥᱟᱱᱛᱟᱞ ᱠᱟᱱᱟ ᱢᱮᱱᱛᱮ᱾ ᱩᱱᱤ ᱫᱚ ᱚᱱᱟ ᱫᱚ ᱵᱟᱭ ᱚᱥᱣᱤᱠᱟᱨ, ᱢᱟᱱᱮ ᱵᱟᱭ ᱚᱥᱤᱠᱟᱨ ᱫᱟ᱾ ᱫᱤᱛᱤᱭᱚ ᱠᱟᱛᱷᱟ ᱵᱚ ᱧᱮᱞᱟ, ᱡᱚᱠᱷᱚᱱ ᱤᱥᱞᱟᱢ ᱫᱷᱚᱨᱢᱚ ᱢᱤᱫ ᱦᱚᱲᱮ ᱦᱟᱛᱟᱣ ᱫᱟ, ᱛᱚᱠᱷᱚᱱ ᱫᱚ ᱠᱤᱱᱛᱩ ᱧᱩᱛᱩᱢ ᱦᱚᱸ ᱧᱩᱛᱩᱢ ᱵᱟᱝ ᱛᱟᱦᱮᱱ ᱠᱟᱱ ᱛᱟᱭᱟ᱾ ᱩᱱᱤᱭᱟᱜ ᱚᱠᱟᱴᱟᱜ ᱥᱟᱱᱛᱟᱞᱟᱜ ᱧᱩᱛᱩᱢ ᱛᱟᱦᱮᱸ ᱠᱟᱱᱟ, ᱦᱚᱭᱛᱳ ᱚᱱᱟ ᱠᱷᱚᱡ ᱵᱷᱮᱜᱟᱨ ᱮᱱ ᱛᱟᱭᱟ, ᱮᱠᱮᱵᱟᱨᱮ ᱴᱳᱴᱟᱞᱤ ᱫᱤᱠᱩᱣᱟᱜ ᱧᱩᱛᱩᱢᱮ ᱦᱟᱛᱟᱣ ᱫᱟ᱾ ᱢᱮᱱᱠᱷᱟᱱ ᱡᱚᱠᱷᱚᱱ ᱱᱚᱣᱟ ᱠᱚ ᱚᱠᱚᱭᱮ ᱦᱤᱱᱫᱩᱜ ᱠᱟᱱᱟ ᱥᱮ ᱚᱠᱚᱭ ᱥᱟᱹᱨᱤ ᱠᱷᱚᱡ ᱮ ᱥᱟᱨᱱᱟᱜ ᱠᱟᱱᱟ ᱥᱮ ᱥᱟᱨᱱᱟ ᱠᱷᱚᱡ ᱮ ᱥᱟᱹᱨᱤᱜ ᱠᱟᱱᱟ ᱥᱮ ᱵᱤᱫᱤᱱᱚᱜ ᱠᱟᱱᱟ, ᱧᱮᱞᱚᱜᱚᱜ ᱠᱟᱱᱟ ᱡᱮ ᱩᱱᱤᱭᱟᱜ ᱤᱭᱟᱹ ᱫᱚ ᱵᱟᱹᱱᱩᱜ ᱛᱟᱭᱟ᱾ ᱟᱨ ᱢᱤᱫᱴᱮᱱ ᱵᱤᱥᱚᱭ ᱫᱚ ᱡᱩᱫᱤ ᱟᱵᱚ ᱵᱚ ᱧᱮᱞ ᱠᱷᱟᱡ ᱡᱮ ᱟᱵᱚᱣᱟᱜ ᱫᱚ ᱞᱤᱠᱷᱤᱛᱚ, ᱢᱟᱱᱮ ᱨᱤᱴᱮᱱ ᱤᱭᱟᱹ ᱫᱚ ᱵᱟᱹᱱᱩᱜᱼᱟ ᱚᱱᱠᱟ ᱫᱚ᱾ ᱢᱮᱱᱠᱷᱟᱱ ᱱᱚᱣᱟ ᱫᱚ ᱚᱱᱮ ᱵᱟᱠᱚ ᱢᱮᱱᱟ ᱠᱟᱥᱴᱚᱢᱟᱨᱤ ᱪᱮᱫ ᱞᱮᱠᱟ ᱵᱚ ᱯᱟᱸᱡᱟ ᱦᱟᱞᱟ ᱟᱹᱜᱩᱭᱮᱫᱟ, ᱱᱚᱝᱠᱟ ᱜᱮᱵᱚ ᱱᱤᱛ ᱦᱚᱸᱵᱚ ᱯᱟᱹᱛᱭᱟᱹᱣᱟᱜ ᱠᱟᱱᱟ᱾ ᱱᱤᱛᱚᱜ ᱡᱚᱢᱥᱤᱢ ᱵᱤᱱᱛᱤ, ᱢᱟᱱᱮ ᱱᱚᱣᱟ ᱫᱚ ᱤᱧᱟᱹᱜ ᱩᱭᱤᱠᱱᱮᱥ ᱠᱟᱱᱟ ᱡᱮ ᱱᱤᱛ ᱦᱟᱹᱵᱤᱡ ᱤᱧ ᱫᱚ ᱵᱟᱹᱧ ᱧᱟᱢ ᱠᱟᱜᱼᱟ, ᱱᱚᱣᱟ ᱯᱩᱛᱷᱤ ᱥᱮᱸᱫᱽᱨᱟ ᱫᱚ ᱵᱟᱝᱞᱟᱫᱮᱥ ᱨᱮ ᱵᱟᱹᱱᱩᱜᱼᱟ᱾ ᱱᱤᱛᱚᱜ ᱤᱱᱰᱤᱭᱟ ᱪᱟᱞᱟᱣ ᱠᱟᱛᱮ ᱜᱮ ᱱᱚᱣᱟ ᱠᱟᱞᱮᱠᱥᱚᱱ ᱞᱟᱜᱟᱣ ᱤᱧᱟ, ᱵᱟᱹᱧ ᱵᱟᱲᱟᱭᱟ ᱡᱚᱢᱥᱤᱢ ᱵᱤᱱᱛᱤ ᱨᱮ ᱪᱮᱫ ᱚᱞ ᱢᱮᱱᱟᱜᱼᱟ᱾ ᱱᱤᱛᱚᱜ ᱠᱟᱛᱷᱟ ᱨᱮᱭᱟᱜ ᱠᱟᱛᱷᱟ, ᱠᱳᱨᱟᱱ ᱥᱚᱨᱤᱯ ᱮᱵᱮᱞᱮᱵᱮᱞ ᱤᱧ ᱧᱟᱢ ᱮᱫᱟ, ᱜᱤᱛᱟ ᱮᱵᱮᱞᱮᱵᱮᱞ ᱤᱧ ᱧᱟᱢ ᱮᱫᱟ, ᱵᱟᱭᱵᱮᱞ ᱮᱵᱮᱞᱮᱵᱮᱞ ᱤᱧ ᱧᱟᱢ ᱮᱫᱟ᱾ ᱛᱟᱦᱞᱮ ᱫᱚᱧ ᱯᱟᱲᱦᱟᱣ ᱫᱟᱲᱮᱭᱟᱜ ᱠᱟᱱᱟ ᱡᱮ ᱱᱚᱣᱟ ᱫᱷᱚᱨᱚᱢ ᱨᱮ ᱪᱮᱫ ᱮ ᱢᱮᱱᱫᱟ, ᱦᱟᱱᱟ ᱫᱷᱚᱨᱚᱢ ᱨᱮ ᱪᱮᱫ ᱮ ᱢᱮᱱᱫᱟ᱾ ᱚᱱᱟ ᱤᱭᱟᱹᱛᱮ ᱤᱧᱟᱹᱜ ᱚᱠᱟᱴᱟᱜ ᱠᱟᱛᱷᱟ ᱫᱚ ᱦᱩᱭᱩᱜ ᱠᱟᱱᱟ, ᱢᱟᱨᱟᱝ ᱛᱮᱫ ᱠᱟᱛᱷᱟ ᱫᱚ ᱦᱩᱭᱩᱜ ᱠᱟᱱᱟ ᱡᱮ ᱟᱵᱚ ᱡᱩᱫᱤ ᱵᱚ ᱢᱮᱱᱮᱫ ᱠᱷᱟᱡ ᱟᱵᱚ ᱚᱠᱟᱴᱟᱜ ᱥᱟᱱᱛᱟᱞ ᱨᱮᱱ ᱠᱟᱱᱟ ᱵᱚ, ᱟᱵᱚ ᱫᱚ ᱚᱠᱟ ᱥᱮᱫ ᱵᱚ ᱠᱚᱱᱵᱷᱟᱨᱥᱚᱱᱚᱜ ᱠᱟᱱᱟ, ᱚᱠᱟ ᱥᱮᱫ ᱵᱚ ᱵᱚᱫᱚᱞᱮᱫ ᱛᱟᱵᱚᱱᱟ ᱫᱷᱚᱨᱚᱢ ᱫᱚ? ᱫᱤᱛᱤᱭᱚ ᱠᱟᱛᱷᱟ ᱫᱚ ᱦᱩᱭᱩᱜ ᱠᱟᱱᱟ, ᱤᱧ ᱫᱚ ᱵᱟᱹᱧ, ᱱᱚᱰᱮ ᱫᱚᱧ ᱮᱱᱠᱟᱨᱮᱡᱮᱫ ᱠᱚᱣᱟ ᱦᱚᱲ ᱡᱮ ᱡᱟᱦᱟᱱᱟᱜ ᱨᱮᱠᱚ ᱠᱚᱱᱵᱷᱟᱨᱥᱮᱥᱚᱱᱚᱜ ᱥᱮ ᱮᱴᱟᱜ ᱫᱷᱚᱨᱚᱢ ᱠᱚ ᱵᱚᱫᱚᱞ, ᱱᱚᱣᱟ ᱫᱚ ᱵᱟᱹᱧ ᱢᱮᱱ ᱦᱚᱪᱚᱭᱮᱫᱟ᱾ ᱤᱧ ᱫᱚ ᱚᱠᱟᱴᱟᱜ ᱠᱟᱛᱷᱟ ᱵᱟᱨ ᱵᱟᱨᱤᱧ ᱢᱮᱱ ᱦᱚᱪᱚᱭᱮᱫᱟ ᱡᱮ ᱟᱵᱚᱣᱟᱜ ᱚᱠᱟᱴᱟᱜ ᱢᱮᱱᱟᱜᱼᱟ, ᱛᱟᱦᱞᱮ ᱱᱚᱝᱠᱟ ᱟᱵᱚ ᱥᱟᱛᱮ ᱚᱠᱚᱭ ᱠᱚ ᱢᱮᱱᱟᱜ ᱠᱚᱣᱟ, ᱛᱟᱦᱞᱮ ᱱᱩᱠᱩ ᱫᱚᱦᱚ ᱠᱚ ᱞᱟᱹᱜᱤᱫ, ᱨᱟᱹᱠᱷᱤ ᱡᱚᱜᱟᱣ ᱞᱟᱹᱜᱤᱫ ᱪᱮᱫ ᱡᱟᱦᱟᱱᱟᱜ ᱟᱵᱚ ᱡᱟᱦᱟᱱ ᱯᱚᱫᱚᱠᱷᱮᱯ ᱵᱚ ᱦᱟᱛᱟᱣ ᱮᱫᱟ ᱥᱮ ᱵᱟᱝ, ᱥᱮᱵᱚ ᱦᱟᱛᱟᱣ ᱠᱟᱫᱟ ᱥᱮ ᱵᱟᱝ? ᱛᱤᱦᱤᱧ ᱥᱟᱵᱷᱟᱵᱤᱠ ᱡᱩᱫᱤ ᱟᱵᱚ ᱡᱩᱫᱤ ᱥᱟᱱᱛᱟᱞ ᱥᱚᱢᱟᱡᱽ ᱨᱮ ᱱᱚᱝᱠᱟᱱᱟᱜ ᱢᱤᱫᱴᱮᱱ ᱱᱚᱝᱠᱟᱱ ᱯᱚᱨᱤᱵᱮᱥ ᱡᱩᱫᱤ ᱵᱟᱝ ᱛᱟᱦᱮᱱ ᱠᱷᱟᱱ ᱟᱵᱚᱨᱮᱱ ᱜᱤᱫᱽᱨᱟᱹ ᱠᱚᱦᱚᱸ ᱵᱟᱵᱚ ᱟᱴᱠᱟᱣ ᱫᱟᱲᱮᱭᱟᱠᱚᱣᱟ᱾ ᱠᱟᱨᱚᱱ ᱧᱮᱞᱚᱜᱚᱜ ᱠᱟᱱᱟ ᱱᱤᱛᱚᱜ ᱟᱛᱳ ᱨᱮᱭ ᱛᱟᱦᱮᱸ ᱠᱟᱱᱟ, ᱠᱟᱹᱴᱤᱡ ᱧᱚᱜ ᱥᱚᱦᱚᱨ ᱨᱮᱭ ᱪᱟᱞᱟᱣ ᱞᱮᱱᱟ, ᱱᱤᱛ ᱫᱚ ᱞᱟᱹᱴᱩ ᱥᱚᱦᱚᱨ᱾ ᱚᱱᱟ ᱞᱟᱹᱴᱩ ᱥᱚᱦᱚᱨ ᱫᱤᱥᱚᱢ ᱠᱷᱚᱱ ᱵᱟᱨᱦᱮ ᱨᱮᱭ ᱪᱟᱞᱟᱜ ᱠᱟᱱᱟ ᱟᱭᱟᱜ ᱜᱮᱭᱟᱱ ᱚᱨᱡᱚᱱ ᱞᱟᱹᱜᱤᱫ᱾ ᱩᱱ ᱥᱚᱢᱚᱭ ᱫᱚ ᱵᱟᱵᱚ ᱴᱟᱨᱦᱟᱣ ᱫᱟᱲᱮᱭᱟᱜᱼᱟ᱾ ᱱᱤᱛ ᱫᱚ ᱱᱚᱣᱟ ᱫᱚ ᱦᱩᱭᱩᱜ ᱠᱟᱱᱟ ᱠᱟᱹᱴᱤᱡ ᱢᱤᱫᱴᱮᱡ ᱛᱚᱨᱠᱚ ᱥᱮ ᱠᱟᱹᱴᱤᱡ ᱢᱤᱫᱴᱮᱡ ᱠᱚᱱᱴᱨᱳᱵᱷᱟᱨᱥᱤ ᱨᱮᱵᱚ ᱟᱹᱜᱩᱭᱮᱫᱟ᱾ ᱤᱧ ᱫᱚ ᱚᱱᱟ ᱤᱭᱟᱹᱛᱮ ᱦᱚᱸᱜᱼᱚᱭ ᱟᱵᱚ ᱦᱚᱸ ᱛᱤᱦᱤᱧ ᱡᱩᱫᱤ ᱢᱤᱫᱴᱮᱡ ᱱᱤᱭᱩᱡᱽ ᱵᱟᱝᱞᱟᱫᱮᱥ ᱨᱮ ᱤᱧ ᱧᱮᱞ ᱠᱮᱫᱟ, ᱡᱮ ᱟᱢᱮᱢ ᱢᱮᱱ ᱠᱮᱫᱟ ᱱᱩᱠᱩ ᱜᱟᱨᱚ ᱪᱟᱠᱢᱟ ᱢᱟᱨᱢᱟᱣᱟᱜ ᱠᱟᱛᱷᱟ, ᱟᱢ ᱧᱮᱞ ᱢᱮ ᱛᱤᱦᱤᱧ ᱡᱟᱹᱛᱤ ᱥᱚᱝᱜᱷᱚ ᱨᱮ ᱚᱸᱰᱮ ᱠᱷᱚᱱ ᱠᱚ ᱪᱟᱞᱟᱣ ᱠᱟᱱᱟ ᱢᱚᱬᱮ ᱜᱚᱴᱮᱡ ᱰᱮᱞᱤᱜᱮᱴ, ᱡᱟᱹᱛᱤ ᱥᱚᱝᱜᱷᱚ ᱨᱮᱠᱚ ᱰᱮᱞᱤᱜᱮᱴ ᱫᱟ᱾ ᱚᱛᱷᱚᱪᱚ ᱟᱵᱚ ᱱᱩᱠᱩ ᱥᱟᱱᱛᱟᱞ ᱩᱱᱟᱹᱜ ᱜᱟᱱ ᱢᱮᱱᱟᱜ ᱵᱚᱱᱟ, ᱟᱵᱚ ᱱᱚᱣᱟ ᱩᱛᱛᱚᱨ ᱵᱚᱝᱜᱚ ᱡᱩᱫᱤ ᱵᱚ ᱢᱮᱱ ᱠᱷᱟᱱ ᱩᱱᱟᱹᱜ ᱜᱟᱱ ᱢᱮᱱᱟᱜ ᱵᱚᱱᱟ, ᱟᱵᱚ ᱫᱚ ᱵᱟᱵᱚ ᱪᱟᱞᱟᱣ ᱫᱟᱲᱮ ᱠᱟᱫᱟ᱾ ᱛᱟᱦᱞᱮ ᱩᱱᱠᱩ ᱧᱮᱞ ᱠᱚ ᱚᱸᱰᱮ ᱪᱟᱞᱟᱣ ᱠᱟᱛᱮ ᱟᱠᱚᱣᱟᱜ ᱡᱟᱹᱛ ᱨᱮᱭᱟᱜ, ᱟᱠᱚᱣᱟᱜ ᱮᱞᱟᱠᱟ ᱨᱮᱭᱟᱜ, ᱟᱠᱚᱣᱟᱜ ᱦᱤᱭᱩᱢᱮᱱ ᱨᱟᱭᱤᱴᱥ ᱵᱟᱵᱚᱫ ᱛᱮ ᱚᱸᱰᱮ ᱠᱟᱛᱷᱟ ᱠᱚ ᱨᱚᱲ ᱫᱟᱲᱮᱭᱟᱜ ᱠᱟᱱᱟ, ᱞᱟᱹᱭ ᱫᱟᱲᱮᱭᱟᱜ ᱠᱟᱱᱟ ᱠᱚ᱾ ᱟᱫᱚ ᱚᱱᱟ ᱤᱭᱟᱹᱛᱮ ᱱᱚᱝᱠᱟ ᱜᱮ ᱧᱮᱞᱚᱜ ᱠᱟᱱᱟ, ᱤᱱᱰᱤᱭᱟ ᱨᱮᱦᱚᱸ ᱟᱭᱢᱟ ᱩᱛᱟᱹᱨ ᱫᱷᱚᱨᱚᱢ ᱱᱤᱭᱮ ᱢᱤᱫᱴᱮᱡ ᱠᱚᱱᱴᱨᱳᱵᱷᱟᱨᱥᱤ ᱡᱟᱱᱟᱢᱚᱜ ᱠᱟᱱᱟ᱾ ᱟᱨ ᱚᱱᱟ ᱤᱭᱟᱹᱛᱮ ᱧᱮᱞᱚᱜ ᱠᱟᱱᱟ ᱡᱩᱢᱤᱫ ᱫᱚ ᱟᱫᱚᱜ ᱠᱟᱱ ᱛᱟᱵᱚᱱᱟ᱾ ᱟᱨ ᱟᱵᱚ ᱵᱚ ᱧᱮᱞᱟ ᱡᱮ ᱤᱱᱰᱤᱭᱟ ᱨᱮ ᱡᱮᱵᱷᱟᱵᱮ ᱫᱚᱞᱤᱛ ᱠᱚᱠᱚ ᱞᱟᱦᱟ ᱤᱫᱤᱭ ᱠᱟᱱᱟ, ᱥᱮ ᱮᱴᱟᱜ ᱜᱟᱛᱟᱠ ᱨᱮᱱ ᱦᱚᱲ ᱠᱚᱠᱚ ᱞᱟᱦᱟ ᱤᱫᱤᱭ ᱠᱟᱱᱟ, ᱟᱵᱚ ᱥᱟᱱᱛᱟᱞ ᱥᱚᱢᱟᱡᱽ ᱨᱮᱢᱟ ᱱᱚᱜᱼᱚ ᱱᱚᱣᱟ ᱠᱚ ᱵᱤᱥᱚᱭ ᱱᱤᱭᱮ ᱜᱮ ᱠᱷᱟᱹᱞᱤ ᱟᱵᱚ ᱛᱟᱞᱟᱨᱮ ᱢᱤᱫᱴᱮᱡ ᱠᱚᱱᱴᱨᱳᱵᱷᱟᱨᱥᱤ ᱦᱩᱭᱩᱜ ᱠᱟᱱ᱾ ᱚᱱᱟ ᱤᱭᱟᱹᱛᱮ ᱤᱧ ᱫᱩᱧ ᱢᱮᱱᱫᱟ, ᱚᱠᱚᱭ ᱠᱚ ᱯᱟᱲᱦᱟᱜ ᱦᱚᱲ ᱠᱟᱱᱟ ᱵᱚ, ᱥᱤᱠᱠᱷᱤᱛᱚ ᱦᱚᱲ ᱠᱟᱱᱟ ᱵᱚ, ᱱᱤᱛᱚᱜ ᱡᱩᱫᱤ ᱟᱵᱚ ᱜᱮᱵᱚ ᱱᱚᱣᱟ ᱵᱚ ᱠᱚᱱᱴᱨᱳᱞ ᱫᱟᱲᱮᱭᱟᱜ ᱠᱷᱟᱡ, ᱛᱟᱦᱞᱮ ᱮᱴᱟᱜ ᱦᱚᱲ ᱫᱚ ᱵᱟᱠᱚ ᱥᱟᱦᱚᱥᱟ ᱥᱮ ᱵᱟᱠᱚ ᱚᱱᱠᱟᱭᱟ᱾ ᱠᱤᱱᱛᱩ ᱟᱵᱚ ᱜᱮ ᱱᱚᱰᱮ ᱵᱚ ᱩᱥᱠᱮ ᱫᱮᱣᱟᱭᱮᱫᱟ ᱡᱮ ᱦᱟᱹᱱᱤ ᱫᱚᱭ ᱢᱟᱱᱮ ᱠᱚᱱᱵᱷᱟᱨᱴᱚᱜ ᱠᱟᱱᱟ ᱦᱟᱱᱟ ᱨᱮ ᱱᱚᱣᱟ ᱨᱮ᱾ ᱠᱤᱱᱛᱩ ᱤᱧ ᱫᱚᱧ ᱢᱮᱱᱫᱟ, ᱢᱤᱫ ᱛᱚᱨᱚᱯ ᱠᱷᱚᱡ ᱫᱚ ᱵᱟᱝ, ᱡᱚᱛᱚ ᱛᱚᱨᱚᱯ ᱠᱷᱚᱡ ᱜᱮ ᱱᱚᱣᱟ ᱫᱚᱵᱚ, ᱟᱵᱚ ᱫᱚᱵᱚ ᱧᱮᱞᱟ, ᱢᱤᱫ ᱢᱮᱫ ᱛᱮᱵᱚ ᱧᱮᱞᱟ ᱡᱮ ᱟᱥᱚᱞᱮ ᱟᱵᱚᱣᱟᱜ ᱱᱚᱜᱼᱚ ᱱᱚᱣᱟ ᱠᱚᱱᱵᱷᱟᱨᱥᱮᱥᱚᱱ ᱫᱚ ᱪᱤᱠᱟᱛᱮ ᱦᱩᱭᱩᱜ ᱠᱟᱱᱟ᱾ ᱟᱵᱚ ᱡᱩᱫᱤ ᱠᱷᱟᱹᱞᱤ ᱢᱚᱪᱟ ᱛᱮᱵᱚ ᱢᱮᱱᱫᱟ ᱢᱟᱱᱮ ᱠᱚᱱᱵᱷᱟᱨᱴᱚᱜ ᱠᱟᱱᱟ ᱠᱚ, ᱦᱟᱱᱠᱟᱜ ᱠᱟᱱᱟ ᱠᱚ, ᱱᱚᱝᱠᱟᱜ ᱠᱟᱱᱟ ᱠᱚ, ᱠᱤᱱᱛᱩ ᱤᱧ ᱫᱩᱧ ᱢᱮᱱᱫᱟ ᱱᱚᱣᱟ ᱴᱟᱨᱦᱟᱣ ᱞᱟᱹᱜᱤᱫ ᱟᱵᱚ ᱪᱮᱫ ᱯᱚᱫᱚᱠᱷᱮᱯ ᱵᱚ ᱦᱟᱛᱟᱣ ᱠᱟᱫᱟ? ᱱᱤᱛᱚᱜ ᱟᱭᱢᱟ ᱚᱠᱛᱚ ᱨᱮ ᱧᱮᱞᱚᱜᱚᱜ ᱠᱟᱱᱟ, ᱦᱚᱲ ᱠᱚᱠᱚ ᱢᱮᱱ ᱵᱟᱲᱟᱭᱮᱫᱟ ᱞᱳᱵᱷ ᱛᱮ ᱥᱮ ᱩᱢᱩᱠ ᱛᱮ ᱥᱮ ᱛᱩᱢᱩᱠ ᱛᱮ᱾ ᱛᱟᱦᱞᱮ ᱞᱳᱵᱷ ᱡᱟᱛᱮ ᱵᱟᱠᱚ ᱧᱟᱢ, ᱢᱤᱫᱴᱮᱱ ᱦᱚᱲ ᱛᱚᱠᱷᱚᱱ ᱜᱮ ᱱᱤᱰᱤ ᱡᱚᱠᱷᱚᱱᱮ ᱦᱩᱭᱩᱜᱼᱟ, ᱛᱚᱠᱷᱚᱱ ᱫᱚ ᱦᱩᱭᱩᱜ ᱠᱟᱱᱟ, ᱛᱚᱠᱷᱚᱱ ᱫᱚ ᱫᱷᱚᱨᱚᱢ ᱫᱚ ᱵᱟᱭ ᱧᱮᱞᱟ, ᱩᱱᱤ ᱫᱚ ᱚᱱᱟ ᱚᱠᱟᱴᱟᱜ ᱡᱟᱹᱨᱩᱲ ᱛᱟᱭ ᱚᱱᱟ ᱞᱟᱹᱜᱤᱫ ᱜᱮ ᱠᱤᱱᱛᱩ ᱠᱚ ᱪᱟᱞᱟᱜᱼᱟ᱾ ᱟᱨ ᱚᱱᱟ ᱤᱭᱟᱹᱛᱮ ᱦᱩᱭᱩᱜ ᱠᱟᱱᱟ, ᱫᱷᱚᱨᱚᱢ ᱫᱚ ᱦᱚᱲᱟᱜ ᱟᱛᱛᱟ ᱨᱮᱭᱟᱜ ᱡᱟᱭᱜᱟ ᱠᱟᱱᱟ, ᱚᱱᱛᱚᱨ ᱨᱮᱭᱟᱜ ᱵᱤᱥᱚᱭ ᱠᱟᱱ ᱛᱟᱭᱟ, ᱯᱟᱹᱛᱭᱟᱹᱣ ᱨᱮᱭᱟᱜ ᱵᱤᱥᱚᱭ ᱠᱟᱱ ᱛᱟᱭᱟ᱾ ᱚᱱᱟ ᱤᱭᱟᱹᱛᱮᱧ ᱢᱮᱱᱟ ᱡᱮ ᱚᱠᱚᱭᱟᱜ ᱫᱷᱚᱨᱚᱢ ᱦᱚᱸ ᱵᱟᱵᱚ ᱵᱮᱢᱟᱱᱚᱛᱟ, ᱡᱚᱛᱚ ᱦᱚᱲᱟᱜ ᱫᱷᱚᱨᱚᱢ ᱜᱮᱵᱚ ᱥᱚᱱᱢᱟᱱᱟᱜᱼᱟ, ᱡᱚᱛᱚ ᱦᱚᱲᱟᱜ ᱫᱷᱚᱨᱚᱢ ᱜᱮᱵᱚ, ᱚᱱᱟ ᱵᱟᱠᱚ ᱢᱮᱱᱟ ᱡᱮ ᱛᱤᱥ ᱦᱚᱸ ᱵᱟᱵᱚ ᱤᱜᱱᱳᱨ ᱛᱟᱠᱚᱣᱟ ᱥᱮ ᱵᱟᱵᱚ ᱱᱮᱝᱦᱟᱣ ᱛᱟᱠᱚᱣᱟ᱾ ᱟᱪᱪᱷᱟ᱾ ᱱᱚᱣᱟ ᱡᱟᱭᱜᱟ ᱨᱮ ᱤᱧ ᱫᱚ ᱵᱟᱨ ᱵᱟᱨ ᱟᱪᱪᱷᱟ, ᱴᱷᱤᱠ ᱜᱮᱭᱟ᱾ ᱠᱟᱛᱷᱟ ᱫᱚ ᱨᱚᱨᱚᱲ ᱥᱟᱱᱟᱭᱮᱫᱤᱧᱟ᱾ ᱵᱟᱝ, ᱚᱱᱟ ᱢᱟ ᱴᱷᱤᱠ ᱜᱮ ᱡᱮ ᱚᱠᱚᱭᱟᱜ ᱫᱷᱚᱨᱚᱢ ᱦᱚᱸ ᱚᱵᱚᱢᱟᱱᱚᱱᱟ ᱨᱮᱱᱟᱜ ᱫᱚᱨᱠᱟᱨ ᱵᱟᱹᱱᱩᱜᱼᱟ, ᱨᱚᱲ ᱨᱮᱱᱟᱜ ᱠᱟᱛᱷᱟ ᱵᱟᱹᱱᱩᱜᱼᱟ᱾ ᱠᱤᱱᱛᱩ ᱱᱚᱰᱮ ᱡᱮᱴᱟ ᱵᱤᱛᱚᱨᱠᱚ ᱦᱤᱡᱩᱜ ᱠᱟᱱᱟ ᱡᱮ ᱟᱠᱚᱣᱟᱜ ᱫᱷᱚᱨᱢᱚ ᱨᱮᱱᱟᱜ ᱠᱚᱱᱴᱨᱟᱰᱤᱠᱴ ᱦᱤᱡᱩᱜ ᱠᱟᱱᱟ, ᱠᱟᱨᱚᱱ ᱫᱷᱚᱨᱢᱟᱱᱛᱚᱨᱮᱨ ᱯᱨᱚᱵᱷᱟᱵᱽ ᱢᱤᱫᱴᱮᱡ ᱦᱤᱡᱩᱜ ᱜᱮᱭᱟ᱾ ᱟᱢ ᱜᱟᱨᱚᱣᱟᱜ ᱠᱟᱛᱷᱟ ᱡᱚᱠᱷᱚᱱᱮᱢ ᱩᱫᱟᱦᱚᱨᱚᱱ ᱮᱢᱟ, ᱩᱱᱠᱩ ᱨᱮᱱ ᱜᱟᱨᱚ ᱨᱮᱱ ᱯᱟᱥᱮᱡ 99% ᱠᱚ ᱫᱷᱚᱨᱢᱟᱱᱛᱚᱨ ᱪᱟᱵᱟᱣ ᱠᱟᱱᱟ, ᱩᱱᱠᱩ ᱟᱠᱚᱣᱟᱜ ᱱᱤᱡᱚᱥᱥᱚ ᱫᱷᱚᱨᱢᱚ ᱵᱟᱹᱱᱩᱜ, ᱥᱟᱵ ᱫᱚᱦᱚ ᱦᱚᱲ ᱵᱟᱹᱱᱩᱜ ᱠᱚᱣᱟ, ᱡᱟᱨ ᱡᱚᱱᱱᱚ ᱩᱱᱠᱩ ᱴᱷᱮᱱ ᱠᱚᱱᱯᱷᱞᱤᱠᱴ ᱵᱟᱹᱱᱩᱜᱼᱟ᱾ ᱱᱤᱭᱟᱹ ᱢᱤᱫᱴᱮᱡ ᱵᱤᱥᱚᱭ᱾ ᱠᱤᱱᱛᱩ ᱟᱵᱚᱨᱮᱱ ᱦᱚᱲ ᱫᱚ ᱡᱚᱛᱚ ᱵᱟᱠᱚ ᱤᱥᱟᱹᱭ ᱪᱟᱵᱟᱣ ᱠᱟᱱᱟ, ᱡᱚᱛᱚ ᱵᱟᱠᱚ ᱦᱤᱱᱫᱩ ᱪᱟᱵᱟᱣ ᱠᱟᱱᱟ, ᱢᱟᱱᱮ ᱡᱟᱦᱟᱸᱴᱟᱜ ᱢᱤᱫᱴᱮᱡ ᱫᱷᱚᱨᱚᱢ ᱨᱮ ᱡᱚᱛᱚ ᱦᱚᱲ ᱵᱟᱠᱚ ᱪᱟᱞᱟᱣ ᱪᱟᱵᱟᱣ ᱠᱟᱱᱟ᱾ ᱟᱠᱚᱣᱟᱜ ᱫᱷᱚᱨᱚᱢ ᱨᱮᱦᱚᱸ ᱡᱮᱢᱚᱱ ᱦᱚᱲ ᱢᱮᱱᱟᱜ ᱠᱚᱣᱟ, ᱮᱴᱟᱜ ᱫᱷᱚᱨᱚᱢ ᱨᱮᱦᱚᱸ ᱠᱤᱪᱷᱩ ᱠᱚ ᱪᱟᱞᱟᱣ ᱠᱟᱱᱟ, ᱡᱟᱨ ᱡᱚᱱᱱᱚ ᱠᱚᱱᱯᱷᱞᱤᱠᱴ ᱫᱚ ᱛᱮᱭᱟᱨ ᱠᱟᱱᱟ᱾ ᱟᱨ ᱱᱤᱭᱟᱹ ᱠᱚᱱᱯᱷᱞᱤᱠᱴ ᱫᱚ ᱪᱟᱵᱟᱜᱼᱟ ᱡᱩᱫᱤ ᱟᱵᱚᱣᱟᱜ ᱡᱟᱭᱜᱟ ᱨᱮ ᱟᱵᱚ ᱵᱚᱱ ᱨᱩᱣᱟᱹᱲ ᱦᱮᱡ ᱞᱮᱱᱠᱷᱟᱱ, ᱟᱵᱚᱣᱟᱜ ᱫᱷᱚᱨᱚᱢ, ᱟᱵᱚᱣᱟᱜ ᱟᱹᱨᱤᱪᱟᱹᱞᱤ, ᱟᱵᱚᱣᱟᱜ ᱥᱚᱝᱥᱠᱨᱤᱛᱤ ᱱᱤᱭᱟᱹ ᱡᱟᱭᱜᱟ ᱨᱮ ᱵᱟᱵᱚᱱ ᱨᱩᱣᱟᱹᱲ ᱦᱮᱡ ᱞᱮᱱᱠᱷᱟᱱ ᱫᱚ ᱵᱟᱝ ᱪᱟᱵᱟᱜ ᱛᱟᱵᱚᱱᱟ᱾ ᱚᱛᱷᱚᱵᱟ ᱡᱚᱛᱚ ᱦᱚᱲ ᱢᱤᱫᱴᱮᱡ ᱫᱷᱚᱨᱚᱢ ᱨᱮ ᱩᱪᱟᱹᱲ ᱪᱟᱵᱟᱜ ᱞᱟᱜᱟᱣ, ᱤᱥᱟᱹᱭ ᱪᱟᱵᱟᱜ ᱞᱟᱜᱟᱣ ᱵᱚᱱᱟ ᱡᱚᱛᱚ ᱦᱚᱲ, ᱢᱩᱥᱞᱟᱹ ᱪᱟᱵᱟᱜ ᱞᱟᱜᱟᱣ ᱵᱚᱱᱟ ᱡᱚᱛᱚ ᱦᱚᱲ, ᱚᱛᱷᱚᱵᱟ ᱦᱤᱱᱫᱩ ᱪᱟᱵᱟᱜ ᱞᱟᱜᱟᱣ ᱵᱚᱱᱟ᱾ ᱱᱤᱭᱟᱹ ᱢᱤᱫᱴᱮᱡ᱾ ᱟᱨ ᱡᱮ ᱡᱤᱱᱤᱥ ᱟᱢ ᱚᱱᱟ ᱡᱟᱭᱜᱟ ᱨᱮᱫᱚ ᱤᱧ ᱢᱮᱱ ᱞᱟᱹᱭ ᱪᱟᱵᱟ ᱠᱟᱜ ᱞᱮᱜᱮ᱾ ᱟᱵᱚ ᱵᱚ ᱢᱮᱱᱮᱫ ᱠᱷᱟᱡ ᱟᱵᱚ ᱫᱚ ᱥᱟᱹᱨᱤ ᱫᱷᱚᱨᱚᱢ ᱨᱮᱱ ᱠᱟᱱᱟ᱾ ᱟᱪᱪᱷᱟ᱾ ᱛᱟᱦᱞᱮ ᱫᱚ ᱥᱟᱹᱨᱤ ᱫᱷᱚᱨᱚᱢ ᱱᱚᱝᱠᱟᱱᱟᱜ ᱪᱤᱠᱟᱛᱮ ᱢᱤᱫᱴᱮᱡ ᱮᱴᱨᱟᱠᱥᱚᱱ ᱵᱟᱵᱚ ᱛᱮᱭᱟᱨ ᱫᱟᱲᱮᱭᱟᱜ ᱠᱟᱱᱟ ᱡᱮ ᱮᱴᱟᱜ ᱫᱷᱚᱨᱚᱢ ᱨᱮᱱ ᱚᱠᱚᱭ ᱠᱚ ᱢᱮᱱᱟᱜ ᱠᱚᱣᱟ ᱩᱱᱠᱩ ᱠᱚᱵᱚ ᱟᱹᱜᱩ ᱠᱚᱣᱟ? ᱟᱪᱪᱷᱟ, ᱴᱷᱤᱠ ᱵᱟᱝ? ᱟᱵᱚ ᱡᱩᱫᱤ ᱥᱟᱨᱱᱟ ᱫᱷᱚᱨᱚᱢ ᱨᱮᱱ ᱠᱟᱱ ᱠᱷᱟᱡ ᱫᱚ, ᱛᱟᱦᱞᱮ ᱫᱚ ᱪᱮᱫᱟᱜ ᱮᱴᱟᱜ ᱫᱷᱚᱨᱚᱢ ᱥᱮᱫ ᱪᱮᱫᱟᱜ ᱠᱚ ᱪᱟᱞᱟᱜ ᱠᱟᱱᱟ? ᱪᱮᱫᱟᱜ ᱟᱵᱚ ᱴᱷᱮᱡ ᱵᱟᱵᱚ ᱟᱹᱜᱩᱭᱮᱫ ᱠᱚᱣᱟ ᱥᱮ ᱵᱟᱵᱚ ᱟᱹᱜᱩ ᱨᱮᱭᱟᱜ ᱵᱟᱵᱚ ᱠᱩᱨᱩᱢᱩᱴᱩᱭᱮᱫᱟ? ᱟᱪᱪᱷᱟ, ᱱᱚᱜᱼᱚᱭ ᱡᱮ ᱱᱚᱣᱟ ᱜᱞᱳᱵᱟᱞᱤ ᱢᱤᱫᱴᱮᱱ ᱜᱞᱳᱵᱟᱞᱟᱭᱡᱮᱥᱚᱱ, ᱟᱪᱪᱷᱟ, ᱱᱚᱣᱟ ᱫᱚ ᱱᱤᱛᱚᱜ ᱮᱢᱚᱱ ᱢᱤᱫᱴᱮᱱ ᱤᱯᱷᱮᱠᱴ ᱯᱟᱲᱟᱣ ᱠᱟᱱᱟ ᱡᱮ ᱟᱵᱚ ᱚᱱᱟ ᱠᱚ ᱤᱧ ᱞᱟᱹᱭ ᱪᱟᱵᱟ ᱦᱚᱪᱚᱧ ᱢᱮ᱾ ᱟᱪᱪᱷᱟ, ᱚᱱᱟ ᱢᱟᱱᱮᱧ ᱞᱟᱹᱭ ᱠᱮᱫᱟ ᱛᱚ, ᱚᱱᱟ ᱡᱤᱱᱤᱥ ᱢᱟᱢ ᱞᱟᱹᱭ ᱠᱮᱫ ᱜᱮᱭᱟ ᱟᱢ, ᱪᱮᱫᱟᱜ ᱵᱟᱵᱚᱱ ᱟᱴᱠᱟᱣᱮᱫ ᱠᱚᱣᱟ, ᱱᱤᱭᱟᱹ ᱢᱤᱫᱴᱮᱡ ᱟᱞᱳᱪᱚᱱᱟ ᱨᱮᱱᱟᱜ ᱵᱤᱥᱚᱭ ᱠᱟᱱ ᱜᱮᱭᱟ ᱚᱵᱚᱥᱥᱳᱭ᱾ ᱵᱟᱝ, ᱡᱮᱴᱟ ᱟᱢ ᱯᱨᱚᱛᱷᱚᱢ ᱡᱮ ᱨᱮᱯᱷᱟᱨᱮᱱᱥ ᱮᱢ ᱞᱟᱹᱭ ᱠᱮᱫ, ᱡᱮ ᱵᱤᱵᱷᱤᱱᱱᱚ ᱠᱳᱨᱴ ᱵᱟ ᱟᱫᱟᱞᱚᱛ ᱨᱮᱱᱟᱜ ᱨᱟᱭ ᱮ ᱢᱮᱱᱫᱟ ᱡᱮ ᱫᱷᱚᱨᱚᱢ ᱵᱚᱫᱚᱞ ᱡᱟᱹᱛᱤ ᱵᱚᱫᱚᱞ ᱵᱟᱝ ᱠᱟᱱᱟ᱾ ᱮᱠᱷᱚᱱ ᱚᱱᱟ ᱠᱚ ᱡᱟᱭᱜᱟ ᱨᱮ ᱫᱷᱚᱨᱢᱚ ᱨᱮᱱᱟᱜ ᱥᱚᱝᱜᱟ, ᱢᱟᱱᱮ ᱡᱟᱹᱛᱤ ᱨᱮᱱᱟᱜ ᱥᱚᱝᱜᱟ ᱪᱮᱫ ᱮᱠᱷᱚᱱ ᱠᱚ ᱛᱤᱸᱜᱩ ᱟᱠᱟᱫᱟ, ᱱᱤᱭᱟᱹ ᱢᱤᱫᱴᱮᱡ ᱵᱤᱥᱚᱭ ᱠᱟᱱᱟ᱾ ᱚᱱᱟ ᱡᱮᱦᱮᱛᱩ ᱤᱧ ᱵᱟᱹᱧ ᱵᱟᱲᱟᱭᱟ, ᱛᱚᱵᱮ ᱥᱚᱢᱟᱡᱽ ᱵᱤᱜᱽᱜᱟᱱ ᱨᱮᱱᱟᱜ ᱡᱮᱴᱟ ᱥᱚᱝᱜᱟ, ᱡᱟᱹᱛᱤ ᱦᱤᱥᱟᱹᱵ ᱛᱮ ᱥᱚᱝᱜᱟ ᱮᱢᱮᱫ ᱠᱟᱱ, ᱚᱱᱟ ᱥᱚᱝᱜᱟ ᱨᱮᱫᱚ ᱧᱮᱞᱚᱜ ᱠᱟᱱᱟ, ᱱᱚᱜᱼᱚᱭ ᱟᱢᱮᱢ ᱞᱟᱹᱭ ᱠᱮᱫ ᱛᱟᱞᱟᱝ, ᱱᱤᱭᱟᱹ ᱠᱚ ᱡᱤᱱᱤᱥ ᱜᱮ ᱢᱮᱱᱟᱜᱼᱟ, ᱡᱮ ᱤᱛᱤᱦᱟᱥ ᱢᱮᱱᱟᱜᱼᱟ, ᱡᱚᱱᱢᱚ ᱥᱩᱛᱨᱮ, ᱡᱚᱱᱢᱚᱜᱚᱛᱚ ᱵᱤᱥᱚᱭ ᱢᱮᱱᱟᱜᱼᱟ, ᱥᱚᱝᱥᱠᱨᱤᱛᱤ ᱢᱮᱱᱟᱜᱼᱟ, ᱵᱷᱟᱥᱟ ᱢᱮᱱᱟᱜᱼᱟ᱾ ᱛᱚ ᱱᱤᱭᱟᱹ ᱠᱚ ᱡᱤᱱᱤᱥ ᱡᱚᱠᱷᱚᱱ ᱢᱤᱫ ᱦᱚᱲᱮ, ᱢᱟᱱᱮ ᱡᱟᱹᱛᱤ ᱨᱮᱱᱟᱜ ᱩᱯᱟᱫᱟᱱ ᱜᱮ ᱡᱚᱠᱷᱚᱱ ᱢᱤᱫ ᱦᱚᱲᱮ ᱵᱚᱨᱡᱚᱱ ᱫᱟ, ᱢᱤᱫ ᱦᱚᱲᱮ ᱵᱟᱹᱜᱤᱭᱟᱜ ᱠᱟᱱᱟ, ᱛᱚᱠᱷᱚᱱ ᱱᱤᱭᱟᱹ ᱢᱟ ᱟᱹᱰᱤ ᱥᱯᱚᱥᱴᱚ ᱡᱮ ᱢᱤᱫ ᱦᱚᱲ ᱫᱷᱚᱨᱚᱢ ᱵᱚᱫᱚᱞ ᱞᱮᱠᱷᱟᱱ ᱟᱭᱟᱜ ᱡᱟᱹᱛᱤ ᱨᱮᱱᱟᱜ ᱯᱚᱨᱤᱵᱚᱨᱛᱚᱱ ᱦᱩᱭᱩᱜ ᱛᱟᱭᱟ᱾ ᱥᱮᱭ ᱠᱷᱮᱛᱨᱮ ᱤᱧᱟᱹᱜ ᱫᱨᱤᱥᱴᱤᱵᱷᱚᱝᱜᱤ ᱫᱚ ᱦᱩᱭᱩᱜ ᱠᱟᱱᱟ ᱡᱮ ᱦᱟᱭᱠᱳᱨᱴ ᱡᱮᱜᱩᱞᱳ ᱠᱚ ᱨᱟᱭ ᱠᱟᱜ, ᱦᱚᱭᱛᱳ ᱵᱟᱠᱚ ᱢᱤᱥᱜᱟᱭᱤᱰ ᱠᱟᱱᱟ, ᱛᱚᱵᱮ ᱡᱟᱹᱛᱤ ᱨᱮᱱᱟᱜ ᱥᱚᱝᱜᱟ ᱡᱟᱭᱜᱟ ᱨᱮ ᱩᱱᱠᱩ ᱵᱷᱟᱵᱮ ᱠᱚ ᱩᱯᱚᱥᱛᱷᱟᱯᱚᱱ ᱠᱟᱫᱟ, ᱱᱤᱭᱟᱹ ᱦᱚᱸ ᱦᱩᱭ ᱫᱟᱲᱮᱭᱟᱜᱼᱟ᱾ ᱥᱟᱵᱷᱟᱵᱤᱠ ᱢᱤᱫᱴᱮᱡ ᱡᱤᱱᱤᱥ ᱠᱟᱱᱟ, ᱡᱟᱹᱛᱤ ᱨᱮᱱᱟᱜ ᱩᱯᱟᱫᱟᱱ ᱜᱮ ᱵᱟᱝ ᱛᱟᱦᱮᱱ ᱠᱟᱱᱟ ᱢᱤᱫ ᱦᱚᱲ ᱵᱚᱫᱚᱞ ᱠᱟᱛᱮ, ᱫᱷᱚᱨᱚᱢ ᱵᱚᱫᱚᱞ ᱠᱟᱛᱮ᱾ ᱩᱯᱟᱫᱟᱱ ᱞᱟᱝ ᱥᱤᱠᱟᱹᱨ ᱫᱟ ᱛᱚ, ᱞᱟᱦᱟᱨᱮ ᱟᱞᱟᱝ ᱞᱟᱝ ᱥᱤᱠᱟᱹᱨ ᱠᱮᱫᱟ ᱡᱮ ᱤᱛᱤᱦᱟᱥ, ᱡᱚᱱᱢᱚ ᱵᱚᱱᱫᱷᱚᱱ, ᱥᱚᱝᱥᱠᱨᱤᱛᱤ, ᱵᱷᱟᱥᱟ, ᱱᱤᱭᱟᱹ ᱠᱚᱞᱟᱝ ᱥᱤᱠᱟᱹᱨ ᱮᱫᱟ, ᱤᱛᱤᱦᱟᱥ ᱨᱮᱱᱟᱜ ᱥᱚᱝᱥᱠᱨᱤᱛᱤ, ᱢᱟᱱᱮ ᱡᱟᱹᱛᱤ ᱨᱮᱱᱟᱜ ᱩᱯᱟᱫᱟᱱ ᱠᱟᱱ ᱛᱟᱵᱚᱱᱟ᱾ ᱟᱵᱟᱨ ᱱᱤᱭᱟᱹ ᱠᱚ ᱡᱤᱱᱤᱥ ᱜᱮ ᱡᱩᱫᱤ ᱵᱚᱱ ᱵᱚᱨᱡᱚᱱ ᱞᱮᱠᱷᱟᱡ, ᱛᱟᱦᱞᱮ ᱟᱵᱚᱣᱟᱜ ᱡᱟᱹᱛᱤ ᱫᱚ ᱵᱟᱝ ᱛᱟᱦᱮᱱ ᱜᱮᱛᱚ ᱥᱟᱵᱷᱟᱵᱤᱠ᱾ ᱡᱟᱹᱛᱤ ᱯᱚᱨᱤᱵᱚᱨᱛᱚᱱ ᱦᱚᱸᱛᱚ ᱦᱩᱭᱩᱜ ᱠᱟᱱ ᱛᱟᱵᱚᱱᱟ᱾ ᱱᱤᱭᱟᱹ ᱢᱟ ᱥᱯᱚᱥᱴᱚ ᱧᱮᱞᱚᱜ ᱠᱟᱱᱟ᱾ ᱮᱠᱷᱚᱱ ᱠᱳᱨᱴ ᱪᱮᱫ ᱢᱮᱱᱛᱮ ᱩᱱᱤ ᱨᱟᱭ ᱠᱟᱫᱟ, ᱚᱱᱟᱜᱮ ᱱᱤᱛᱚᱜ ᱵᱟᱲᱟᱭ ᱨᱮᱱᱟᱜ ᱵᱤᱥᱚᱭ᱾ ᱩᱱᱤ ᱴᱷᱮᱱ ᱡᱟᱹᱛᱤ ᱨᱮᱱᱟᱜ ᱥᱚᱝᱜᱟ ᱪᱮᱫ ᱠᱟᱱᱟ, ᱱᱤᱭᱟᱹ ᱢᱤᱫᱴᱮᱱ ᱵᱤᱥᱚᱭ᱾ ᱵᱟᱝ, ᱤᱧ ᱫᱚ ᱱᱚᱰᱮ ᱛᱷᱚᱲᱟ ᱜᱟᱱᱤᱧ ᱢᱮᱱ ᱞᱮᱜᱮ᱾ ᱟᱪᱪᱷᱟ, ᱞᱟᱹᱭ ᱢᱮ᱾ ᱱᱟᱥᱮᱭᱟᱜ ᱠᱷᱟᱹᱞᱤ, ᱦᱤᱲᱤᱧᱟᱹᱧ ᱦᱟᱸᱜ᱾ ᱦᱮᱸ᱾ ᱱᱚᱰᱮ ᱫᱚ ᱠᱳᱨᱴ ᱨᱮᱭᱟᱜ ᱚᱠᱟᱴᱟᱜ ᱰᱤᱥᱤᱥᱚᱱ ᱦᱤᱡᱩᱜ, ᱱᱚᱣᱟ ᱫᱚ ᱚᱱᱟ ᱠᱚ ᱢᱮᱱ ᱞᱮᱠᱟ ᱟᱢ ᱫᱚ ᱵᱟᱢ ᱯᱨᱚᱛᱤᱵᱟᱫ ᱫᱟᱲᱮᱭᱟᱜᱼᱟ᱾ ᱴᱷᱤᱠ ᱜᱮᱭᱟ? ᱡᱟᱦᱟᱸᱴᱟᱜ ᱠᱳᱨᱴ ᱨᱮᱭᱟᱜ ᱢᱤᱫᱴᱮᱡ ᱰᱤᱥᱤᱥᱚᱱ ᱦᱤᱡᱩᱜ, ᱚᱱᱟ ᱨᱮᱭᱟᱜ ᱫᱚ ᱵᱚᱞᱮ ᱵᱟᱢ ᱯᱨᱚᱛᱤᱵᱟᱫ ᱫᱟᱲᱮᱭᱟᱜᱼᱟ᱾ ᱟᱯᱤᱞ ᱫᱟᱲᱮᱭᱟᱜ ᱠᱤᱱᱛᱩ ᱟᱢ ᱫᱚᱢ ᱟᱯᱤᱞ ᱫᱟᱲᱮᱭᱟᱜᱼᱟ᱾ ᱦᱮᱸ, ᱟᱯᱤᱞ ᱫᱟᱲᱮᱭᱟᱜ ᱟᱢ᱾ ᱴᱷᱤᱠ ᱜᱮᱭᱟ? ᱟᱯᱤᱞ ᱫᱟᱲᱮᱭᱟᱜ ᱟᱢ᱾ ᱟᱫᱚ ᱱᱚᱣᱟ ᱠᱷᱮᱛᱨᱮ ᱨᱮ ᱦᱩᱭᱩᱜ ᱠᱟᱱᱟ, ᱡᱩᱫᱤ ᱠᱳᱨᱴ ᱨᱮᱭᱟᱜ ᱰᱤᱥᱤᱥᱚᱱ ᱵᱷᱩᱞ ᱜᱮ ᱠᱷᱟᱡ, ᱵᱟᱝ, ᱠᱳᱨᱴ ᱨᱮᱭᱟᱜ ᱰᱤᱥᱤᱥᱚᱱ ᱵᱷᱩᱞ ᱜᱮ ᱠᱷᱟᱡ, ᱟᱢ ᱟᱨ ᱤᱧ ᱫᱚ ᱵᱟᱞᱟᱝ ᱢᱮᱱ ᱫᱟᱲᱮᱭᱟᱜᱼᱟ ᱡᱮ ᱩᱱᱤ ᱫᱚᱭ ᱵᱷᱩᱞ ᱠᱟᱫᱟ ᱢᱮᱱᱛᱮ᱾ ᱠᱟᱨᱚᱱ ᱱᱚᱣᱟ ᱨᱮᱯᱷᱟᱨᱮᱱᱥ ᱢᱤᱫᱴᱮᱱ ᱡᱟᱭᱜᱟ ᱨᱮᱭᱟᱜ, ᱱᱚᱣᱟ ᱫᱷᱟᱹᱨᱛᱤ ᱨᱮᱭᱟᱜ ᱢᱤᱫᱴᱮᱱ ᱡᱟᱭᱜᱟ ᱨᱮᱭᱟᱜ ᱠᱳᱨᱴ ᱨᱮᱭᱟᱜ ᱨᱮᱯᱷᱟᱨᱮᱱᱥ ᱛᱟᱦᱮᱱ ᱠᱷᱟᱡ ᱜᱮ ᱧᱮᱞᱚᱜᱚᱜ ᱠᱟᱱᱟ᱾ ᱚᱱᱟ ᱟᱫᱚ ᱚᱱᱟ ᱠᱷᱟᱹᱛᱤᱨ ᱛᱮᱧ ᱢᱮᱱᱫᱟ ᱡᱮ ᱛᱷᱚᱲᱟ ᱜᱟᱱ ᱱᱚᱣᱟ ᱡᱟᱭᱜᱟ ᱨᱮᱫᱚ ᱦᱩᱭᱩᱜ ᱠᱟᱱᱟ, ᱡᱮᱦᱮᱛᱩ ᱥᱟᱱᱛᱟᱲ ᱦᱚᱲ ᱠᱟᱱᱟᱢ, ᱚᱱᱟ ᱛᱮᱜᱮᱧ ᱵᱚᱞᱮᱧ ᱵᱟᱲᱟᱭ ᱦᱚᱪᱚᱭᱮᱫ ᱢᱮᱭᱟ᱾ ᱠᱳᱨᱴ ᱨᱮᱭᱟᱜ ᱡᱟᱦᱟᱱᱟᱜ ᱰᱤᱥᱤᱥᱚᱱ ᱟᱢ ᱫᱚ ᱵᱟᱢ ᱢᱮᱱ ᱫᱟᱲᱮᱭᱟᱜᱼᱟ ᱡᱮ ᱱᱚᱣᱟ ᱫᱚ ᱵᱷᱩᱞ ᱰᱤᱥᱤᱥᱚᱱ ᱠᱟᱱᱟ ᱢᱮᱱᱛᱮ᱾ ᱡᱚᱠᱷᱚᱱ ᱮᱰᱵᱷᱳᱠᱮᱴ ᱦᱚᱸ ᱡᱚᱠᱷᱚᱱ ᱚᱱᱟ ᱠᱟᱛᱷᱟᱭ ᱢᱮᱱᱟ, ᱩᱱᱤ ᱫᱚᱭ ᱢᱮᱱᱟ ᱵᱷᱨᱚᱢᱟᱛᱛᱚᱠ ᱵᱷᱟᱵᱮ, ᱴᱷᱤᱠ ᱜᱮᱭᱟ, ᱩᱱᱤ ᱡᱮ ᱵᱷᱩᱞ ᱰᱤᱥᱤᱥᱚᱱ ᱮ ᱦᱟᱛᱟᱣ ᱠᱟᱫᱟ ᱚᱱᱟ ᱫᱚ ᱵᱟᱝ, ᱦᱚᱭᱛᱳ ᱡᱩᱰᱤᱥᱤᱭᱟᱞ ᱢᱟᱭᱤᱱᱰ ᱵᱟᱭ ᱮᱯᱞᱟᱭ ᱠᱟᱫᱟ, ᱱᱚᱣᱟ ᱠᱚ ᱠᱟᱛᱷᱟᱢ ᱢᱮᱱ ᱫᱟᱲᱮᱭᱟᱜᱼᱟ᱾ ᱠᱤᱱᱛᱩ ᱟᱢ ᱡᱩᱫᱤᱢ ᱢᱮᱱ ᱠᱷᱟᱡ ᱡᱮ ᱩᱱᱤ ᱵᱷᱩᱞ ᱰᱤᱥᱤᱥᱚᱱ ᱥᱮ ᱵᱷᱩᱞ ᱟᱫᱮᱥ ᱮ ᱮᱢ ᱠᱟᱫᱟ, ᱛᱟᱦᱞᱮ ᱫᱚ ᱵᱟᱝ ᱠᱟᱱᱟ᱾ ᱟᱨ ᱱᱚᱣᱟ ᱫᱚ ᱚᱱᱟ ᱛᱮᱜᱮ ᱪᱮᱫᱟᱜ ᱤᱧ ᱢᱮᱱᱫᱟ, ᱱᱚᱣᱟ ᱫᱚ ᱚᱱᱟ ᱛᱮᱜᱮ ᱵᱚᱞᱮ ᱢᱚᱬᱮ ᱛᱩᱨᱩᱭ ᱜᱚᱴᱮᱡ ᱠᱳᱨᱴ ᱨᱮᱭᱟᱜ ᱨᱮᱯᱷᱟᱨᱮᱱᱥ ᱛᱮᱧ ᱮᱢ ᱠᱮᱫᱟ ᱡᱮ ᱱᱚᱣᱟ ᱠᱚᱫᱚ ᱱᱚᱣᱟ ᱠᱚ ᱠᱳᱨᱴ ᱨᱮ ᱱᱚᱝᱠᱟᱱᱟᱜ ᱰᱤᱥᱤᱥᱚᱱ ᱫᱚ ᱢᱮᱱᱟᱜᱼᱟ᱾ ᱛᱟᱦᱞᱮ ᱱᱚᱣᱟ ᱠᱚ ᱰᱤᱥᱤᱥᱚᱱ ᱮᱜᱮᱱᱥᱴ ᱨᱮ ᱪᱟᱞᱟᱜ ᱞᱟᱜᱟᱜᱼᱟ᱾ ᱛᱟᱦᱞᱮ ᱛᱚᱠᱷᱚᱱ ᱜᱮ ᱦᱩᱭᱩᱜ ᱠᱟᱱᱟ ᱱᱚᱰᱮ ᱫᱚᱢ ᱢᱮᱱ ᱫᱟᱲᱮᱭᱟᱜᱼᱟ᱾ ᱟᱨ ᱚᱱᱟ ᱛᱮᱜᱮ ᱵᱚᱞᱮ ᱤᱧ ᱵᱟᱨ ᱵᱟᱨᱤᱧ ᱢᱮᱱ ᱦᱚᱪᱚᱭᱮᱫᱟ ᱡᱮ ᱱᱚᱰᱮ ᱫᱚ ᱟᱵᱚᱣᱟᱜ ᱫᱷᱟᱹᱨᱛᱤ ᱨᱮᱭᱟᱜ ᱪᱤᱛᱨᱚ ᱵᱟᱨ ᱵᱟᱨ ᱚᱱᱟ ᱡᱟᱭᱜᱟ ᱨᱤᱧ ᱢᱮᱱᱫᱟ, ᱦᱤᱱᱫᱩ ᱱᱤᱱᱟᱹᱜ ᱠᱟᱱᱟ ᱠᱚ, ᱩᱢᱩᱠ ᱱᱤᱱᱟᱹᱜ ᱠᱟᱱᱟ ᱠᱚ᱾ ᱟᱨ ᱵᱟᱨ ᱵᱟᱨ ᱚᱠᱟᱴᱟᱜ ᱠᱟᱛᱷᱟᱧ ᱢᱮᱱᱫᱟ, ᱢᱤᱫᱴᱮᱱ ᱦᱚᱲ ᱢᱤᱫᱴᱮᱱ ᱫᱷᱚᱨᱚᱢ ᱨᱮ ᱡᱩᱫᱤ ᱯᱟᱹᱛᱭᱟᱹᱣ ᱠᱚᱜ ᱨᱮᱦᱚᱸ, ᱩᱱᱤ ᱦᱚᱲᱟᱜ ᱫᱷᱚᱨᱚᱢ ᱵᱤᱥᱚᱭ ᱛᱮ ᱠᱟᱛᱷᱟ ᱨᱚᱲ ᱨᱮᱭᱟᱜ ᱡᱟᱦᱟᱸᱭᱟᱜ ᱚᱫᱷᱤᱠᱟᱨ ᱵᱟᱹᱱᱩᱜ ᱛᱟᱭᱟ᱾ ᱵᱟᱝ, ᱫᱷᱚᱨᱚᱢ ᱯᱟᱹᱛᱭᱟᱹᱣ ᱨᱮᱱᱟᱜ ᱥᱟᱫᱷᱤᱱᱚᱛᱟ ᱱᱤᱭᱮ ᱫᱚ ᱤᱧᱟᱹᱜ ᱦᱚᱸ ᱫᱤᱢᱚᱛ ᱫᱚ ᱵᱟᱹᱱᱩᱜᱼᱟ᱾ ᱛᱚᱵᱮ ᱡᱮᱦᱮᱛᱩ ᱱᱚᱰᱮ ᱤᱧ ᱡᱮᱴᱟᱧ ᱨᱚᱲᱟ ᱥᱮ ᱟᱞᱮ ᱠᱚ ᱡᱮᱴᱟ ᱞᱮ ᱨᱚᱲᱟ, ᱡᱮ ᱡᱟᱹᱛᱤ ᱨᱮᱱᱟᱜ ᱡᱮ ᱩᱯᱟᱫᱟᱱ, ᱱᱤᱭᱟᱹ ᱠᱚ ᱡᱮᱦᱮᱛᱩ ᱵᱟᱝ ᱛᱟᱦᱮᱱ ᱠᱟᱱᱟ ᱫᱷᱚᱨᱚᱢ ᱵᱚᱫᱚᱞ ᱠᱟᱨᱚᱱ ᱛᱮ, ᱚᱱᱟ ᱠᱟᱨᱚᱱ ᱛᱮ ᱟᱞᱮ ᱞᱮ ᱵᱟᱵᱟ, ᱟᱢ ᱢᱟ ᱢᱤᱫᱴᱮᱱ ᱡᱟᱭᱜᱟ ᱨᱮ ᱵᱟᱨ ᱵᱟᱨ ᱮᱠᱤ ᱠᱟᱛᱷᱟ ᱜᱮᱢ ᱢᱮᱱᱮᱫ ᱠᱟᱱ᱾ ᱤᱧ ᱢᱟᱧ ᱢᱮᱱᱮᱫ ᱠᱟᱱ, ᱟᱢ ᱡᱩᱫᱤ ᱱᱤᱛ ᱡᱩᱫᱤᱢ ᱢᱮᱱ ᱠᱷᱟᱡ ᱡᱟᱹᱛᱤ ᱨᱮᱭᱟᱜ ᱤᱭᱟᱹ ᱫᱚ ᱵᱳᱭᱥᱤᱥᱴᱚ ᱠᱚᱫᱚ ᱪᱮᱫ ᱠᱚ ᱠᱟᱱᱟ? ᱴᱷᱤᱠ ᱵᱟᱝ? ᱠᱮᱨᱮᱠᱴᱟᱨᱤᱥᱴᱤᱠ ᱠᱚᱫᱚ ᱪᱮᱫ ᱠᱟᱱᱟ ᱢᱮᱱᱛᱮ? ᱛᱟᱦᱞᱮ ᱚᱸᱰᱮ ᱫᱚ ᱧᱮᱞᱚᱜᱚᱜ ᱠᱟᱱᱟ ᱪᱮᱫ ᱠᱚ ᱟᱢᱮᱢ ᱢᱮᱱᱫᱟ? ᱢᱟ ᱟᱢ ᱜᱮ ᱱᱤᱛᱚᱜ ᱢᱮᱱ ᱢᱮ᱾ ᱤᱛᱤᱦᱟᱥ᱾ ᱛᱤᱱᱟᱹᱜ ᱫᱚ ᱢᱤᱞᱟᱹᱜ ᱠᱟᱱᱟ, ᱛᱤᱱᱟᱹᱜ ᱫᱚ ᱵᱟᱝ ᱢᱤᱞᱟᱹᱜ ᱠᱟᱱᱟ? ᱤᱛᱤᱦᱟᱥ ᱮᱢ ᱞᱟᱹᱭ ᱠᱮᱫᱟ, ᱨᱚᱠᱛᱚ ᱵᱚᱱᱫᱷᱚᱱ, ᱦᱮᱸ᱾ ᱨᱚᱠᱛᱚ ᱵᱚᱱᱫᱷᱚᱱ ᱞᱟᱹᱭ ᱠᱮᱫᱟ, ᱥᱚᱝᱥᱠᱨᱤᱛᱤᱢ ᱞᱟᱹᱭ ᱮᱫᱟ, ᱵᱷᱟᱥᱟᱢ ᱞᱟᱹᱭ ᱮᱫᱟ᱾ ᱦᱮᱸ᱾ ᱱᱤᱭᱟᱹ ᱠᱚᱭᱮᱠᱴᱤ᱾ ᱦᱮᱸ, ᱟᱵᱚᱣᱟᱜ ᱛᱮᱦᱮᱧ ᱢᱟᱹᱡᱷᱤ ᱵᱟᱝ, ᱢᱟᱱᱮ ᱥᱳᱥᱟᱞ ᱱᱮᱴᱣᱟᱨᱠ ᱡᱩᱫᱤᱢ ᱢᱮᱱ ᱠᱷᱟᱡ, ᱥᱟᱢᱟᱡᱤᱠᱚᱛᱟ ᱡᱩᱫᱤᱢ ᱢᱮᱱ ᱠᱷᱟᱡ, ᱢᱚᱬᱮ ᱢᱟᱹᱡᱷᱤ ᱜᱮ ᱢᱮᱱᱟᱜ ᱠᱚᱣᱟ ᱡᱚᱛᱚ ᱤᱭᱟᱹ ᱨᱮᱱ ᱜᱮ, ᱡᱚᱛᱚ ᱡᱟᱭᱜᱟ ᱨᱮᱜᱮ, ᱢᱟᱱᱮ ᱢᱚᱬᱮ ᱦᱚᱲ ᱢᱤᱫᱴᱮᱱ ᱢᱟᱹᱡᱷᱤ ᱯᱚᱨᱤᱥᱚᱫᱽ᱾ ᱢᱟᱹᱡᱷᱤ ᱯᱚᱨᱤᱥᱚᱫᱽ ᱢᱟ ᱢᱮᱱᱟᱜ ᱜᱮ, ᱠᱤᱱᱛᱩ ᱚᱠᱚᱭ ᱡᱚᱠᱷᱚᱱ ᱟᱫᱚ ᱛᱟᱦᱞᱮ ᱫᱚ ᱱᱤᱛᱚᱜ ᱫᱚ ᱚᱠᱟ ᱴᱷᱮᱡ ᱠᱷᱟᱹᱞᱤ ᱢᱤᱫᱴᱮᱡ ᱡᱟᱭᱜᱟ ᱨᱮ ᱟᱢ ᱫᱚᱢ ᱢᱮᱱᱫᱟ ᱡᱮ ᱠᱷᱟᱹᱞᱤ ᱚᱱᱟ ᱢᱟᱱᱮ ᱚᱱᱟ ᱩᱛᱥᱚᱵ ᱨᱮᱭᱟᱜ ᱡᱟᱭᱜᱟ ᱨᱮ? ᱵᱟᱝ, ᱵᱟᱝ, ᱤᱧ ᱫᱚ ᱚᱱᱟ ᱛᱮᱜᱮ ᱵᱚᱞᱮᱧ ᱢᱮᱱᱫᱟ᱾ ᱩᱛᱥᱚᱵ ᱨᱮᱱᱟᱜ ᱡᱟᱭᱜᱟ ᱨᱮᱫᱚ ᱵᱟᱝ, ᱟᱭᱢᱟ ᱡᱟᱭᱜᱟ ᱨᱮᱜᱮ ᱢᱮᱱᱟᱜᱼᱟ᱾ ᱩᱛᱥᱚᱵ ᱨᱮᱱᱟᱜ ᱫᱚ ᱡᱟᱥᱴ ᱥᱯᱮᱥᱤᱯᱷᱤᱠ ᱵᱷᱟᱵᱮ ᱢᱮᱱ ᱠᱮᱫᱟ᱾ ᱡᱮᱢᱚᱱ ᱢᱤᱫᱴᱮᱡ ᱪᱤᱱᱛᱟᱹᱭ ᱢᱮ ᱡᱮ ᱟᱨ ᱚᱱᱟ ᱛᱮᱜᱮ ᱵᱚᱞᱮ ᱟᱪᱪᱷᱟ᱾ ᱢᱮᱱᱫᱟ ᱡᱮ ᱡᱟᱹᱛᱤ ᱟᱨ ᱩᱛᱥᱚᱵ ᱥᱮ ᱥᱚᱝᱥᱠᱨᱤᱛᱤ ᱫᱚ ᱢᱤᱫ ᱡᱤᱱᱤᱥ ᱫᱚ ᱵᱟᱝ ᱠᱟᱱᱟ᱾ ᱵᱟᱝ, ᱵᱟᱝ, ᱢᱤᱫ ᱡᱤᱱᱤᱥ ᱵᱟᱝ ᱠᱟᱱᱟ᱾ ᱚᱱᱟ ᱤᱭᱟᱹᱛᱮ ᱤᱧᱟᱹᱜ ᱦᱩᱫᱤᱥ ᱚᱠᱟᱴᱟᱜ ᱟᱹᱰᱤ ᱟᱸᱴ ᱫᱚ ᱯᱟᱥᱮᱡ ᱟᱨ ᱵᱟᱞᱟᱝ ᱞᱟᱦᱟᱭᱟ, ᱟᱹᱰᱤ ᱟᱸᱴ ᱫᱚ ᱟᱨ ᱵᱟᱞᱟᱝ ᱞᱟᱹᱴᱩᱭᱟ᱾ ᱢᱩᱪᱟᱹᱫ ᱨᱮ ᱤᱧᱟᱹᱜ ᱚᱠᱟᱴᱟᱜ ᱦᱩᱫᱤᱥ ᱟᱨ ᱵᱩᱡᱷᱟᱹᱣ ᱛᱮᱭᱟᱜ ᱫᱚ ᱦᱩᱭᱩᱜ ᱠᱟᱱᱟ ᱱᱚᱝᱠᱟ᱾ ᱟᱪᱪᱷᱟ, ᱤᱧ ᱢᱩᱪᱟᱹᱫ ᱨᱮ ᱠᱚᱭᱮᱠᱴᱟ ᱡᱤᱱᱤᱥ ᱤᱧ ᱢᱮᱛᱟᱢ ᱞᱮᱜᱮ᱾ ᱡᱮ ᱩᱛᱥᱚᱵ ᱨᱮᱱᱟᱜ ᱢᱤᱫᱴᱮᱱ ᱩᱫᱟᱦᱚᱨᱚᱱ ᱤᱧ ᱮᱢ ᱠᱮᱫᱟ ᱛᱚ, ᱡᱚᱠᱷᱚᱱ ᱟᱵᱚᱨᱮᱱ ᱦᱚᱲ ᱠᱚ ᱫᱷᱚᱨᱚᱢ ᱠᱚ ᱵᱚᱫᱚᱞᱚᱜ ᱠᱟᱱᱟ, ᱩᱱᱤᱭᱟᱜ ᱠᱤᱱᱛᱩ ᱡᱟᱱᱟᱢ ᱪᱷᱟᱹᱴᱭᱟᱹᱨ ᱨᱮᱱᱟᱜ ᱡᱮ ᱵᱤᱥᱚᱭ, ᱚᱱᱟ ᱡᱤᱱᱤᱥ ᱦᱚᱸ ᱵᱚᱫᱚᱞᱚᱜ ᱠᱟᱱ ᱛᱟᱭᱟ᱾ ᱵᱟᱯᱞᱟ ᱨᱮᱱᱟᱜ ᱡᱮ ᱥᱤᱥᱴᱮᱢ, ᱚᱱᱟ ᱦᱚᱸ ᱵᱚᱫᱚᱞᱚᱜ ᱠᱟᱱ ᱛᱟᱭᱟ᱾ ᱚᱡᱚᱜ ᱜᱩᱨᱩᱜ ᱨᱮᱱᱟᱜ ᱡᱮ ᱥᱤᱥᱴᱮᱢ, ᱚᱱᱟ ᱥᱤᱥᱴᱮᱢ ᱦᱚᱸ ᱵᱚᱫᱚᱞᱚᱜ ᱠᱟᱱ ᱛᱟᱭᱟ᱾ ᱥᱚᱝᱥᱠᱨᱤᱛᱤ ᱨᱮᱱᱟᱜ ᱯᱩᱨᱟᱹ ᱞᱟᱭᱤᱯᱷ ᱥᱴᱟᱭᱤᱞ ᱡᱮᱴᱟ, ᱚᱱᱟ ᱡᱟᱭᱜᱟ ᱨᱮᱜᱮ ᱠᱤᱱᱛᱩ ᱩᱱᱤᱭᱟᱜ ᱯᱚᱨᱤᱵᱚᱨᱛᱚᱱ ᱦᱤᱡᱩᱜ ᱠᱟᱱ ᱛᱟᱭᱟ᱾ ᱛᱟᱦᱞᱮ ᱡᱮᱠᱷᱟᱱᱮ ᱡᱚᱛᱚ ᱡᱤᱱᱤᱥ ᱜᱮ ᱟᱢᱟᱜ ᱵᱚᱫᱚᱞᱚᱜ ᱠᱟᱱᱟ ᱫᱷᱚᱨᱚᱢ ᱵᱚᱫᱚᱞ ᱠᱟᱨᱚᱱ ᱛᱮ, ᱛᱟᱦᱞᱮ ᱪᱤᱠᱟᱹᱛᱮ ᱡᱟᱹᱛ ᱫᱚᱢ ᱛᱟᱦᱮᱸᱱᱟ? ᱚᱱᱟ ᱡᱟᱭᱜᱟ ᱢᱟ ᱤᱧ ᱵᱟᱨ ᱵᱟᱨᱤᱧ ᱢᱮᱱᱮᱫ ᱠᱟᱱ, ᱵᱟᱨ ᱵᱟᱨᱤᱧ ᱢᱮᱱᱫᱟ, ᱟᱢ ᱧᱮᱞ ᱢᱮ, ᱱᱤᱛᱚᱜ ᱥᱟᱵ ᱠᱟᱢ ᱥᱟᱨᱱᱟ ᱫᱷᱚᱨᱚᱢ ᱨᱮᱱ ᱫᱚ ᱜᱩᱡᱩᱜ ᱚᱠᱛᱮ ᱨᱮᱫᱚ ᱚᱠᱟ ᱥᱮᱫ ᱠᱚ ᱵᱚᱦᱚᱜ ᱠᱚᱣᱟ? ᱢᱟ ᱞᱟᱹᱭᱟᱹᱧ ᱢᱮ᱾ ᱥᱟᱨᱱᱟ ᱫᱷᱚᱨᱚᱢ ᱨᱮᱱ ᱥᱟᱵᱷᱟᱵᱤᱠ ᱵᱷᱟᱵᱮ ᱜᱮ ᱡᱮᱴᱟ ᱦᱚᱲ ᱠᱚ ᱤᱭᱟᱹᱭᱮᱫ ᱠᱟᱱ, ᱚᱱᱟᱜᱤᱧ ᱵᱟᱲᱟᱭᱟ ᱤᱧ ᱫᱚ᱾ ᱡᱮ ᱫᱚᱠᱠᱷᱤᱱ ᱥᱮᱱᱟᱜ ᱟᱵᱚᱣᱟᱜ, ᱦᱮᱸ, ᱚᱠᱟ ᱥᱮᱫ ᱠᱚ ᱵᱚᱦᱚᱜ ᱠᱚᱣᱟ? ᱟᱵᱚ ᱫᱚᱠᱠᱷᱤᱱ ᱥᱮᱫ ᱵᱚᱦᱚᱜ ᱨᱮᱱᱟᱜ ᱢᱮᱱᱟᱜᱼᱟ, ᱫᱚᱠᱠᱷᱤᱱ ᱥᱮᱫ ᱵᱚᱦᱚᱜ ᱨᱮᱱᱟᱜ ᱤᱭᱟᱹ ᱵᱤᱥᱚᱭ ᱢᱮᱱᱟᱜᱼᱟ᱾ ᱫᱚᱠᱠᱷᱤᱱ ᱥᱮᱫ᱾ ᱚᱱᱟ ᱢᱟ ᱟᱢᱮᱢ ᱢᱮᱱᱮᱫ ᱠᱟᱱ, ᱢᱮᱱᱠᱷᱟᱱ ᱧᱮᱞᱚᱜᱚᱜ ᱠᱟᱱᱟ ᱛᱟᱦᱞᱮ ᱱᱩᱠᱩ ᱫᱚᱠᱚ ᱚᱠᱟ ᱫᱷᱚᱨᱚᱢ ᱨᱮᱱ ᱠᱟᱱᱟ? ᱟᱫᱚᱢ ᱠᱚᱫᱚ ᱩᱛᱛᱚᱨ ᱥᱮᱫ ᱠᱚ ᱵᱚᱦᱚᱜ ᱮᱫ ᱠᱚᱣᱟ, ᱦᱚᱲ ᱠᱟᱱ ᱜᱮᱭᱟ ᱠᱚ ᱛᱚ᱾ ᱥᱟᱨᱱᱟ ᱫᱷᱚᱨᱚᱢ ᱨᱮᱱ᱾ ᱟᱫᱚᱢ ᱦᱚᱲ ᱫᱚᱠᱚ ᱨᱟᱯᱟᱜ ᱮᱫ ᱠᱚᱣᱟ᱾ ᱵᱟᱝ, ᱵᱟᱝ, ᱱᱤᱭᱟᱹ ᱵᱤᱥᱚᱭ ᱛᱮ ᱦᱚᱭᱛᱳ ᱵᱟᱲᱟᱭ ᱨᱮᱱᱟᱜ ᱠᱤᱪᱷᱩ ᱜᱷᱟᱹᱴᱛᱤ ᱢᱮᱱᱟᱜᱼᱟ, ᱡᱮ ᱨᱟᱯᱟᱜ ᱨᱮᱱᱟᱜ ᱪᱚᱞ ᱟᱵᱚᱣᱟᱜ ᱫᱚ ᱢᱮᱱᱟᱜᱼᱟ᱾ ᱵᱟᱝ, ᱤᱧ ᱫᱚ ᱚᱱᱟ ᱠᱟᱛᱷᱟ ᱜᱮ ᱵᱚᱞᱮᱧ ᱢᱮᱱᱫᱟ ᱡᱮ ᱱᱤᱛᱚᱜ ᱟᱢ ᱡᱩᱫᱤᱢ ᱢᱮᱱᱮᱫ ᱠᱷᱟᱡ ᱜᱩᱡᱩᱜ ᱨᱮᱭᱟᱜ ᱠᱟᱛᱷᱟ, ᱛᱟᱦᱞᱮ ᱧᱮᱞᱚᱜᱚᱜ ᱠᱟᱱᱟ ᱟᱫᱚᱢ ᱦᱚᱲ ᱫᱚ ᱫᱚᱠᱠᱷᱤᱱ ᱥᱮᱫ ᱠᱚ ᱵᱚᱦᱚᱜ ᱮᱫ ᱠᱚᱣᱟ, ᱟᱫᱚᱢ ᱦᱚᱲ ᱫᱚ ᱩᱛᱛᱚᱨ ᱥᱮᱫ, ᱟᱫᱚᱢ ᱦᱚᱲ ᱫᱚ ᱟᱨᱦᱚᱸ ᱠᱚ ᱨᱟᱯᱟᱜ ᱮᱫ ᱠᱚᱣᱟ᱾ ᱩᱛᱛᱚᱨ ᱥᱮᱫ ᱚᱠᱚᱭ, ᱵᱟᱝ? ᱩᱛᱛᱚᱨ ᱥᱮᱫ ᱚᱠᱚᱭ ᱵᱚᱦᱚᱜ ᱮᱫ ᱠᱚᱣᱟ, ᱱᱤᱭᱟᱹ ᱫᱚ ᱟᱵᱚ ᱦᱚᱲᱟᱜ ᱱᱤᱭᱚᱢ ᱨᱮᱫᱚ ᱵᱟᱹᱱᱩᱜᱼᱟ ᱛᱚ, ᱩᱛᱛᱚᱨ ᱥᱮᱫ ᱵᱚᱦᱚᱜ ᱨᱮᱱᱟᱜ ᱫᱚ᱾ ᱟᱨ ᱨᱟᱯᱟᱜ ᱨᱮᱱᱟᱜ ᱵᱤᱥᱚᱭ ᱫᱚ ᱟᱵᱚᱣᱟᱜ ᱫᱷᱚᱨᱚᱢ ᱨᱮᱫᱚ ᱨᱟᱯᱟᱜ ᱨᱮᱱᱟᱜ ᱵᱤᱥᱚᱭ ᱢᱮᱱᱟᱜᱼᱟ᱾ ᱚᱱᱟ ᱛᱮᱜᱮ ᱵᱚᱞᱮ ᱤᱧ ᱫᱩᱧ ᱢᱮᱱᱫᱟ ᱡᱮ ᱱᱚᱣᱟ ᱫᱚ ᱤᱧ ᱫᱚ ᱠᱟᱪᱷᱮ ᱠᱷᱚᱡ ᱤᱧ ᱧᱮᱞ ᱟᱠᱟᱫᱟ, ᱚᱱᱟ ᱛᱮᱜᱮ ᱵᱚᱞᱮᱧ ᱠᱩᱞᱤᱭᱮᱫ ᱢᱮᱭᱟ, ᱴᱷᱤᱠ ᱜᱮᱭᱟ, ᱡᱮ ᱚᱠᱚᱭ ᱚᱠᱟ ᱥᱮᱫ ᱠᱚ ᱵᱚᱦᱚᱜ ᱮᱫ ᱠᱚᱣᱟ ᱢᱮᱱᱛᱮ᱾ ᱛᱚ ᱥᱮ ᱱᱚᱜᱼᱚᱭ ᱠᱚ ᱨᱟᱯᱟᱜ ᱮᱫ ᱠᱚᱣᱟ, ᱟᱵᱚᱣᱟᱜ ᱟᱥᱚᱞᱮ ᱛᱤᱱᱟᱹᱜ ᱦᱚᱲ ᱫᱚᱠᱚ ᱨᱟᱯᱟᱜ ᱫᱟᱲᱮᱭᱟᱠᱚ ᱠᱟᱱᱟ? ᱟᱫᱚ ᱱᱚᱜᱼᱚ ᱱᱚᱣᱟ ᱵᱤᱥᱚᱭ ᱢᱮᱱᱟᱜᱼᱟ᱾ ᱱᱤᱛ ᱡᱩᱫᱤ ᱵᱟᱯᱞᱟ ᱨᱮᱭᱟᱜ ᱮᱢ ᱢᱮᱱᱮᱫ ᱠᱷᱟᱡ, ᱵᱟᱯᱞᱟ ᱵᱟᱨ ᱵᱟᱨ ᱵᱟᱹᱧ ᱢᱮᱱᱫᱟ, ᱢᱤᱫᱴᱮᱡ ᱵᱟᱣᱩᱱᱰ ᱨᱮᱵᱚ ᱯᱟᱲᱟᱜ ᱠᱟᱱᱟ, ᱴᱷᱤᱠ ᱵᱟᱝ? ᱮᱠᱷᱚᱱ ᱱᱤᱛᱚᱜ ᱧᱮᱞᱚᱜᱚᱜ ᱠᱟᱱᱟ ᱞᱟᱦᱟᱛᱮ ᱵᱟᱣᱩᱱᱥ ᱠᱟᱨᱚᱱ ᱛᱮᱜᱮ ᱛᱚ ᱟᱵᱚᱣᱟᱜ ᱡᱮᱴᱟ ᱡᱟᱹᱛᱤᱜᱚᱛᱚ ᱳᱭᱠᱠᱚ, ᱚᱱᱟ ᱢᱟ ᱨᱟᱹᱯᱩᱫᱚᱜ ᱠᱟᱱ ᱛᱟᱵᱚᱱ᱾ ᱮᱴᱟᱜ ᱵᱟᱣᱩᱱᱥ ᱨᱮ ᱡᱚᱠᱷᱚᱱᱮᱢ ᱵᱚᱞᱚᱜ ᱠᱟᱱᱟ ᱟᱨ ᱢᱤᱫ ᱵᱟᱣᱩᱱᱥ ᱨᱮ ᱡᱚᱠᱷᱚᱱ ᱤᱧ ᱵᱚᱞᱚᱜ ᱠᱟᱱᱟ, ᱛᱚᱠᱷᱚᱱ ᱡᱟᱹᱛᱤᱜᱚᱛᱚ ᱳᱭᱠᱠᱚ ᱫᱚ ᱵᱟᱹᱲᱤᱡᱚᱜ ᱠᱟᱱ ᱛᱤᱧᱟᱹ᱾ ᱛᱟᱦᱞᱮ ᱢᱤᱫ ᱡᱟᱹᱛ ᱫᱚ ᱪᱤᱠᱟᱹᱛᱮᱧ ᱛᱟᱦᱮᱸ ᱞᱮᱱᱟ, ᱡᱮᱠᱷᱟᱱᱮ ᱳᱭᱠᱠᱚ ᱜᱮ ᱵᱟᱹᱲᱤᱡᱚᱜ ᱠᱟᱱᱟ? ᱳᱭᱠᱠᱚ, ᱚᱱᱟ ᱡᱟᱭᱜᱟ ᱫᱚ ᱡᱩᱫᱟᱹ ᱜᱮᱭᱟ, ᱡᱟᱹᱛᱤ ᱡᱩᱫᱟᱹ ᱟᱨ ᱳᱭᱠᱠᱚ ᱡᱩᱫᱟᱹ᱾ ᱴᱷᱤᱠ ᱜᱮᱭᱟ? ᱳᱭᱠᱠᱚ ᱜᱮ ᱵᱟᱹᱱᱩᱜ ᱠᱷᱟᱱ ᱫᱚ ᱡᱟᱹᱛ ᱫᱚ ᱪᱤᱠᱟᱹᱛᱮᱢ ᱦᱩᱭᱩᱜᱼᱟ? ᱮᱠᱤ ᱨᱚᱠᱚᱢ ᱢᱚᱱᱚᱥᱛᱚᱛᱛᱚ ᱡᱩᱫᱤ ᱜᱮ ᱵᱟᱝ ᱛᱟᱦᱮᱱ ᱛᱟᱢ ᱠᱷᱟᱱ᱾ ᱤᱧ ᱫᱩᱧ ᱢᱮᱱᱫᱟ, ᱢᱤᱫᱴᱮᱡ ᱥᱮᱱᱴᱮᱱᱥ ᱛᱮ ᱛᱟᱦᱞᱮ ᱫᱚ ᱵᱩᱡᱷᱟᱹᱣ ᱦᱚᱪᱚᱧ ᱢᱮ ᱡᱮ ᱡᱟᱹᱛᱤ ᱫᱚ ᱚᱠᱚᱭ ᱠᱟᱱᱟ ᱟᱨ ᱱᱚᱣᱟ ᱳᱭᱠᱠᱚ ᱫᱚ ᱚᱠᱟᱴᱟᱜ ᱠᱟᱱᱟ? ᱡᱟᱹᱛᱤ ᱫᱚ ᱡᱮᱴᱟ ᱥᱚᱝᱜᱟᱭ ᱢᱮᱱᱮᱫ ᱠᱟᱱ, ᱡᱟᱹᱛᱤ ᱫᱚ ᱦᱩᱭᱩᱜ ᱠᱟᱱᱟ ᱢᱤᱫᱴᱮᱡ ᱡᱚᱱᱚᱜᱳᱥᱴᱤ ᱵᱷᱤᱛᱤᱨ ᱨᱮ ᱮᱠᱤ ᱨᱚᱠᱚᱢ ᱤᱛᱤᱦᱟᱥ ᱠᱚ ᱪᱚᱨᱪᱟᱭᱟ, ᱮᱠᱤ ᱨᱚᱠᱚᱢ ᱡᱚᱱᱢᱚ ᱥᱩᱛᱨᱚ ᱵᱚᱱᱫᱷᱚᱱ ᱨᱮ ᱛᱟᱦᱮᱱ ᱛᱟᱠᱚᱣᱟ ᱩᱱᱠᱩᱣᱟᱜ, ᱮᱠᱤ ᱨᱚᱠᱚᱢ ᱥᱚᱝᱥᱠᱨᱤᱛᱤ ᱠᱚ ᱪᱚᱨᱪᱟᱭᱟ, ᱮᱠᱤ ᱨᱚᱠᱚᱢ ᱵᱷᱟᱥᱟ ᱠᱚ ᱪᱚᱨᱪᱟᱭᱟ, ᱮᱵᱚᱝ ᱱᱤᱭᱟᱹ ᱠᱚ ᱡᱤᱱᱤᱥ ᱠᱟᱨᱚᱱ ᱛᱮ ᱩᱱᱠᱩ ᱵᱷᱤᱛᱨᱤ ᱨᱮ ᱢᱤᱫᱴᱮᱱ ᱢᱚᱱᱚᱥᱛᱟᱛᱛᱤᱠ ᱳᱭᱠᱠᱚ ᱛᱟᱦᱮᱱ ᱛᱟᱠᱚᱣᱟ ᱡᱮ ᱟᱵᱚᱣᱟᱜ ᱫᱚ ᱡᱚᱛᱚ ᱢᱤᱫ ᱜᱮᱛᱟ ᱵᱚᱱᱟ, ᱢᱤᱫ ᱡᱟᱭᱜᱟ ᱠᱷᱚᱡ ᱵᱚᱱ ᱡᱟᱱᱟᱢ ᱠᱟᱱᱟ, ᱢᱤᱫ ᱨᱚᱠᱚᱢ ᱟᱵᱚᱣᱟᱜ ᱟᱹᱨᱤᱪᱟᱹᱞᱤ ᱠᱟᱱ ᱛᱟᱵᱚᱱᱟ, ᱢᱤᱫ ᱨᱚᱠᱚᱢ ᱟᱵᱚᱣᱟᱜ ᱯᱟᱹᱨᱥᱤ ᱠᱟᱱ ᱛᱟᱵᱚᱱᱟ᱾ ᱱᱚᱜᱼᱚ ᱱᱤᱭᱟᱹ ᱢᱚᱱᱚᱥᱛᱚᱛᱛᱚ, ᱱᱤᱭᱟᱹ ᱵᱳᱫᱷ ᱢᱮᱱᱟᱜ ᱠᱟᱨᱚᱱ ᱛᱮᱜᱮ ᱟᱵᱚ ᱫᱚ ᱥᱟᱱᱛᱟᱲ ᱡᱟᱹᱛᱤ ᱠᱟᱱᱟ ᱵᱚᱱ᱾ ᱡᱚᱠᱷᱚᱱ ᱟᱵᱚ ᱫᱷᱚᱨᱚᱢ ᱵᱚᱱ ᱵᱚᱫᱚᱞ ᱫᱟ, ᱱᱤᱭᱟᱹ ᱵᱳᱫᱷ, ᱱᱤᱭᱟᱹ ᱤᱭᱩᱱᱤᱴᱤ ᱵᱟᱝ ᱛᱟᱦᱮᱱ ᱠᱟᱱ ᱛᱟᱵᱚᱱᱟ᱾ ᱱᱤᱭᱟᱹ ᱡᱤᱱᱤᱥ ᱠᱷᱚᱡ ᱵᱚᱱ ᱵᱷᱮᱜᱟᱨᱚᱜ ᱠᱟᱱᱟ᱾ ᱟᱞᱴᱤᱢᱮᱴᱞᱤ ᱡᱟᱨ ᱡᱚᱱᱱᱚ ᱥᱟᱱᱛᱟᱞ ᱡᱮ ᱵᱳᱫᱷ, ᱥᱟᱱᱛᱟᱞ ᱡᱮ ᱡᱟᱹᱛᱤ ᱪᱮᱛᱚᱱᱟ, ᱥᱮ ᱥᱟᱱᱛᱟᱞ ᱦᱤᱥᱟᱹᱵ ᱛᱮ ᱟᱵᱚᱣᱟᱜ ᱡᱮ ᱡᱟᱹᱛ ᱩᱯᱨᱩᱢ, ᱚᱱᱟ ᱠᱷᱚᱡ ᱫᱚ ᱫᱷᱚᱨᱚᱢ ᱵᱚᱫᱚᱞ ᱞᱮᱱᱠᱷᱟᱱ ᱵᱚᱱ ᱵᱚᱫᱚᱞᱚᱜ ᱠᱟᱱᱟ, ᱵᱷᱮᱜᱟᱨᱚᱜ ᱠᱟᱱᱟ ᱵᱚᱱ, ᱚᱪᱚᱜᱚᱜ ᱠᱟᱱᱟ ᱵᱚᱱ᱾ ᱟᱨ ᱢᱟᱹᱡᱷᱤ ᱛᱷᱟᱱ ᱡᱮᱴᱟ ᱠᱚ ᱵᱮᱵᱚᱦᱟᱨ ᱫᱟ, ᱢᱚᱬᱮ ᱢᱟᱹᱡᱷᱤ ᱠᱚ ᱵᱮᱵᱚᱦᱟᱨ ᱫᱟ, ᱚᱱᱟ ᱦᱚᱸ ᱳᱭ ᱮᱠᱤ ᱨᱚᱠᱚᱢ ᱚᱵᱚᱥᱛᱷᱟ ᱠᱟᱱᱟ᱾ ᱡᱮ ᱟᱵᱚᱨᱮᱱ ᱫᱷᱚᱨᱚᱢ ᱵᱚᱫᱚᱞ ᱠᱟᱛᱮ ᱡᱮᱢᱚᱱ ᱵᱚᱲᱚ ᱫᱤᱱ ᱥᱚᱦᱨᱟᱭ ᱮ ᱧᱩᱛᱩᱢᱟᱜ ᱠᱟᱱᱟ, ᱚᱱᱠᱟᱜᱮ ᱩᱱᱤ ᱫᱷᱚᱨᱚᱢ ᱵᱚᱫᱚᱞ ᱠᱟᱛᱮ ᱦᱚᱸ ᱩᱱᱤ ᱢᱟᱹᱡᱷᱤ ᱛᱷᱟᱱᱮ ᱛᱮᱭᱟᱨ ᱫᱟ᱾ ᱚᱛᱷᱚᱪᱚ ᱢᱟᱹᱡᱷᱤ ᱛᱷᱟᱱ, ᱢᱟᱹᱡᱷᱤ ᱵᱮᱵᱚᱥᱛᱷᱟ ᱱᱤᱭᱟᱹ ᱦᱚᱸ ᱟᱵᱚᱣᱟᱜ ᱫᱷᱚᱨᱚᱢ ᱥᱟᱛᱮ ᱨᱤᱞᱮᱴᱮᱰ᱾ ᱟᱵᱚᱣᱟᱜ ᱫᱷᱚᱨᱚᱢ ᱨᱮᱱᱟᱜ ᱤᱛᱤᱦᱟᱥ ᱨᱮᱜᱮ ᱱᱤᱭᱟᱹ ᱢᱟᱹᱡᱷᱤ ᱵᱮᱵᱚᱥᱛᱷᱟ ᱨᱮᱱᱟᱜ ᱠᱟᱛᱷᱟ ᱢᱮᱱᱟᱜᱼᱟ, ᱢᱚᱬᱮ ᱢᱟᱹᱡᱷᱤ ᱨᱮᱱᱟᱜ ᱠᱟᱛᱷᱟ ᱢᱮᱱᱟᱜᱼᱟ᱾ ᱛᱚ ᱱᱤᱭᱟᱹ ᱠᱚ ᱡᱤᱱᱤᱥ ᱮᱠᱷᱚᱱ ᱮᱴᱟᱜ ᱫᱷᱚᱨᱚᱢ ᱨᱮ ᱪᱟᱞᱟᱣ ᱠᱟᱱᱟᱭ ᱢᱤᱫ ᱦᱚᱲ, ᱩᱱᱤ ᱪᱟᱞᱟᱣ ᱠᱟᱛᱮ ᱦᱚᱸ ᱡᱩᱫᱤ ᱚᱱᱟᱭ ᱢᱟᱱᱟᱣᱮᱫ ᱠᱟᱱ ᱠᱷᱟᱡ, ᱛᱟᱦᱞᱮ ᱩᱱᱤ ᱢᱟ ᱚᱠᱟᱴᱟᱜ ᱦᱚᱸ ᱵᱟᱭ ᱢᱟᱱᱟᱣᱮᱫ ᱠᱟᱱ ᱴᱷᱤᱠ ᱢᱚᱛᱚ᱾ ᱦᱟᱱᱟ ᱦᱚᱸᱭ ᱵᱟᱹᱲᱤᱡᱟᱜ ᱠᱟᱱᱟ, ᱱᱤᱭᱟᱹ ᱦᱚᱸᱭ ᱵᱟᱹᱲᱤᱡᱟᱜ ᱠᱟᱱᱟ᱾ 10 ᱟᱜᱽᱜᱟ ᱨᱮ ᱵᱟᱭᱵᱮᱞ ᱨᱮ ᱢᱮᱱᱟᱜᱼᱟ ᱡᱮ ᱮᱴᱟᱜ ᱢᱩᱨᱛᱤ ᱟᱞᱚᱢ ᱯᱩᱡᱟᱹ ᱟᱠᱚᱣᱟ ᱥᱮ ᱮᱴᱟᱜ ᱡᱟᱦᱟᱸᱭ ᱟᱞᱚᱢ ᱵᱚᱸᱜᱟ ᱟᱭᱟ᱾ ᱛᱚ ᱢᱟᱹᱡᱷᱤ ᱛᱷᱟᱱ ᱨᱮᱢᱟ ᱟᱵᱚ ᱢᱟᱹᱡᱷᱤ ᱵᱚᱸᱜᱟ ᱨᱮᱱᱟᱜ ᱠᱟᱛᱷᱟ ᱢᱮᱱᱟᱜ ᱛᱟᱵᱚᱱ, ᱛᱚ ᱚᱱᱟ ᱦᱚᱸᱭ ᱵᱟᱹᱲᱤᱡ ᱫᱟ᱾ ᱚᱠᱚᱭ ᱦᱤᱱᱫᱩ ᱠᱟᱛᱮ ᱦᱚᱭᱛᱳ ᱵᱟ ᱦᱤᱱᱫᱩ ᱞᱮᱠᱟ ᱟᱠᱚᱣᱟᱜ ᱢᱤᱫᱴᱮᱱ ᱱᱤᱛᱤ ᱠᱟᱛᱷᱟ ᱢᱮᱱᱟᱜ ᱛᱟᱠᱚᱣᱟ᱾ ᱛᱚ ᱩᱱᱤ ᱡᱩᱫᱤ ᱚᱸᱰᱮ ᱢᱟᱹᱡᱷᱤ ᱵᱮᱱᱟᱣ ᱞᱮᱠᱷᱟᱡ, ᱛᱮᱦᱮᱧ ᱠᱤᱪᱷᱩ ᱦᱚᱲ ᱠᱚ ᱢᱩᱥᱞᱟᱹ ᱞᱮᱱ ᱛᱟᱵᱚᱱ ᱠᱷᱟᱡ, ᱢᱩᱥᱞᱟᱹ ᱠᱟᱛᱮ ᱡᱩᱫᱤ ᱩᱱᱤ ᱢᱟᱹᱡᱷᱤ ᱠᱟᱴᱷᱟᱢᱳᱭ ᱵᱮᱱᱟᱣ ᱞᱮᱠᱷᱟᱡ, ᱛᱚ ᱩᱱᱤ ᱢᱟ ᱵᱟᱱᱟᱨ ᱫᱷᱚᱨᱢᱚ ᱜᱮᱛᱚᱭ ᱵᱟᱹᱲᱤᱡᱟᱜ ᱠᱟᱱᱟ᱾ ᱢᱟᱹᱡᱷᱤ ᱨᱮᱱᱟᱜ ᱩᱛᱯᱚᱛᱛᱤ ᱤᱛᱤᱦᱟᱥ ᱵᱟᱝ ᱵᱟᱲᱟᱭ ᱠᱟᱨᱚᱱ ᱛᱮᱜᱮ ᱩᱱᱤ ᱫᱚ ᱚᱱᱟᱭ ᱵᱤᱠᱨᱤᱛᱤᱭᱮᱫᱟ᱾ ᱡᱮᱢᱚᱱ ᱵᱚᱲᱚ ᱫᱤᱱ ᱥᱚᱦᱨᱟᱭ ᱢᱮᱱ ᱠᱟᱛᱮ ᱠᱚ ᱵᱤᱠᱨᱤᱛᱤᱭᱮᱫᱟ, ᱦᱚᱭᱛᱳ ᱵᱟ ᱤᱫ ᱥᱚᱦᱨᱟᱭ ᱢᱮᱱ ᱠᱟᱛᱮ ᱵᱤᱠᱨᱤᱛᱤᱜᱼᱟ, ᱫᱩᱨᱜᱟ ᱯᱩᱡᱟᱹ ᱥᱚᱦᱨᱟᱭ ᱢᱮᱱ ᱠᱟᱛᱮ ᱵᱤᱠᱨᱤᱛᱤᱜᱼᱟ᱾ ᱚᱱᱟ ᱠᱟᱨᱚᱱ ᱛᱮ ᱤᱧᱟᱹᱜ ᱢᱮᱱ ᱥᱮᱫ ᱠᱷᱚᱡ ᱫᱚ ᱡᱮ ᱱᱤᱭᱟᱹ ᱢᱟᱱᱮ ᱡᱟᱹᱛᱤ ᱨᱮᱱᱟᱜ ᱡᱮ ᱩᱯᱟᱫᱟᱱ, ᱱᱤᱭᱟᱹ ᱠᱚ ᱡᱟᱭᱜᱟ ᱨᱮ ᱡᱩᱫᱤ ᱟᱵᱚ ᱵᱟᱵᱚᱱ ᱢᱤᱫ ᱞᱮᱱᱠᱷᱟᱡ, ᱛᱟᱦᱞᱮ ᱛᱤᱥ ᱦᱚᱸ ᱳᱭᱠᱚ ᱫᱚ ᱵᱟᱝ ᱦᱤᱡᱩᱜ ᱛᱟᱵᱚᱱᱟ᱾ ᱢᱟᱱᱮ ᱟᱵᱚ ᱳᱭᱠᱚ ᱨᱮᱱᱟᱜ ᱡᱟᱭᱜᱟ ᱜᱮ ᱦᱩᱭᱩᱜ ᱠᱟᱱᱟ ᱡᱟᱹᱛᱤᱜᱚᱛᱚ ᱡᱮ ᱩᱯᱟᱫᱟᱱ ᱢᱮᱱᱟᱜ, ᱚᱱᱟ ᱩᱯᱟᱫᱟᱱ ᱨᱮ ᱮᱠᱢᱚᱛ ᱦᱤᱡᱩᱜ ᱞᱟᱜᱟᱣ ᱵᱚᱱᱟ, ᱚᱱᱟ ᱩᱯᱟᱫᱟᱱ ᱫᱷᱟᱨᱚᱱ ᱞᱟᱜᱟᱣ ᱵᱚᱱᱟ᱾ ᱚᱱᱟ ᱩᱯᱟᱫᱟᱱ ᱵᱟᱵᱚᱱ ᱫᱷᱟᱨᱚᱱ ᱞᱮᱠᱷᱟᱡ ᱡᱟᱹᱛᱤ ᱞᱮᱠᱟ ᱛᱮᱫᱚ ᱵᱟᱵᱚᱱ ᱳᱭᱠᱚ ᱫᱟᱲᱮᱭᱟᱜᱼᱟ᱾ ᱪᱮᱫ ᱢᱮᱱᱛᱮᱧ ᱳᱭᱠᱚᱜᱼᱟ ᱤᱧ? ᱟᱪᱪᱷᱟ, ᱟᱢᱟᱜ ᱱᱤᱛᱚᱜ ᱟᱸᱡᱚᱢ ᱧᱟᱢ ᱫᱟᱢ ᱥᱮ ᱵᱟᱝ ᱦᱟᱸᱜ? ᱮᱠᱫᱚᱢ ᱢᱩᱪᱟᱹᱫ ᱥᱮᱫ ᱞᱟᱝ ᱦᱮᱡ ᱠᱟᱱᱟ᱾ ᱢᱟᱱᱮ ᱤᱧᱟᱹᱜ ᱢᱮᱱ ᱛᱮᱫᱚ ᱤᱧ, ᱟᱪᱪᱷᱟ, ᱤᱧ ᱞᱟᱹᱭ ᱫᱟ ᱡᱮ ᱱᱚᱜᱼᱚᱭ ᱳᱭᱠᱚ ᱨᱮᱱᱟᱜ ᱡᱟᱭᱜᱟ, ᱳᱭᱠᱚ ᱨᱮᱱᱟᱜ ᱠᱟᱛᱷᱟ ᱜᱮ ᱦᱟᱸᱜ ᱢᱩᱪᱟᱹᱫ ᱥᱮᱫ ᱞᱟᱝ ᱟᱹᱜᱩᱭᱮᱫ ᱠᱟᱱ ᱛᱟᱦᱮᱱᱟ ᱛᱚ, ᱡᱮ ᱟᱵᱚ ᱥᱟᱱᱛᱟᱞ ᱦᱤᱥᱟᱹᱵ ᱛᱮ ᱡᱩᱫᱤ ᱳᱭᱠᱚ ᱵᱚᱱ ᱢᱮᱱᱮᱫ ᱠᱟᱱ ᱠᱷᱟᱡ, ᱟᱵᱚᱣᱟᱜ ᱡᱮ ᱤᱛᱤᱦᱟᱥ, ᱥᱨᱤᱥᱴᱤ ᱛᱚᱛᱛᱚ, ᱯᱤᱞᱪᱩ ᱦᱟᱲᱟᱢ, ᱯᱤᱞᱪᱩ ᱵᱩᱰᱷᱤ, ᱢᱟᱨᱟᱝ ᱵᱩᱨᱩ, ᱱᱚᱜᱼᱚ ᱱᱤᱭᱟᱹ ᱠᱚ ᱡᱤᱱᱤᱥ, ᱢᱟᱹᱡᱷᱤ ᱛᱷᱟᱱ, ᱡᱟᱦᱮᱨ ᱛᱷᱟᱱ, ᱱᱤᱭᱟᱹ ᱠᱚ ᱮᱠᱤ ᱥᱟᱛᱷᱮ ᱟᱵᱚᱣᱟᱜ ᱫᱷᱚᱨᱢᱤᱭᱚ ᱩᱯᱟᱫᱟᱱ ᱦᱚᱸ ᱠᱟᱱᱟ, ᱡᱟᱹᱛᱤᱜᱚᱛᱚ ᱩᱯᱟᱫᱟᱱ ᱦᱤᱥᱟᱹᱵ ᱛᱮ, ᱢᱟᱱᱮ ᱥᱚᱝᱥᱠᱨᱤᱛᱤ ᱨᱮᱱᱟᱜ ᱜᱩᱨᱩᱛᱛᱚᱯᱩᱨᱱᱚ ᱩᱯᱟᱫᱟᱱ ᱠᱟᱱ ᱛᱟᱵᱚᱱᱟ᱾ ᱱᱤᱭᱟᱹ ᱠᱚ ᱡᱚᱠᱷᱚᱱ ᱵᱚᱱ ᱵᱚᱨᱡᱚᱱᱟ, ᱱᱤᱭᱟᱹ ᱠᱚ ᱡᱚᱠᱷᱚᱱ ᱵᱚᱱ ᱵᱟᱹᱜᱤᱭᱟᱜᱼᱟ, ᱛᱚᱠᱷᱚᱱ ᱫᱚ ᱠᱤᱱᱛᱩ ᱡᱟᱹᱛᱤᱜᱚᱛᱚ ᱳᱭᱠᱠᱚ ᱫᱚ ᱵᱟᱝ ᱛᱮᱭᱟᱨᱚᱜ ᱛᱟᱵᱚᱱᱟ᱾ ᱤᱧ ᱪᱟᱞᱟᱜ ᱠᱟᱱᱟ ᱜᱤᱨᱡᱟᱹ ᱚᱲᱟᱜ ᱨᱮ, ᱟᱨ ᱢᱤᱫ ᱦᱚᱲᱮ ᱪᱟᱞᱟᱜ ᱠᱟᱱᱟ ᱡᱟᱦᱮᱨ ᱛᱷᱟᱱ ᱨᱮ, ᱟᱨ ᱢᱤᱫ ᱦᱚᱲᱮ ᱪᱟᱞᱟᱜ ᱠᱟᱱᱟ ᱤᱭᱟᱹ ᱨᱮ, ᱤᱫᱽᱜᱟᱦ ᱨᱮ ᱪᱟᱞᱟᱜ ᱠᱟᱱᱟ, ᱢᱚᱥᱡᱤᱫ ᱨᱮ ᱪᱟᱞᱟᱜ ᱠᱟᱱᱟ, ᱟᱨ ᱢᱤᱫ ᱦᱚᱲᱮ ᱦᱤᱡᱩᱜ ᱠᱟᱱᱟ ᱢᱚᱱᱫᱤᱨ ᱨᱮ ᱪᱟᱞᱟᱜ ᱠᱟᱱᱟ᱾ ᱛᱚ ᱱᱤᱭᱟᱹ ᱡᱟᱭᱜᱟ ᱨᱮᱫᱚ ᱳᱭᱠᱠᱚ ᱫᱚ ᱵᱟᱝ ᱛᱮᱭᱟᱨᱚᱜ ᱛᱟᱵᱚᱱᱟ᱾ ᱟᱵᱚᱣᱟᱜ ᱵᱩᱴᱟᱹ ᱫᱚ ᱦᱩᱭᱩᱜ ᱠᱟᱱᱟ ᱟᱵᱚᱣᱟᱜ ᱡᱟᱦᱮᱨ ᱛᱷᱟᱱ, ᱟᱵᱚᱣᱟᱜ ᱢᱟᱹᱡᱷᱤ ᱛᱷᱟᱱ, ᱟᱵᱚᱣᱟᱜ ᱵᱟᱦᱟ, ᱥᱚᱨᱦᱟᱭ, ᱮᱨᱚᱜ, ᱟᱵᱚᱣᱟᱜ ᱡᱟᱱᱟᱢ ᱪᱷᱟᱹᱴᱭᱟᱹᱨ, ᱟᱵᱚᱣᱟᱜ ᱦᱩᱭᱩᱜ ᱠᱟᱱᱟ ᱵᱟᱯᱞᱟ, ᱟᱵᱚᱣᱟᱜ ᱵᱷᱟᱸᱰᱟᱱ, ᱱᱚᱜᱼᱚ ᱱᱤᱭᱟᱹ ᱠᱚ ᱡᱚᱛᱚ ᱢᱤᱫ ᱨᱚᱠᱚᱢ, ᱢᱤᱫ ᱞᱮᱠᱟ ᱜᱮᱵᱚᱱ ᱧᱮᱞ ᱛᱮ, ᱢᱤᱫ ᱞᱮᱠᱟ ᱜᱮᱵᱚᱱ ᱢᱟᱱᱟᱣ ᱠᱟᱨᱚᱱ ᱛᱮᱜᱮ ᱟᱵᱚ ᱫᱚ ᱡᱟᱹᱛ ᱠᱟᱱᱟ ᱵᱚᱱ, ᱥᱟᱱᱛᱟᱲ ᱡᱟᱹᱛ ᱠᱟᱱᱟ ᱵᱚᱱ᱾ ᱟᱵᱚᱣᱟᱜ ᱯᱟᱹᱨᱥᱤ ᱢᱤᱫ ᱨᱚᱠᱚᱢ ᱜᱮᱛᱟ ᱵᱚᱱ ᱛᱮ᱾ ᱮᱠᱷᱚᱱ ᱱᱤᱭᱟᱹ ᱠᱚ ᱡᱤᱱᱤᱥ ᱨᱮᱜᱮ ᱡᱩᱫᱤ ᱟᱵᱚᱣᱟᱜ ᱫᱨᱤᱥᱴᱤᱵᱷᱚᱝᱜᱤ ᱡᱩᱫᱟᱹᱜ ᱠᱷᱟᱡ, ᱟᱵᱚᱣᱟᱜ ᱵᱟᱦᱟ ᱨᱮᱵᱚᱱ ᱯᱷᱟᱨᱟᱠᱚᱜ ᱠᱟᱱᱟ, ᱢᱟᱱᱮ ᱯᱚᱨᱚᱵᱽ ᱨᱮᱵᱚᱱ ᱯᱷᱟᱨᱟᱠᱚᱜ ᱠᱟᱱᱟ, ᱡᱟᱱᱟᱢ ᱪᱷᱟᱹᱴᱭᱟᱹᱨ ᱨᱮᱵᱚᱱ ᱯᱷᱟᱨᱟᱠᱚᱜ ᱠᱟᱱᱟ, ᱵᱟᱯᱞᱟ ᱨᱮᱵᱚᱱ ᱯᱷᱟᱨᱟᱠᱚᱜ ᱠᱟᱱᱟ, ᱜᱚᱡᱚᱜ ᱵᱩᱨᱩ ᱨᱮᱱᱟᱜ ᱱᱤᱭᱚᱢ ᱨᱮᱵᱚᱱ ᱯᱷᱟᱨᱟᱠᱚᱜ ᱠᱟᱱᱟ᱾ ᱦᱮᱸ, ᱮᱠᱫᱚᱢ ᱡᱮᱴᱟ ᱟᱵᱚᱣᱟᱜ ᱱᱤᱭᱚᱢ ᱵᱷᱤᱛᱤᱨ ᱨᱮ ᱵᱟᱹᱱᱩᱜ, ᱚᱱᱟ ᱱᱤᱭᱚᱢ ᱨᱮᱵᱚᱱ ᱪᱟᱞᱟᱜ ᱠᱟᱱᱟ᱾ ᱛᱟᱨᱯᱚᱨᱮ ᱦᱩᱭᱩᱜ ᱠᱟᱱᱟ ᱟᱵᱚᱣᱟᱜ ᱱᱤᱭᱟᱹ ᱫᱷᱚᱨᱚᱢ ᱨᱮᱱᱟᱜ ᱴᱷᱟᱶ ᱨᱮᱵᱚᱱ ᱯᱷᱟᱨᱟᱠᱚᱜ ᱠᱟᱱᱟ᱾ ᱛᱚ ᱱᱤᱭᱟᱹ ᱠᱚ ᱡᱩᱫᱤ ᱡᱚᱛᱚ ᱡᱩᱫᱤ ᱨᱮᱵᱚᱱ ᱯᱷᱟᱨᱟᱠ ᱞᱮᱱᱠᱷᱟᱡ ᱫᱚ ᱳᱭᱠᱠᱚ ᱫᱚ ᱵᱟᱝ ᱦᱤᱡᱩᱜ ᱛᱟᱵᱚᱱᱟ ᱛᱚ᱾ ᱚᱱᱟ ᱠᱟᱨᱚᱱ ᱛᱮ ᱤᱧ ᱥᱮᱫ ᱠᱷᱚᱡ ᱫᱚ ᱟᱵᱮᱫᱚᱱ ᱛᱟᱦᱮᱱᱟ ᱡᱮ ᱚᱠᱚᱭ ᱠᱚ ᱮᱴᱟᱜ ᱥᱮᱫ ᱵᱚᱱ ᱪᱟᱞᱟᱣ ᱟᱠᱟᱱ, ᱦᱟᱱᱛᱮ ᱱᱟᱛᱮ ᱵᱚᱱ ᱪᱟᱞᱟᱣ ᱟᱠᱟᱱ, ᱟᱵᱚ ᱟᱵᱚᱣᱟᱜ ᱚᱠᱟᱴᱟᱜ ᱠᱟᱱ ᱛᱟᱵᱚᱱ ᱵᱩᱴᱟᱹ, ᱚᱱᱟ ᱡᱟᱭᱜᱟ ᱨᱮ ᱡᱟᱛᱮ ᱦᱤᱡᱩᱜ ᱵᱚᱱ᱾ ᱟᱵᱚᱣᱟᱜ ᱵᱟᱦᱟ ᱥᱚᱨᱦᱟᱭ, ᱟᱵᱚᱣᱟᱜ ᱤᱛᱤᱦᱟᱥ, ᱯᱤᱞᱪᱩ ᱥᱨᱤᱥᱴᱤ ᱛᱚᱛᱛᱚ, ᱟᱵᱚᱣᱟᱜ ᱵᱷᱟᱥᱟ, ᱟᱵᱚᱣᱟᱜ ᱥᱚᱝᱥᱠᱨᱤᱛᱤ, ᱱᱤᱭᱟᱹ ᱡᱟᱭᱜᱟ ᱨᱮ ᱦᱤᱡᱩᱜ ᱞᱟᱜᱟᱣ ᱵᱚᱱᱟ᱾ ᱠᱳᱱᱳ ᱠᱟᱨᱚᱱᱮ ᱦᱚᱭᱛᱳ ᱵᱚᱱ ᱪᱟᱞᱟᱣ ᱠᱟᱱᱟ, ᱮᱠᱷᱚᱱ ᱵᱤᱵᱷᱨᱟᱱᱛᱮ ᱯᱚᱲᱮ ᱦᱳᱠ, ᱡᱮ ᱠᱳᱱᱳ ᱵᱷᱟᱵᱮ ᱦᱳᱠ ᱪᱟᱞᱟᱣ ᱠᱟᱱᱟ ᱠᱚ᱾ ᱛᱚ ᱡᱮᱦᱮᱛᱩ ᱟᱵᱚᱣᱟᱜ ᱜᱮ ᱡᱚᱛᱚ ᱢᱮᱱᱟᱜᱼᱟ, ᱢᱤᱫᱴᱮᱱ ᱡᱟᱹᱛ ᱩᱯᱨᱩᱢᱚᱜ ᱞᱮᱠᱟᱱ ᱡᱮ ᱩᱯᱟᱫᱟᱱ ᱡᱚᱛᱚ ᱢᱮᱱᱟᱜ ᱛᱟᱵᱚᱱᱟ, ᱱᱤᱭᱟᱹ ᱡᱟᱭᱜᱟ ᱨᱮ ᱟᱵᱚ ᱦᱤᱡᱩᱜ ᱞᱟᱜᱟᱣ ᱵᱚᱱᱟ, ᱛᱟᱦᱚᱞᱮ ᱠᱷᱟᱡ ᱜᱮ ᱳᱭᱠᱠᱚ ᱛᱮᱭᱟᱨᱚᱜ ᱛᱟᱵᱚᱱᱟ᱾ ᱠᱟᱨᱚᱱ ᱢᱩᱪᱟᱹᱫ ᱨᱮ ᱟᱢᱟᱜ ᱵᱚᱠᱛᱚᱵᱵᱚ ᱛᱷᱚᱲᱟ ᱯᱨᱚᱵᱷᱟᱛ ᱫᱟᱧ ᱟᱸᱡᱚᱢ ᱠᱟᱜ ᱞᱮᱜᱮ, ᱪᱮᱫ ᱞᱮᱠᱟ ᱛᱮᱵᱚᱱ ᱳᱭᱠᱠᱚ ᱫᱟᱲᱮ ᱠᱚᱜᱼᱟ? ᱤᱧᱟᱹᱜ ᱫᱨᱤᱥᱴᱤᱠᱳᱬ ᱛᱮᱢᱟ ᱱᱤᱭᱟᱹ ᱠᱟᱱᱟ ᱳᱭᱠᱠᱚ ᱨᱮᱱᱟᱜ ᱡᱟᱭᱜᱟ᱾ ᱟᱪᱪᱷᱟ, ᱟᱭᱢᱟ ᱥᱟᱨᱦᱟᱣ, ᱟᱨ ᱟᱹᱰᱤ ᱜᱷᱟᱹᱲᱤᱡ ᱞᱟᱝ ᱜᱟᱞᱢᱟᱨᱟᱣ ᱠᱮᱫᱟ᱾ ᱟᱫᱚ ᱚᱱᱟ ᱠᱚ ᱵᱟᱠᱚ ᱢᱮᱱᱟ ᱡᱮ ᱱᱚᱣᱟ ᱠᱚ ᱠᱟᱛᱷᱟ ᱫᱚ ᱛᱤᱱᱟᱹᱜ ᱵᱚᱞᱮ ᱵᱚ ᱜᱟᱞᱢᱟᱨᱟᱣ ᱤᱫᱤ ᱫᱟᱲᱮᱭᱟᱜᱼᱟ, ᱟᱨᱦᱚᱸ ᱢᱚᱡᱽ᱾ ᱟᱨᱦᱚᱸ ᱢᱤᱫᱴᱮᱡ ᱡᱟᱭᱜᱟ, ᱢᱟᱱᱮ, ᱟᱭᱢᱟ ᱩᱛᱟᱹᱨ ᱯᱨᱚᱵᱞᱮᱢ ᱫᱚ ᱢᱮᱱᱟᱜᱼᱟ ᱟᱵᱚᱣᱟᱜ ᱱᱚᱣᱟ ᱥᱚᱢᱟᱡᱽ ᱨᱮ, ᱟᱵᱚᱣᱟᱜ ᱡᱟᱹᱛᱤ ᱠᱚ ᱛᱟᱞᱟᱨᱮ᱾ ᱱᱚᱣᱟ ᱠᱚᱫᱚ ᱛᱤᱱᱟᱹᱜ ᱵᱚ ᱜᱟᱞᱢᱟᱨᱟᱣ ᱤᱫᱤᱭᱟ, ᱩᱱᱟᱹᱜ ᱜᱮ ᱠᱤᱱᱛᱩ ᱢᱤᱫᱴᱮᱡ ᱢᱚᱡᱽ ᱡᱟᱭᱜᱟ ᱨᱮᱵᱚ ᱥᱮᱴᱮᱨ ᱫᱟᱲᱮᱭᱟᱜᱼᱟ᱾ ᱟᱫᱚ ᱟᱭᱢᱟ ᱚᱠᱛᱮ ᱨᱮ ᱦᱩᱭᱩᱜ ᱠᱟᱱᱟ, ᱱᱚᱝᱠᱟ ᱵᱚ ᱧᱮᱞᱟ ᱡᱮ ᱟᱭᱢᱟ ᱦᱚᱲ ᱫᱚ ᱠᱷᱟᱹᱞᱤ ᱢᱤᱫᱴᱮᱡ ᱵᱤᱛᱚᱨᱠᱚ ᱨᱮᱜᱮ ᱜᱮᱵᱚ ᱦᱤᱡᱩᱜᱼᱟ, ᱥᱮ ᱟᱵᱚ ᱛᱟᱞᱟᱨᱮ ᱢᱤᱫᱴᱮᱱ ᱡᱟᱛᱮ ᱠᱚᱱᱴᱨᱳᱵᱷᱟᱨᱥᱤ ᱦᱤᱡᱩᱜ, ᱥᱮ ᱧᱮᱞᱚᱜᱚᱜ ᱠᱟᱱᱟ ᱪᱤᱠᱟᱛᱮ ᱦᱚᱲ ᱵᱚ ᱵᱤᱵᱷᱟᱡᱚᱱ ᱫᱟᱲᱮᱭᱟᱠᱚᱣᱟ, ᱱᱚᱣᱟ ᱠᱩᱨᱩᱢᱩᱴᱩ ᱛᱟᱦᱮᱱ ᱛᱟᱵᱚᱱᱟ᱾ ᱚᱱᱟ ᱤᱭᱟᱹᱛᱮ ᱵᱟᱨ ᱵᱟᱨ ᱚᱠᱟᱴᱟᱜ ᱵᱤᱥᱚᱭ ᱤᱧ ᱫᱚᱧ ᱢᱮᱱᱟ, ᱡᱮ ᱚᱱᱟ ᱫᱚ ᱦᱩᱭᱩᱜ ᱠᱟᱱᱟ ᱡᱟᱦᱟᱸ ᱡᱟᱭᱜᱟ ᱨᱮ ᱦᱚᱭᱛᱳ ᱢᱤᱫᱴᱮᱱ ᱦᱚᱲ, ᱥᱮ ᱟᱵᱚᱣᱟᱜ ᱢᱟ ᱡᱚᱛᱚ ᱦᱚᱲ ᱜᱮ ᱠᱤᱱᱛᱩ ᱢᱤᱫᱴᱮᱱ ᱤᱱᱰᱤᱵᱷᱤᱡᱩᱣᱟᱞ ᱢᱤᱫᱴᱮᱱ ᱰᱤᱜᱱᱤᱴᱤ ᱠᱟᱱ ᱛᱟᱵᱚᱱᱟ᱾ ᱡᱚᱛᱚ ᱦᱚᱲᱟᱜ ᱜᱮ ᱪᱚᱭᱮᱥ ᱢᱮᱱᱟᱜᱼᱟ, ᱡᱚᱛᱚ ᱦᱚᱲᱟᱜ ᱵᱷᱚᱭᱮᱥ ᱢᱮᱱᱟᱜᱼᱟ᱾ ᱱᱚᱰᱮ ᱫᱚ ᱵᱚᱞᱮ ᱚᱠᱚᱭ ᱦᱚᱸ ᱵᱟᱵᱚ ᱦᱚᱥᱛᱚᱠᱷᱮᱯ ᱫᱟᱲᱮᱭᱟᱜᱼᱟ᱾ ᱟᱫᱚ ᱱᱚᱣᱟ ᱡᱟᱭᱜᱟ ᱨᱮ ᱦᱩᱭᱩᱜ ᱠᱟᱱᱟ ᱚᱠᱚᱭᱟᱜ ᱪᱚᱭᱮᱥ ᱪᱮᱫ ᱞᱮᱠᱟ ᱦᱩᱭᱩᱜ ᱠᱟᱱᱟ, ᱚᱱᱟ ᱪᱚᱭᱮᱥ ᱨᱮᱫᱚ ᱡᱩᱫᱤ ᱛᱷᱚᱲᱟ ᱜᱟᱱ ᱡᱩᱫᱤ ᱵᱚ ᱢᱮᱱ ᱫᱟᱲᱮᱭᱟᱭ ᱠᱷᱟᱡ, ᱡᱩᱫᱤ ᱢᱤᱫᱴᱮᱱ ᱟᱹᱰᱤ ᱟᱨᱟᱜ ᱢᱤᱫᱴᱮᱱ ᱠᱤᱪᱨᱤᱡ ᱧᱮᱞᱚᱜ ᱠᱟᱱ ᱠᱷᱟᱡ, ᱟᱵᱚ ᱡᱩᱫᱤ ᱵᱚ ᱧᱮᱞᱮᱫ ᱠᱷᱟᱡ ᱵᱮᱢᱟᱱᱟᱱᱮ ᱧᱮᱞᱚᱜ ᱠᱟᱱᱟ, ᱛᱟᱦᱚᱞᱮ ᱫᱚ ᱛᱷᱚᱲᱟ ᱡᱩᱫᱤ ᱩᱱᱤ ᱥᱚᱝᱥᱳᱫᱷᱚᱱ ᱥᱮ ᱠᱟᱨᱮᱠᱥᱚᱱ ᱞᱟᱹᱜᱤᱫ ᱵᱚ ᱢᱮᱱ ᱞᱮᱠᱷᱟᱡ ᱡᱮ ᱟᱹᱰᱤ ᱟᱸᱴ ᱟᱨᱟᱜ ᱜᱮ ᱧᱮᱞᱚᱜ ᱠᱟᱱ ᱛᱟᱢᱟ, ᱛᱷᱚᱲᱟ ᱜᱟᱱ ᱡᱩᱫᱤ ᱦᱟᱞᱠᱟ ᱧᱚᱜ ᱞᱮᱱ ᱠᱷᱟᱡ, ᱛᱟᱦᱚᱞᱮ ᱫᱚ ᱯᱟᱥᱮᱡ ᱢᱚᱡᱽ ᱧᱮᱞ ᱠᱚᱜᱼᱟ᱾ ᱚᱱᱠᱟ ᱞᱮᱠᱟ ᱦᱩᱭᱩᱜ ᱠᱟᱱᱟ, ᱢᱤᱫ ᱦᱚᱲᱟᱜ ᱵᱷᱚᱭᱮᱥ ᱦᱚᱸ ᱡᱩᱫᱤ ᱢᱮᱱᱟᱜᱼᱟ, ᱟᱹᱰᱤ ᱚᱛᱤᱨᱤᱠᱛᱚᱭ ᱨᱚᱲ ᱮᱫᱟ ᱥᱮ ᱟᱹᱰᱤ ᱚᱛᱤᱨᱤᱠᱛᱚ ᱢᱤᱫᱴᱮᱱ ᱡᱟᱭᱜᱟ ᱨᱮ ᱧᱮᱞᱚᱜᱚᱜ ᱠᱟᱱᱟ, ᱟᱭᱟᱜ ᱵᱟᱝ ᱵᱟᱰᱟᱭᱟᱜ ᱡᱤᱱᱤᱥᱮ ᱯᱨᱚᱪᱟᱨ ᱮᱫᱟ, ᱚᱱᱟ ᱚᱠᱛᱮ ᱨᱮ ᱡᱩᱫᱤ ᱩᱱᱤᱭᱟᱜ ᱵᱷᱚᱭᱮᱥ ᱨᱮᱦᱚᱸ ᱡᱩᱫᱤ ᱵᱚ ᱢᱮᱱ ᱫᱟᱲᱮᱭᱟᱜ ᱠᱷᱟᱡ ᱡᱮ ᱟᱥᱚᱞᱮ ᱱᱚᱣᱟᱴᱟᱜ ᱫᱚ ᱯᱟᱥᱮᱡ ᱟᱹᱰᱤ ᱢᱚᱡᱽ ᱫᱚ ᱵᱟᱝ ᱦᱩᱭᱩᱜ ᱠᱟᱱᱟ, ᱛᱟᱦᱚᱞᱮ ᱪᱮᱫᱟᱜ ᱱᱤᱛ ᱟᱵᱚ ᱚᱠᱚᱭ ᱠᱚ ᱛᱷᱚᱲᱟ ᱡᱩᱫᱤ ᱥᱚᱢᱟᱡᱽ ᱞᱟᱹᱜᱤᱫ ᱵᱚ ᱦᱩᱫᱤᱥᱮᱫ ᱠᱷᱟᱱ ᱥᱮ ᱡᱟᱹᱛᱤ ᱞᱟᱹᱜᱤᱫ ᱵᱚ ᱦᱩᱫᱤᱥᱮᱫ ᱠᱷᱟᱱ, ᱛᱟᱦᱚᱞᱮ ᱫᱚ ᱦᱩᱭᱩᱜ ᱠᱟᱱᱟ ᱟᱵᱚ ᱜᱮ ᱦᱤᱡᱩᱜ ᱞᱟᱦᱟ, ᱢᱟᱱᱮ ᱦᱤᱡᱩᱜ ᱞᱟᱜᱟᱣ ᱵᱚᱱᱟ ᱱᱚᱣᱟ ᱠᱚ ᱡᱟᱭᱜᱟ ᱨᱮᱫᱚ᱾ ᱢᱮᱱᱠᱷᱟᱱ ᱟᱵᱚ ᱯᱟᱲᱦᱟᱜ ᱦᱚᱲ ᱜᱮ ᱡᱩᱫᱤ ᱱᱚᱝᱠᱟᱱᱟᱜ ᱠᱚᱱᱴᱨᱳᱵᱷᱟᱨᱥᱤ ᱡᱩᱫᱤ ᱵᱚ ᱮᱦᱚᱵ ᱠᱷᱟᱡ, ᱠᱚᱱᱴᱨᱳᱵᱷᱟᱨᱥᱤ ᱨᱮᱭᱟᱜ ᱵᱤᱥᱚᱭ ᱠᱚ ᱡᱩᱫᱤ ᱵᱚ ᱟᱵᱚ ᱜᱮᱵᱚ ᱮᱦᱚᱵ ᱠᱷᱟᱡ ᱥᱮᱵᱚ ᱞᱟᱹᱲᱦᱟᱹᱭ ᱠᱷᱟᱡ, ᱡᱷᱚᱜᱽᱲᱟᱜ ᱠᱷᱟᱡ ᱵᱚ, ᱛᱟᱦᱚᱞᱮ ᱱᱚᱣᱟ ᱛᱮᱫᱚ ᱯᱟᱥᱮᱡ ᱟᱵᱚᱣᱟᱜ ᱱᱚᱣᱟ ᱳᱭᱠᱠᱚ ᱡᱟᱭᱜᱟ ᱨᱮᱫᱚ ᱵᱟᱵᱚ ᱦᱮᱡ ᱫᱟᱲᱮᱭᱟᱜᱼᱟ᱾ ᱟᱨ ᱱᱚᱰᱮ ᱟᱵᱚ ᱚᱠᱟᱴᱟᱜ ᱣᱤᱠᱤᱯᱤᱰᱤᱭᱟᱭ ᱩᱫᱩᱜ ᱠᱮᱫ, ᱟᱵᱚᱣᱟᱜ ᱥᱟᱱᱛᱟᱞ ᱠᱚ ᱨᱮᱭᱟᱜ ᱫᱷᱚᱨᱚᱢ ᱨᱮᱭᱟᱜ ᱚᱠᱟᱴᱟᱜ ᱵᱤᱥᱚᱭ, ᱛᱤᱱᱟᱹᱜ ᱦᱚᱲ ᱫᱚ ᱚᱠᱟ ᱫᱷᱚᱨᱚᱢ ᱨᱮᱱ ᱠᱟᱱᱟ ᱠᱚ, ᱚᱢᱩᱠ ᱫᱷᱚᱨᱚᱢ ᱨᱮᱱ ᱠᱟᱱᱟ ᱠᱚ, ᱚᱱᱟ ᱤᱭᱟᱹ ᱛᱮᱜᱮ ᱤᱧ ᱫᱚ ᱵᱟᱨ ᱵᱟᱨᱤᱧ ᱢᱮᱱᱫᱟ, ᱟᱵᱚᱣᱟᱜ ᱫᱷᱚᱨᱚᱢ ᱡᱩᱫᱤ ᱟᱨᱦᱚᱸ ᱢᱚᱸᱡᱽ ᱛᱮᱵᱚ ᱯᱨᱚᱪᱟᱨ ᱞᱮᱠᱷᱟᱡ, ᱡᱩᱫᱤ ᱱᱤᱛᱚᱜ ᱥᱟᱵ ᱠᱟᱜ ᱢᱤᱫᱴᱮᱱ ᱠᱷᱨᱤᱥᱴᱟᱱ ᱦᱚᱲ ᱦᱚᱸ ᱡᱩᱫᱤ ᱱᱤᱛ ᱡᱩᱫᱤ ᱢᱮᱱ ᱠᱷᱟᱡ, ᱚᱱᱟ ᱛᱮᱜᱮ ᱦᱩᱭᱩᱜ ᱠᱟᱱᱟ, ᱯᱟᱹᱦᱤᱞ ᱨᱮᱫᱚ ᱟᱵᱚ ᱫᱚ ᱵᱷᱟᱸᱜᱟᱣ ᱞᱟᱜᱟᱣ ᱵᱚᱱᱟ ᱡᱮ ᱟᱵᱚ ᱥᱟᱱᱛᱟᱞ ᱠᱚᱫᱚ ᱚᱠᱟᱴᱟᱜ ᱫᱷᱚᱨᱚᱢ ᱨᱮᱱ ᱠᱟᱱᱟ ᱵᱚ ᱢᱮᱱᱛᱮ᱾ ᱱᱚᱣᱟᱴᱟᱜ ᱡᱟᱭᱜᱟ ᱨᱮ ᱟᱥᱚᱞᱮ ᱢᱤᱫᱴᱮᱡ ᱡᱟᱭᱜᱟ ᱨᱮ ᱦᱤᱡᱩᱜ ᱞᱟᱜᱟᱣ ᱵᱚᱱᱟ ᱡᱮ ᱟᱵᱚ ᱫᱚᱵᱚ ᱥᱟᱹᱨᱤ ᱫᱷᱚᱨᱚᱢ ᱨᱮᱱ ᱠᱟᱱᱟ ᱥᱮ ᱥᱟᱨᱱᱟ ᱫᱷᱚᱨᱚᱢ ᱨᱮᱱ ᱠᱟᱱᱟ ᱵᱚ, ᱥᱮ ᱚᱠᱟᱴᱟᱜ ᱫᱷᱚᱨᱚᱢ ᱨᱮᱱ ᱠᱟᱱᱟ ᱵᱚ, ᱱᱚᱣᱟᱴᱟᱜ ᱡᱟᱭᱜᱟ ᱨᱮ ᱟᱥᱚᱞᱮ ᱤᱧᱟᱹᱜ ᱦᱩᱫᱤᱥ ᱫᱚ ᱜᱚᱴᱟ ᱞᱟᱜᱟᱣ ᱵᱚᱱᱟ ᱜᱚᱴᱟ ᱫᱷᱟᱹᱨᱛᱤ ᱨᱮᱱ ᱥᱟᱱᱛᱟᱞ ᱠᱚ ᱡᱮ ᱟᱵᱚᱣᱟᱜ ᱫᱷᱚᱨᱚᱢ ᱫᱚ ᱱᱚᱣᱟ ᱠᱟᱱᱟ᱾ ᱡᱩᱫᱤ ᱱᱚᱣᱟ ᱵᱚ ᱫᱷᱚᱨᱚᱢ ᱡᱩᱫᱤ ᱵᱚ ᱴᱷᱤᱠᱟᱹᱱᱟ ᱵᱚ ᱟᱹᱜᱩ ᱫᱟᱲᱮᱭᱟᱜ ᱠᱷᱟᱡ, ᱛᱟᱦᱞᱮ ᱤᱧᱟᱹᱜ ᱦᱩᱫᱤᱥ ᱛᱚᱠᱷᱚᱱ ᱫᱚ ᱤᱧ ᱠᱟᱹᱱᱟᱹᱧ, ᱟᱢ ᱠᱟᱱᱟᱢ, ᱟᱢᱮᱢ ᱢᱮᱱ ᱫᱟᱲᱮᱭᱟᱜᱼᱟ ᱡᱮ ᱵᱟᱝ, ᱦᱚᱲ ᱥᱮᱫ ᱦᱤᱡᱩᱜ ᱯᱮ, ᱟᱵᱚᱣᱟᱜ ᱦᱚᱲ ᱫᱷᱚᱨᱚᱢ ᱨᱮ ᱦᱤᱡᱩᱜ ᱯᱮ᱾ ᱠᱤᱱᱛᱩ ᱱᱤᱛ ᱦᱚᱸ ᱟᱵᱚ ᱫᱚ ᱵᱟᱵᱚ ᱜᱚᱴᱟ ᱫᱟᱲᱮ ᱠᱟᱫᱟ ᱡᱮ ᱚᱠᱟᱴᱟᱜ ᱫᱷᱚᱨᱚᱢ ᱨᱮᱱ ᱠᱟᱱᱟ ᱵᱚ ᱢᱮᱱᱛᱮ᱾ ᱚᱱᱟ ᱤᱭᱟᱹᱛᱮ ᱪᱤᱠᱟᱛᱮ ᱮᱴᱟᱜ ᱦᱚᱲ ᱫᱚᱵᱚ ᱟᱹᱜᱩ ᱫᱟᱲᱮ ᱠᱚᱣᱟ? ᱚᱱᱟ ᱤᱭᱟᱹᱛᱮᱧ ᱢᱮᱱᱫᱟ, ᱟᱵᱚ ᱚᱠᱚᱭ ᱠᱚ ᱚᱞᱚᱜ ᱯᱟᱲᱦᱟᱜ ᱨᱮᱱ ᱦᱚᱲ ᱠᱟᱱᱟ ᱵᱚ, ᱱᱤᱛᱚᱜ ᱢᱤᱫᱴᱮᱡ ᱡᱟᱭᱜᱟ ᱨᱮ ᱦᱤᱡᱩᱜ ᱞᱟᱜᱟᱣ ᱵᱚᱱᱟ᱾ ᱡᱩᱫᱤ ᱟᱵᱚ ᱫᱷᱚᱨᱚᱢ ᱠᱷᱟᱹᱛᱤᱨ ᱛᱮ ᱛᱮᱦᱮᱧ ᱵᱚ ᱟᱵᱚ ᱛᱟᱞᱟᱨᱮ ᱠᱚᱱᱴᱨᱳᱵᱷᱟᱨᱥᱤ ᱦᱩᱭᱩᱜ ᱠᱟᱱ ᱠᱷᱟᱡ, ᱛᱟᱦᱞᱮ ᱢᱤᱫᱴᱮᱡ ᱡᱟᱭᱜᱟ ᱨᱮᱵᱚ ᱦᱤᱡᱩᱜᱼᱟ᱾ ᱱᱤᱛ ᱫᱚ ᱟᱵᱚ ᱫᱚ ᱥᱟᱹᱨᱤ ᱫᱷᱚᱨᱚᱢ ᱨᱮᱱ ᱠᱟᱱᱟ ᱵᱚ, ᱥᱮ ᱵᱤᱜᱤᱱ ᱫᱷᱚᱨᱚᱢ ᱠᱟᱱ ᱛᱟᱵᱚᱱᱟ ᱥᱟᱱᱛᱟᱞᱟᱜ ᱫᱷᱚᱨᱚᱢ ᱫᱚ, ᱥᱮ ᱥᱟᱹᱨᱤ ᱥᱟᱨᱱᱟ ᱫᱷᱚᱨᱚᱢ ᱠᱟᱱ ᱛᱟᱵᱚᱱᱟ᱾ ᱱᱚᱣᱟ ᱡᱟᱭᱜᱟ ᱨᱮ ᱡᱩᱫᱤ ᱵᱚ ᱦᱮᱡ ᱫᱟᱲᱮᱭᱟᱜ ᱠᱷᱟᱡ, ᱡᱩᱫᱤ ᱟᱵᱚ ᱮᱠᱮᱵᱟᱨᱮ ᱥᱯᱮᱥᱤᱯᱷᱤᱠ ᱵᱚ ᱢᱮᱱ ᱫᱟᱲᱮᱭᱟᱜ ᱠᱷᱟᱡ ᱡᱮ ᱱᱚᱣᱟᱴᱟᱜ ᱫᱷᱚᱨᱚᱢ ᱠᱟᱱ ᱛᱟᱵᱚᱱᱟ, ᱤᱧᱟᱹᱜ ᱦᱩᱫᱤᱥ, ᱤᱧ ᱦᱚᱸ ᱦᱚᱭᱛᱳᱧ ᱯᱨᱚᱪᱟᱨᱟ ᱛᱚᱠᱷᱚᱱ ᱫᱚ ᱡᱮ ᱵᱟᱝ, ᱢᱟ ᱥᱟᱱᱛᱟᱞ ᱵᱚᱭᱦᱟ ᱚᱠᱚᱭ ᱠᱚᱫᱚ ᱮᱴᱟᱜ ᱫᱷᱚᱨᱚᱢ ᱥᱮᱫ ᱯᱮ ᱠᱚᱱᱵᱷᱟᱨᱴ ᱠᱟᱱᱟ, ᱢᱟ ᱦᱤᱡᱩᱜ ᱛᱟᱵᱚᱱ ᱯᱮ᱾ ᱠᱤᱱᱛᱩ ᱱᱚᱜᱼᱚ ᱱᱚᱣᱟ ᱡᱟᱭᱜᱟ ᱨᱮ ᱪᱤᱠᱟ ᱛᱮᱵᱚ ᱦᱤᱡᱩᱜᱼᱟ, ᱱᱚᱣᱟᱴᱟᱜ ᱠᱟᱱᱟ ᱟᱥᱚᱞ ᱡᱤᱱᱤᱥ ᱫᱚ᱾ ᱟᱢ ᱡᱩᱫᱤᱢ ᱢᱮᱱᱮᱫ ᱠᱷᱟᱡ ᱳᱭᱠᱠᱚ ᱨᱮᱭᱟᱜ ᱡᱟᱭᱜᱟ, ᱛᱟᱦᱞᱮ ᱚᱱᱟ ᱳᱭᱠᱠᱚ ᱨᱮᱭᱟᱜ ᱡᱟᱭᱜᱟ ᱨᱮᱫᱚ ᱤᱧ ᱫᱩᱧ ᱢᱮᱱᱟ ᱱᱚᱣᱟᱴᱟᱜ ᱟᱵᱚ ᱞᱟᱦᱟ ᱫᱚ ᱥᱯᱮᱥᱤᱯᱷᱤᱠ ᱵᱷᱟᱵᱮ ᱥᱩᱱᱤᱨᱫᱤᱥᱴᱚ ᱞᱟᱜᱟᱣ ᱵᱚᱱᱟ ᱡᱮ ᱱᱚᱣᱟᱴᱟᱜ ᱫᱚ ᱟᱵᱚᱣᱟᱜ ᱫᱷᱚᱨᱚᱢ ᱠᱟᱱᱟ ᱢᱮᱱᱛᱮ᱾ ᱟᱨ ᱚᱠᱟᱴᱟᱜ ᱠᱟᱛᱷᱟ ᱵᱟᱨ ᱵᱟᱨᱤᱧ ᱢᱮᱱ ᱦᱚᱪᱚᱭᱮᱫᱟ, ᱟᱵᱚ ᱟᱞᱟᱝᱟᱜ ᱱᱚᱣᱟ ᱜᱟᱯᱟᱞᱢᱟᱨᱟᱣ ᱛᱟᱞᱟᱛᱮ, ᱡᱮ ᱫᱟᱭᱟ ᱠᱟᱛᱮ ᱟᱵᱚ ᱱᱤᱛ ᱦᱚᱸ ᱟᱹᱰᱤ ᱛᱟᱭᱚᱢ ᱨᱮ ᱢᱮᱱᱟᱜ ᱵᱚᱱᱟ᱾ ᱟᱵᱚ ᱠᱚᱨᱮᱱ ᱜᱤᱫᱽᱨᱟᱹ ᱱᱤᱛ ᱦᱚᱸ ᱧᱮᱞᱚᱜᱚᱜ ᱠᱟᱱᱟ ᱟᱹᱰᱤ ᱛᱟᱭᱚᱢ ᱨᱮ ᱢᱮᱱᱟᱜ ᱠᱚ ᱛᱟᱵᱚᱱᱟ᱾ ᱱᱤᱛ ᱡᱩᱫᱤ ᱱᱚᱜᱼᱚ ᱱᱚᱣᱟ ᱠᱟᱹᱴᱤᱡ ᱠᱟᱹᱴᱤᱡ ᱵᱤᱥᱚᱭ ᱵᱟᱝ ᱠᱟᱱ ᱨᱮᱦᱚᱸ, ᱟᱭᱢᱟ ᱵᱤᱥᱚᱭ ᱫᱚ ᱛᱷᱚᱲᱟ ᱚᱱᱟ ᱵᱟᱠᱚ ᱚᱱᱟ ᱠᱚ ᱮᱲᱤᱭᱮ ᱪᱟᱞᱟᱣ ᱟᱠᱚ, ᱥᱠᱤᱯ ᱟᱠᱚ᱾ ᱟᱫᱚ ᱱᱚᱣᱟ ᱡᱟᱭᱜᱟ ᱨᱮ ᱡᱚᱠᱷᱚᱱ ᱟᱵᱚᱨᱮᱱ ᱜᱤᱫᱽᱨᱟᱹ ᱚᱠᱚᱭ ᱠᱚ ᱛᱷᱚᱲᱟ ᱜᱟᱱ ᱯᱟᱲᱦᱟᱜ ᱠᱚ ᱪᱮᱫ ᱠᱟᱫᱟ, ᱱᱩᱠᱩ ᱛᱟᱞᱟᱨᱮ ᱡᱩᱫᱤ ᱱᱚᱝᱠᱟ ᱵᱚ ᱵᱷᱚᱨᱟᱣ ᱠᱚ ᱠᱷᱟᱡ ᱡᱮ ᱱᱩᱠᱩ ᱫᱚᱠᱚ ᱤᱥᱟᱹᱭ ᱠᱟᱱᱟ, ᱱᱩᱠᱩ ᱫᱚᱠᱚ ᱵᱤᱫᱤᱱ ᱠᱟᱱᱟ, ᱱᱩᱠᱩ ᱫᱚᱠᱚ ᱩᱢᱩᱠ ᱠᱟᱱᱟ, ᱛᱟᱦᱞᱮ ᱧᱮᱞᱚᱜᱚᱜ ᱠᱟᱱᱟ ᱟᱵᱚ ᱛᱟᱞᱟᱨᱮ ᱚᱠᱟᱴᱟᱜ ᱳᱭᱠᱠᱚ ᱥᱮ ᱢᱤᱫ ᱨᱮᱵᱚ ᱦᱮᱡ ᱫᱟᱲᱮ ᱠᱚᱜᱼᱟ, ᱱᱚᱣᱟ ᱡᱟᱭᱜᱟ ᱨᱮᱫᱚ ᱵᱟᱵᱚ ᱡᱩᱢᱤᱫ ᱫᱟᱲᱮᱭᱟᱜᱼᱟ᱾ ᱚᱱᱟ ᱤᱭᱟᱹᱛᱮ ᱡᱚᱛᱚ ᱦᱚᱲ ᱴᱷᱮᱱ ᱱᱮᱦᱚᱨ ᱛᱟᱦᱮᱱ ᱠᱟᱱᱟ ᱡᱮ ᱠᱤᱪᱷᱩ ᱡᱟᱭᱜᱟ ᱨᱮ ᱱᱚᱣᱟ ᱠᱚ ᱵᱤᱥᱚᱭ ᱫᱚ ᱡᱩᱫᱤ ᱵᱚ ᱥᱠᱤᱯ ᱞᱮᱠᱷᱟᱡ, ᱟᱨ ᱚᱱᱟ ᱠᱚ ᱢᱮᱱ ᱞᱮᱠᱟ ᱟᱵᱚ ᱡᱩᱢᱤᱫᱚᱜ ᱞᱟᱹᱜᱤᱫ ᱚᱱᱮ ᱵᱟᱨ ᱵᱟᱨ ᱚᱠᱟᱴᱟᱜ ᱵᱤᱥᱚᱭᱤᱧ ᱢᱮᱱᱮᱫ ᱠᱟᱱᱟ ᱡᱮ ᱢᱤᱫᱴᱮᱱ ᱴᱷᱤᱠ ᱞᱟᱜᱟᱣ ᱵᱚᱱᱟ ᱥᱯᱮᱥᱤᱯᱷᱤᱠ ᱵᱷᱟᱵᱮ ᱡᱮ ᱚᱠᱟᱴᱟᱜ ᱠᱟᱱ ᱛᱟᱵᱚᱱᱟ ᱟᱵᱚᱣᱟᱜ ᱫᱷᱚᱨᱚᱢ᱾ ᱟᱫᱚ ᱚᱱᱟ ᱤᱭᱟᱹᱛᱮ ᱦᱩᱫᱤᱥ ᱦᱩᱭᱩᱜ ᱠᱟᱱᱟ ᱡᱮ ᱟᱨᱦᱚᱸ ᱛᱷᱚᱲᱟ ᱜᱟᱱ ᱟᱢ ᱦᱚᱸ ᱜᱟᱞᱢᱟᱨᱟᱣ ᱢᱮ, ᱤᱧ ᱦᱚᱸ ᱛᱷᱚᱲᱟᱧ ᱜᱟᱞᱢᱟᱨᱟᱣᱟ, ᱟᱨᱦᱚᱸ ᱟᱞᱟᱝᱟᱜ ᱠᱟᱛᱷᱟ ᱛᱤᱱᱟᱹᱜ ᱦᱚᱲ ᱠᱚ ᱟᱸᱡᱚᱢᱮᱫ ᱠᱟᱱ ᱱᱩᱠᱩ ᱦᱚᱸᱠᱚ ᱜᱟᱞᱢᱟᱨᱟᱣᱟ ᱡᱮ ᱥᱟᱱᱛᱟᱞᱟᱜ ᱫᱷᱚᱨᱚᱢ ᱫᱚ ᱚᱠᱟᱴᱟᱜ ᱠᱟᱱᱟ ᱢᱮᱱᱛᱮ᱾ ᱢᱤᱫᱴᱮᱡ ᱡᱟᱭᱜᱟ ᱨᱮᱵᱚ ᱦᱤᱡᱩᱜᱼᱟ, ᱢᱤᱫᱴᱮᱡ ᱡᱟᱭᱜᱟ ᱨᱮᱵᱚ ᱦᱤᱡᱩᱜᱼᱟ, ᱛᱚᱠᱷᱚᱱ ᱟᱵᱚ ᱮᱴᱟᱜ ᱠᱚ ᱚᱠᱚᱭ ᱠᱚ ᱡᱩᱫᱤ ᱠᱚ ᱢᱮᱱᱮᱫ ᱠᱷᱟᱱ ᱱᱩᱠᱩ ᱫᱚᱠᱚ ᱠᱚᱱᱵᱷᱟᱨᱴ ᱟᱠᱟᱱᱟ, ᱵᱟᱝ ᱫᱚ ᱦᱤᱱᱫᱩ ᱥᱮᱫ, ᱵᱟᱝ ᱫᱚ ᱤᱥᱟᱹᱭ ᱥᱮᱫ, ᱵᱟᱝ ᱫᱚ ᱮᱴᱟᱜ ᱫᱷᱚᱨᱚᱢ ᱥᱮᱫ, ᱛᱚᱠᱷᱚᱱ ᱵᱚ ᱫᱮ ᱫᱮᱞᱟ ᱫᱟᱲᱮᱭᱟᱠᱚᱣᱟ᱾ ᱟᱫᱟᱨᱣᱟᱭᱤᱡ ᱫᱚ ᱚᱠᱟ ᱴᱷᱮᱡ ᱫᱚᱵᱚ ᱢᱮᱱᱟ ᱡᱮ ᱢᱟ ᱦᱚᱲ ᱥᱮᱫ ᱨᱩᱣᱟᱹᱲ ᱦᱤᱡᱩᱜ ᱯᱮ, ᱦᱚᱲ ᱫᱷᱚᱨᱚᱢ ᱨᱮ ᱨᱩᱣᱟᱹᱲ ᱦᱤᱡᱩᱜ ᱯᱮ? ᱟᱵᱚ ᱢᱟ ᱱᱤᱛ ᱦᱚᱸ ᱵᱟᱵᱚ ᱜᱚᱴᱟ ᱫᱟᱲᱮ ᱟᱠᱟᱫ᱾ ᱱᱤᱭᱟᱹ ᱢᱮᱱ ᱠᱟᱛᱮ ᱜᱮ ᱤᱧ ᱫᱚᱧ ᱢᱩᱪᱟᱹᱫᱟ᱾ ᱟᱨ ᱦᱩᱭᱩᱜ ᱠᱟᱱᱟ, ᱡᱚᱛᱚ ᱦᱚᱲ ᱛᱮᱦᱮᱧᱟᱜ ᱱᱚᱣᱟ ᱜᱟᱯᱟᱞᱢᱟᱨᱟᱣ ᱨᱮ ᱛᱤᱱᱟᱹᱜ ᱦᱚᱲ ᱯᱮ ᱛᱟᱦᱮᱸ ᱠᱟᱱ, ᱟᱸᱡᱚᱢ ᱠᱟᱫᱟ ᱯᱮ, ᱚᱱᱟ ᱤᱭᱟᱹᱛᱮ ᱟᱨᱦᱚᱸᱧ ᱱᱮᱦᱚᱨ ᱟᱵᱚᱱᱟ ᱡᱮ ᱵᱤᱥᱚᱭ ᱜᱩᱞᱳ ᱱᱤᱭᱮ ᱟᱵᱚᱣᱟᱜ ᱥᱚᱢᱟᱡᱽ ᱨᱮ ᱠᱚᱱᱴᱨᱳᱵᱷᱟᱨᱥᱤ ᱠᱚ ᱦᱩᱭᱩᱜ ᱠᱟᱱ, ᱱᱚᱣᱟ ᱠᱚᱫᱚ ᱛᱷᱚᱲᱟ ᱵᱚ ᱥᱠᱤᱯᱟ, ᱥᱠᱤᱯ ᱠᱟᱛᱮ ᱟᱵᱚᱣᱟᱜ ᱡᱟᱹᱛᱤ ᱪᱤᱠᱟᱛᱮ ᱞᱟᱦᱟ ᱥᱮᱫ ᱵᱚ ᱞᱟᱦᱟ ᱤᱫᱤ ᱫᱟᱲᱮᱭᱟᱜᱼᱟ, ᱱᱚᱣᱟ ᱡᱟᱭᱜᱟ ᱨᱮ ᱛᱷᱚᱲᱟ ᱵᱚ ᱠᱩᱨᱩᱢᱩᱴᱩᱭᱟ᱾ ᱱᱤᱭᱟᱹ ᱜᱮ ᱟᱵᱚ ᱛᱤᱱᱟᱹᱜ ᱦᱚᱲ ᱯᱮ ᱟᱸᱡᱚᱢᱮᱫ ᱠᱟᱱ ᱫᱤᱥᱚᱢ ᱫᱤᱥᱚᱢ ᱵᱟᱨᱦᱮ ᱨᱮᱱ ᱡᱚᱛᱚ ᱠᱚ, ᱟᱨ ᱚᱱᱟ ᱥᱚᱸᱜᱮ ᱛᱮ ᱟᱵᱚᱨᱮᱱ ᱢᱟᱱᱚᱛᱟᱱ ᱥᱩᱵᱷᱟᱥ ᱢᱩᱨᱢᱩ ᱦᱚᱸ ᱟᱭᱢᱟ ᱥᱟᱨᱦᱟᱣ ᱤᱧ ᱮᱢᱟᱭ ᱠᱟᱱᱟ ᱡᱮ ᱱᱚᱝᱠᱟᱱ ᱢᱤᱫᱴᱮᱱ ᱟᱹᱰᱤ ᱤᱢᱯᱚᱨᱴᱮᱱᱴ ᱵᱤᱥᱚᱭ ᱱᱤᱭᱮ ᱛᱮᱦᱮᱧ ᱜᱟᱯᱟᱞᱢᱟᱨᱟᱣ ᱮ ᱟᱹᱜᱩ ᱞᱮᱫᱟ᱾ ᱵᱟᱹᱞᱤᱧ ᱵᱟᱲᱟᱭᱟ ᱛᱤᱱᱟᱹᱜ ᱢᱚᱡᱽ ᱞᱤᱧ ᱯᱷᱟᱭᱞᱟᱣ ᱫᱟᱲᱮ ᱠᱟᱫᱟ, ᱮᱱᱦᱚᱸ ᱠᱩᱨᱩᱢᱩᱴᱩ ᱛᱟᱦᱮᱱᱟ ᱛᱟᱭᱚᱢ ᱫᱟᱨᱟᱢ ᱟᱨᱦᱚᱸ ᱡᱟᱛᱮ ᱱᱚᱝᱠᱟᱱᱟᱜ ᱢᱤᱫᱴᱮᱡ ᱢᱚᱡᱽ ᱜᱟᱞᱢᱟᱨᱟᱣ ᱦᱩᱭᱩᱜ, ᱟᱨᱦᱚᱸ ᱛᱷᱚᱲᱟ ᱚᱠᱚᱭ ᱠᱚ ᱮᱠᱥᱯᱟᱨᱴ ᱠᱚ ᱢᱮᱱᱟᱜ ᱠᱚᱣᱟ, ᱚᱠᱚᱭ ᱠᱚ ᱨᱤᱥᱟᱨᱪᱟᱨ ᱠᱚ ᱢᱮᱱᱟᱜ ᱠᱚᱣᱟ, ᱢᱚᱦᱟᱥᱚᱭ ᱠᱚ ᱢᱮᱱᱟᱜ ᱠᱚᱣᱟ, ᱮᱰᱵᱷᱳᱠᱮᱴᱥ ᱠᱚ ᱢᱮᱱᱟᱜ ᱠᱚᱣᱟ, ᱢᱟᱱᱮ ᱚᱠᱚᱭ ᱥᱚᱢᱟᱡᱽ ᱪᱤᱱᱛᱟᱹ ᱠᱚ ᱢᱮᱱᱟᱜ ᱠᱚᱣᱟ, ᱚᱱᱚᱞᱤᱭᱟᱹ ᱠᱚ ᱢᱮᱱᱟᱜ ᱠᱚᱣᱟ, ᱟᱨᱦᱚᱸ ᱡᱚᱛᱚ ᱦᱚᱲ ᱵᱚ ᱱᱚᱝᱠᱟᱱᱟᱜ ᱢᱤᱫᱴᱮᱱ ᱯᱨᱳᱜᱨᱟᱢ ᱵᱚ ᱦᱟᱛᱟᱣᱟ ᱟᱨ ᱢᱚᱡᱽ ᱢᱤᱫᱴᱮᱱ ᱡᱟᱭᱜᱟ ᱨᱮᱫᱚ ᱵᱚ ᱯᱟᱥᱮᱡ ᱵᱚ ᱥᱮᱴᱮᱨ ᱫᱟᱲᱮᱭᱟᱜᱼᱟ᱾ ᱤᱧᱟᱹᱜ ᱦᱩᱫᱤᱥ, ᱡᱩᱫᱤ ᱡᱟᱦᱟᱱᱟᱜ ᱢᱩᱥᱠᱤᱞ ᱛᱮᱭᱟᱜ ᱡᱟᱱᱟᱢ ᱞᱮᱱᱠᱷᱟᱡ ᱚᱱᱟ ᱨᱮᱭᱟᱜ ᱥᱚᱞᱩᱥᱚᱱ ᱦᱚᱸ ᱢᱮᱱᱟᱜᱼᱟ᱾ ᱱᱤᱭᱟᱹ ᱜᱮ ᱤᱧ ᱥᱮᱫ ᱠᱷᱚᱡ ᱛᱮᱦᱮᱧᱟᱜ ᱜᱟᱯᱟᱞᱢᱟᱨᱟᱣ ᱨᱮᱭᱟᱜ ᱵᱤᱥᱚᱭ᱾ ᱱᱚᱰᱮ ᱠᱷᱚᱡ ᱜᱤᱧ ᱛᱚᱵᱮᱧ ᱢᱩᱪᱟᱹᱫ ᱫᱟ᱾ ᱟᱨᱦᱚᱸ ᱡᱚᱛᱚ ᱠᱚ ᱤᱧ ᱥᱮᱫ ᱠᱷᱚᱡ ᱟᱭᱢᱟ ᱡᱚᱦᱟᱨ᱾ ᱢᱟᱱᱚᱛᱟᱱ ᱥᱩᱵᱷᱟᱥ ᱢᱩᱨᱢᱩ, ᱟᱢ ᱦᱚᱸ ᱟᱭᱢᱟ ᱡᱚᱦᱟᱨ᱾ ᱴᱷᱤᱠ ᱜᱮᱭᱟ, ᱡᱚᱦᱟᱨ᱾ ᱴᱷᱤᱠ ᱜᱮᱭᱟ, ᱛᱮᱦᱮᱧᱟᱜ ᱱᱤᱭᱟᱹ ᱜᱟᱞᱢᱟᱨᱟᱣ ᱚᱠᱚᱭ ᱠᱚ ᱧᱮᱞ ᱠᱮᱫ ᱛᱟᱵᱚᱱ, ᱡᱚᱛᱚ ᱦᱚᱲ ᱟᱥᱟᱜ ᱠᱟᱹᱱᱟᱹᱧ ᱥᱮᱭᱟᱨ ᱛᱟᱯᱮ, ᱠᱚᱢᱮᱱᱴᱥ ᱛᱟᱯᱮ᱾ ᱠᱚᱢᱮᱱᱴᱥ ᱠᱷᱚᱡ ᱫᱚ ᱟᱹᱰᱤ ᱡᱟᱹᱥᱛᱤ ᱠᱩᱞᱤᱭᱟᱜ ᱫᱚ ᱵᱟᱝ ᱦᱮᱡ ᱞᱮᱱᱟ, ᱠᱤᱪᱷᱩ ᱠᱤᱪᱷᱩ ᱢᱚᱛᱟᱢᱚᱛ ᱠᱚ ᱮᱢ ᱠᱟᱜ ᱛᱟᱵᱚᱱᱟ, ᱛᱚ ᱡᱮᱴᱟ ᱞᱟᱝ ᱟᱞᱳᱪᱚᱱᱟᱭᱮᱫ ᱠᱟᱱ ᱛᱟᱦᱮᱱ ᱚᱱᱟ ᱠᱚ ᱪᱮᱛᱟᱱ ᱨᱮᱜᱮ᱾ ᱛᱚ ᱥᱚᱵ ᱢᱤᱞᱤᱭᱮ ᱵᱷᱟᱜᱮ ᱠᱤᱪᱷᱩ ᱢᱚᱛᱟᱢᱚᱛ ᱜᱮ ᱦᱮᱡ ᱠᱟᱱᱟ, ᱩᱱᱠᱩᱣᱟᱜ ᱚᱸᱰᱮ ᱦᱚᱸ ᱫᱨᱤᱥᱴᱤᱵᱷᱚᱝᱜᱤ ᱦᱮᱡ ᱠᱟᱱ ᱛᱟᱠᱚᱣᱟ᱾ ᱛᱚ ᱢᱩᱞᱛᱚ ᱫᱷᱚᱨᱢᱚ ᱠᱷᱮᱛᱨᱮ ᱡᱮᱴᱟ ᱡᱚᱴᱤᱞᱚᱛᱟ ᱥᱚᱢᱟᱫᱷᱟᱱ ᱨᱮᱱᱟᱜ ᱟᱢ ᱠᱟᱛᱷᱟᱢ ᱢᱮᱱ ᱠᱮᱫ, ᱚᱱᱟ ᱡᱟᱭᱜᱟ ᱨᱮ ᱤᱧ ᱦᱚᱸ ᱮᱠᱢᱚᱛ ᱡᱮ ᱫᱷᱚᱨᱚᱢ ᱫᱚ ᱟᱵᱚ ᱦᱚᱲᱟᱜ ᱢᱤᱫᱴᱮᱡ ᱜᱮᱭᱟ᱾ ᱚᱱᱟ ᱨᱮᱱᱟᱜ ᱧᱩᱛᱩᱢ ᱱᱤᱭᱮ ᱦᱚᱭᱛᱳ ᱵᱟ ᱠᱤᱪᱷᱩ ᱠᱚᱱᱯᱷᱞᱤᱠᱴ ᱛᱮᱭᱟᱨ ᱠᱟᱱ ᱛᱟᱵᱚᱱᱟ, ᱚᱱᱟ ᱠᱚᱱᱯᱷᱞᱤᱠᱴ ᱪᱟᱵᱟ ᱫᱚᱨᱠᱟᱨ᱾ ᱫᱷᱚᱨᱚᱢ ᱢᱤᱫᱴᱮᱡ ᱧᱩᱛᱩᱢ ᱨᱮ ᱡᱚᱠᱷᱚᱱ ᱵᱚᱱ ᱦᱤᱡᱩᱜᱼᱟ ᱡᱮ ᱱᱤᱭᱟᱹ ᱧᱩᱛᱩᱢ ᱠᱟᱱ ᱜᱮᱭᱟ ᱟᱵᱚᱣᱟᱜ ᱫᱷᱚᱨᱚᱢ ᱨᱮᱱᱟᱜ ᱧᱩᱛᱩᱢ, ᱛᱟᱦᱞᱮ ᱟᱹᱰᱤ ᱩᱥᱟᱹᱨᱟ ᱱᱤᱭᱟᱹ ᱫᱷᱚᱨᱢᱤᱭᱚ ᱡᱮ ᱮᱴᱟᱜ ᱫᱷᱚᱨᱚᱢ ᱨᱮᱱᱟᱜ ᱯᱨᱚᱵᱷᱟᱵᱽ ᱛᱮ ᱡᱮ ᱵᱤᱵᱷᱟᱡᱚᱱ ᱛᱮᱭᱟᱨ ᱠᱟᱱᱟ ᱟᱵᱚ ᱵᱷᱤᱛᱨᱤ ᱨᱮ, ᱱᱤᱭᱟᱹ ᱠᱚ ᱪᱟᱵᱟᱜ ᱛᱟᱵᱚᱱᱟ᱾ ᱛᱚ ᱱᱤᱭᱟᱹ ᱞᱟᱹᱜᱤᱫ ᱚᱠᱚᱭ ᱠᱚ ᱠᱟᱹᱢᱤᱭᱮᱫ ᱠᱟᱱ ᱡᱚᱛᱚ ᱦᱚᱲ ᱛᱮᱜᱮ ᱜᱟᱞᱢᱟᱨᱟᱣ ᱨᱮ ᱫᱩᱲᱩᱵᱚᱜ ᱫᱚᱨᱠᱟᱨ᱾ ᱡᱚᱛᱚ ᱦᱚᱲ ᱛᱮ ᱜᱟᱞᱢᱟᱨᱟᱣ ᱫᱩᱲᱩᱵ ᱠᱟᱛᱮ ᱱᱤᱭᱟᱹ ᱠᱚ ᱡᱤᱱᱤᱥ ᱵᱚᱱ ᱥᱚᱞᱦᱟ ᱞᱮᱠᱷᱟᱡ, ᱢᱤᱫᱴᱮᱡ ᱧᱩᱛᱩᱢ ᱨᱮᱵᱚᱱ ᱦᱮᱡ ᱞᱮᱱᱠᱷᱟᱡ, ᱟᱵᱚᱣᱟᱜ ᱫᱷᱚᱨᱚᱢ ᱨᱮᱱᱟᱜ ᱧᱩᱛᱩᱢ ᱨᱮ, ᱥᱟᱹᱨᱤ, ᱥᱟᱨᱱᱟ, ᱵᱤᱫᱤᱱ, ᱡᱮᱜᱩᱞᱳ ᱧᱩᱛᱩᱢ ᱢᱮᱱᱟᱜ, ᱱᱤᱭᱟᱹ ᱠᱚᱫᱚ ᱧᱩᱛᱩᱢ ᱨᱮᱱᱟᱜ ᱯᱟᱨᱛᱷᱚᱠᱠᱚ ᱜᱮ ᱤᱧ ᱫᱚᱧ ᱢᱮᱱᱟ, ᱧᱩᱛᱩᱢ ᱨᱮᱱᱟᱜ ᱠᱚᱱᱯᱷᱞᱤᱠᱴ ᱜᱤᱧ ᱢᱮᱱᱟ᱾ ᱠᱟᱨᱚᱱ ᱱᱩᱠᱩ ᱵᱷᱤᱛᱨᱤ ᱨᱮ ᱡᱟ ᱢᱮᱱᱟᱜ ᱫᱷᱚᱨᱢᱤᱭᱚ ᱵᱳᱭᱥᱤᱥᱴᱚ, ᱚᱱᱟ ᱠᱚᱫᱚ ᱡᱚᱛᱚ ᱜᱮ ᱢᱤᱫ ᱜᱮᱭᱟ, ᱠᱤᱱᱛᱩ ᱧᱩᱛᱩᱢ ᱵᱤᱵᱷᱟᱡᱚᱱ ᱠᱟᱨᱚᱱ ᱛᱮ ᱩᱱᱠᱩ ᱵᱷᱤᱛᱨᱤ ᱨᱮ ᱵᱤᱵᱷᱟᱡᱚᱱ, ᱢᱟᱱᱮ ᱠᱚᱱᱴᱨᱟᱰᱤᱠᱴ ᱛᱮᱭᱟᱨᱚᱜ ᱠᱟᱱᱟ᱾ ᱛᱚ ᱚᱱᱟ ᱦᱚᱸ ᱢᱤᱫ ᱥᱚᱢᱚᱭ ᱵᱚᱱ ᱥᱚᱢᱟᱫᱷᱟᱱᱟ, ᱟᱞᱳᱪᱚᱱᱟ ᱨᱮᱵᱚᱱ ᱦᱮᱡ ᱞᱮᱱᱠᱷᱟᱡ ᱜᱮ ᱵᱷᱟᱜᱤᱜᱼᱟ᱾ ᱟᱨ ᱩᱱᱱᱚᱭᱚᱱ ᱨᱮᱱᱟᱜ ᱡᱮ ᱠᱟᱛᱷᱟ ᱯᱨᱚᱵᱷᱟᱛ ᱫᱟᱭ ᱢᱮᱱ ᱠᱮᱫ, ᱡᱮ ᱩᱱᱱᱚᱭᱚᱱ ᱨᱮᱱᱟᱜ ᱫᱨᱤᱥᱴᱤᱵᱷᱚᱝᱜᱤ ᱟᱥᱚᱞᱮ ᱟᱵᱚ ᱞᱟᱦᱟ ᱞᱟᱜᱟᱣ ᱵᱚᱱᱟ, ᱡᱚᱛᱚ ᱦᱚᱲ ᱨᱚᱲ ᱞᱟᱜᱟᱣ ᱵᱚᱱᱟ, ᱩᱱᱱᱚᱭᱚᱱ ᱪᱮᱫ ᱞᱮᱠᱟᱛᱮ ᱦᱩᱭᱩᱜ ᱛᱟᱵᱚᱱᱟ, ᱚᱱᱟ ᱨᱮᱱᱟᱜ ᱨᱟᱥᱛᱟ ᱦᱚᱸ ᱟᱵᱚ ᱫᱩᱲᱩᱵ ᱧᱟᱯᱟᱢ ᱠᱟᱛᱮ ᱜᱟᱞᱢᱟᱨᱟᱣ ᱞᱟᱜᱟᱣ ᱵᱚᱱᱟ᱾ ᱩᱱᱱᱚᱭᱚᱱ ᱡᱚᱛᱚ ᱦᱚᱲ ᱜᱮᱵᱚᱱ ᱠᱷᱚᱡᱚᱜ ᱠᱟᱱᱟ, ᱤᱧ ᱦᱚᱸᱧ ᱠᱷᱚᱡᱚᱜ ᱠᱟᱱᱟ, ᱟᱢ ᱦᱚᱸᱢ ᱠᱷᱚᱡᱚᱜ ᱠᱟᱱᱟ, ᱟᱨᱦᱚᱸ ᱡᱚᱛᱚ ᱦᱚᱲ ᱵᱚᱱ ᱠᱷᱚᱡᱚᱜ ᱠᱟᱱᱟ᱾ ᱪᱮᱫ ᱞᱮᱠᱟ ᱛᱮᱵᱚᱱ ᱠᱟᱹᱢᱤ ᱞᱮᱠᱷᱟᱡ, ᱪᱮᱫ ᱪᱮᱫ ᱠᱚᱵᱚᱱ ᱦᱟᱭᱞᱟᱭᱤᱴ ᱞᱮᱠᱷᱟᱡ ᱟᱵᱚ ᱡᱟᱹᱛᱤ ᱦᱤᱥᱟᱹᱵ ᱛᱮᱦᱚᱸ ᱛᱮᱵᱚᱱ ᱞᱟᱦᱟᱜᱼᱟ, ᱟᱵᱚᱣᱟᱜ ᱚᱨᱛᱷᱚᱱᱳᱭᱛᱤᱠ, ᱥᱟᱢᱟᱡᱤᱠ, ᱨᱟᱡᱽᱱᱳᱭᱛᱤᱠ ᱡᱚᱛᱚ ᱩᱱᱱᱚᱭᱚᱱ ᱦᱚᱸ ᱦᱩᱭᱩᱜ ᱛᱟᱵᱚᱱᱟ᱾ ᱱᱤᱭᱟᱹ ᱵᱤᱥᱚᱭ ᱛᱮᱦᱚᱸ ᱯᱟᱥᱮᱡ ᱟᱨᱦᱚᱸ ᱫᱩᱲᱩᱵ ᱧᱟᱯᱟᱢ ᱠᱟᱛᱮ ᱜᱟᱞᱢᱟᱨᱟᱣ ᱫᱚᱨᱠᱟᱨ᱾ ᱴᱷᱤᱠ ᱜᱮᱭᱟ, ᱛᱮᱦᱮᱧᱟᱜ ᱜᱟᱞᱢᱟᱨᱟᱣ ᱨᱮ ᱢᱟᱱᱚᱛᱟᱱ ᱯᱨᱚᱵᱷᱟᱛ ᱴᱩᱰᱩ, ᱮᱰᱵᱷᱳᱠᱮᱴ, ᱵᱟᱝᱞᱟᱫᱮᱥ ᱥᱩᱯᱨᱤᱢ ᱠᱳᱨᱴ, ᱩᱱᱤ ᱥᱮᱞᱮᱫ ᱞᱮᱱᱟᱭ᱾ ᱤᱧ ᱥᱮᱫ ᱠᱷᱚᱱ ᱟᱭᱢᱟ ᱥᱟᱨᱦᱟᱣ ᱮᱢᱟᱭ ᱠᱟᱱᱟ, ᱚᱠᱚᱭ ᱠᱚ ᱧᱮᱞᱮᱫ ᱠᱟᱱ ᱡᱚᱛᱚ ᱠᱚᱜᱮ, ᱩᱱᱠᱩ ᱦᱚᱸ, ᱡᱚᱛᱚ ᱠᱚᱜᱮ ᱤᱧ ᱦᱚᱸ ᱥᱟᱨᱦᱟᱣ ᱤᱧ ᱮᱢᱟ ᱯᱮ ᱠᱟᱱᱟ, ᱥᱮᱫ ᱠᱟᱱ ᱛᱟᱦᱮᱱᱟ ᱯᱮ᱾ ᱚᱱᱠᱟ ᱠᱟᱛᱮ ᱜᱮ ᱛᱮᱦᱮᱧᱟᱜ ᱢᱩᱪᱟᱹᱫ ᱫᱟ᱾ ᱢᱟ ᱡᱚᱛᱚ ᱠᱚᱜᱮ ᱡᱚᱦᱟᱨ᱾ ᱞᱟᱭᱤᱵᱷ ᱫᱚ